ᱥᱟᱱᱟᱢ ᱠᱚ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ᱾ ᱫᱤᱱᱟᱹᱢ ᱞᱮᱠᱟᱜᱮ ᱛᱮᱦᱮᱧ ᱦᱚᱸ ᱞᱟᱭᱤᱵᱷ ᱠᱞᱟᱥ ᱨᱮ ᱟᱵᱚ ᱵᱚᱱ ᱜᱟᱞᱢᱟᱨᱟᱣᱟ, ᱡᱟᱦᱟᱸ ᱫᱚ ᱥᱟᱶᱛᱟᱞᱤ ᱞᱳᱠ ᱥᱟᱦᱤᱛᱛᱮᱨ ᱥᱟᱫᱷᱟᱨᱚᱱ ᱯᱚᱨᱤᱪᱚᱭ᱾ ᱟᱨ ᱱᱚᱣᱟ ᱡᱟᱦᱟᱸ ᱥᱟᱶᱛᱟᱞᱤ ᱞᱳᱠ ᱥᱟᱦᱤᱛᱛᱮᱨ ᱥᱟᱫᱷᱟᱨᱚᱱ ᱯᱚᱨᱤᱪᱚᱭ, ᱱᱚᱣᱟ ᱫᱚ ᱢᱮᱱᱟᱜ ᱟᱠᱟᱫᱟ WBSSC West Bengal, ᱡᱟᱦᱟᱸ SSC ᱵᱤᱱᱤᱰ LST, ᱟᱨ ᱡᱷᱟᱲᱠᱷᱚᱸᱰ SSC ᱢᱮᱱᱫᱚ ᱡᱟᱦᱟᱸ ᱵᱤᱜᱽᱜᱚᱯᱛᱤ ᱠᱚ ᱩᱰᱩᱝ ᱠᱟᱫᱟ ᱥᱮᱠᱮᱱᱰᱟᱨᱤ ᱞᱮᱵᱮᱞ ᱨᱮ, ᱢᱮᱱᱫᱚ GTMACCE 2025᱾ ᱱᱚᱣᱟ ᱞᱮᱠᱟᱛᱮ ᱡᱟᱦᱟᱸ ᱥᱤᱞᱮᱵᱟᱥ ᱠᱚ ᱵᱮᱱᱟᱣ ᱠᱟᱫᱟ, ᱱᱚᱣᱟ ᱨᱮᱦᱚᱸ ᱢᱮᱱᱟᱜ ᱟᱠᱟᱫᱟ ᱥᱟᱱᱛᱟᱲᱤ ᱞᱳᱠ ᱥᱟᱦᱤᱛᱛᱮᱨ ᱥᱟᱫᱷᱟᱨᱚᱱ ᱯᱚᱨᱤᱪᱚᱭ᱾ ᱟᱨ ᱚᱱᱟ ᱟᱵᱚ ᱛᱮᱦᱮᱧ ᱵᱚᱱ ᱵᱟᱰᱟᱭᱟ ᱥᱮᱵᱚᱱ ᱜᱟᱞᱢᱟᱨᱟᱣᱟ᱾ ᱛᱚ ᱥᱟᱶᱛᱟᱞᱤ ᱞᱳᱠ ᱥᱟᱦᱤᱛᱛᱮᱨ ᱤᱛᱤᱦᱟᱥ ᱥᱟᱫᱷᱟᱨᱚᱱ ᱯᱚᱨᱤᱪᱚᱭ ᱥᱟᱦᱤᱛᱛᱮᱨ, ᱛᱚ ᱞᱳᱠ ᱥᱟᱦᱤᱛᱛᱚ ᱵᱚᱞᱛᱮ ᱚᱠᱟ ᱠᱟᱱᱟ, ᱱᱚᱰᱮ ᱱᱚᱣᱟ ᱨᱮᱱᱟᱜ ᱡᱟᱦᱟᱸ ᱥᱚᱝᱜᱟ ᱞᱮᱠᱟᱛᱮ ᱢᱮᱱᱟᱜ ᱟᱠᱟᱫᱟ, ᱱᱚᱰᱮ ᱞᱟᱹᱭᱫᱟᱭ, ᱥᱟᱶᱛᱟᱞ ᱡᱚᱱᱚᱜᱳᱥᱴᱷᱤᱨ ᱢᱳᱣᱠᱷᱤᱠᱵᱷᱟᱵᱮ ᱯᱨᱚᱪᱚᱞᱤᱛᱚ ᱥᱟᱦᱤᱛᱛᱚᱠᱮ ᱞᱳᱠ ᱥᱟᱦᱤᱛᱛᱚ ᱵᱚᱞᱟ ᱦᱚᱭ᱾ ᱦᱮᱸᱥᱮ, ᱢᱮᱱᱫᱚ ᱥᱟᱱᱛᱟᱞ ᱡᱟᱹᱛᱤ ᱠᱚ ᱢᱩᱫᱽᱨᱮ ᱡᱟᱦᱟᱸ ᱨᱚᱲ ᱨᱚᱯᱚᱲ ᱮᱯᱮᱢ ᱪᱟᱯᱟᱞ ᱦᱩᱭᱩᱜ ᱠᱟᱱᱟ, ᱚᱱᱟᱜᱮ ᱥᱮ ᱵᱮᱣᱦᱟᱨᱚᱜ ᱠᱟᱱᱟ, ᱚᱱᱟᱜᱮ ᱥᱟᱱᱛᱟᱞᱤ ᱞᱳᱠ ᱥᱟᱦᱤᱛᱛᱚ ᱠᱚ ᱢᱮᱛᱟᱜ ᱠᱟᱱᱟ᱾ ᱫᱚᱥᱟᱨ ᱨᱮ ᱢᱮᱱᱟᱜ ᱠᱟᱫᱟ, এটি লিখিত নয়, বরং প্রজন্মের পর প্রজন্মে মুখে মুখে প্রচারিত জীবন, সমাজ, বিশ্বাস, ইতিহাস ও প্রকৃতির সঙ্গে সংযুক্ত। ᱛᱚ ᱱᱚᱣᱟ ᱥᱟᱱᱛᱟᱞᱤ ᱠᱚᱣᱟᱜ ᱡᱤᱵᱚᱱ ᱥᱟᱶᱛᱮ ᱟᱨ ᱥᱚᱢᱟᱡᱽ ᱥᱟᱶᱛᱮ ᱟᱨ ᱯᱟᱹᱛᱭᱟᱹᱣ ᱟᱨ ᱱᱟᱜᱟᱢ ᱟᱨ ᱯᱨᱚᱠᱨᱤᱛᱤᱨ ᱥᱚᱸᱜᱮ ᱱᱚᱣᱟ ᱪᱤᱠᱟᱹ ᱢᱮᱱᱟᱜᱼᱟ, ᱡᱚᱯᱲᱟᱣ ᱢᱮᱱᱟᱜ ᱟᱠᱟᱫᱟ᱾ ᱛᱚ ᱱᱚᱣᱟ ᱜᱮ ᱞᱳᱠ ᱥᱟᱦᱤᱛᱛᱚ ᱨᱮᱱᱟᱜ ᱡᱟᱦᱟᱸ ᱥᱚᱝᱜᱟ ᱥᱮ ᱯᱚᱨᱤᱵᱷᱟᱥᱟ ᱞᱮᱠᱟᱛᱮ ᱱᱚᱣᱟ ᱵᱚᱱ ᱵᱟᱰᱟᱭ ᱫᱟᱲᱮᱭᱟᱜ ᱠᱟᱱᱟ᱾ ᱡᱩᱫᱤ ᱱᱚᱰᱮ ᱫᱚ ᱢᱤᱫᱴᱟᱝ ᱯᱚᱨᱤᱵᱷᱟᱥᱟ ᱜᱮ ᱮᱢ ᱠᱟᱱᱟ, ᱛᱚ ᱯᱚᱨᱤᱵᱷᱟᱥᱟ ᱤᱫᱤ ᱠᱟᱛᱮ ᱟᱭᱢᱟ ᱜᱟᱹᱠᱷᱩᱲᱤᱭᱟᱹ ᱠᱚᱣᱟᱜ ᱥᱮ ᱱᱨᱤᱛᱚᱛᱛᱚᱵᱤᱫ ᱠᱚᱣᱟᱜ, ᱦᱮᱸ, ᱩᱱᱠᱩᱣᱟᱜ ᱡᱟᱦᱟᱸ ᱯᱚᱨᱤᱵᱷᱟᱥᱟ ᱠᱚ, ᱚᱱᱟ ᱫᱚ ᱯᱚᱨᱤᱵᱷᱟᱥᱟ ᱫᱚ ᱯᱚᱨᱮ ᱛᱮᱵᱚᱱ ᱵᱟᱰᱟᱭᱟ᱾ ᱛᱚ ᱱᱚᱰᱮ ᱡᱟᱦᱟᱸ ᱟᱥᱚᱞ ᱠᱟᱱᱟ, ᱛᱚ ᱱᱚᱰᱮ ᱢᱤᱫᱴᱟᱝ ᱯᱚᱨᱤᱵᱷᱟᱥᱟ ᱜᱮ ᱮᱢ ᱥᱮ ᱢᱤᱫᱴᱟᱝ ᱥᱚᱝᱜᱟ ᱮᱢ ᱠᱟᱛᱮ ᱜᱮ ᱛᱮᱦᱮᱧ ᱫᱚᱵᱚᱱ ᱱᱚᱣᱟ ᱵᱚᱱ ᱵᱟᱰᱟᱭ ᱫᱟᱲᱮᱭᱟᱜ ᱠᱟᱱᱟ᱾ ᱛᱚ ᱥᱟᱢᱟᱱ ᱦᱚᱭᱛᱳ ᱚᱱᱟ ᱞᱳᱠ ᱥᱟᱦᱤᱛᱛᱚ ᱨᱮᱱᱟᱜ ᱡᱟᱦᱟᱸ ᱯᱚᱨᱤᱵᱷᱟᱥᱟ ᱥᱮ ᱥᱚᱝᱜᱟ ᱠᱤᱱᱛᱩ ᱠᱟᱹᱴᱤᱡ ᱵᱷᱮᱜᱟᱨ ᱫᱟᱲᱮᱭᱟᱜᱼᱟ᱾ ᱤᱱᱟᱹ ᱯᱚᱨᱮ ᱡᱟᱦᱟᱸ ᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱞᱳᱠ ᱥᱟᱦᱤᱛᱛᱮᱨ ᱢᱳᱣᱞᱤᱠ ᱵᱳᱭᱥᱤᱥᱴᱚ, 2 ᱱᱚᱢᱵᱚᱨ ᱯᱚᱭᱮᱱᱴ ᱨᱮ ᱡᱟᱦᱟᱸ ᱢᱮᱱᱟᱜ ᱠᱟᱫᱟ᱾ ᱛᱚ 2 ᱱᱚᱢᱵᱚᱨ ᱯᱚᱭᱮᱱᱴ ᱨᱮ ᱢᱳᱣᱠᱷᱤᱠ ᱨᱩᱯᱮ ᱯᱨᱚᱪᱚᱞᱤᱛᱚ, ᱢᱮᱱᱫᱚ ᱡᱟᱦᱟᱸ ᱨᱚᱲ ᱨᱚᱯᱚᱲ ᱛᱟᱞᱟ ᱛᱮᱜᱮ ᱱᱚᱣᱟ ᱦᱚᱲ ᱥᱟᱶᱦᱮᱫ ᱫᱚ ᱪᱤᱠᱟᱹᱜ ᱠᱟᱱᱟ, ᱯᱟᱥᱱᱟᱜ ᱠᱟᱱᱟ᱾ ᱥᱮ ᱱᱤᱛᱚᱜ ᱥᱮ ᱥᱮᱫᱟᱭ ᱠᱷᱚᱱᱟᱜ ᱱᱚᱣᱟ ᱫᱚ ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ ᱢᱮᱱᱫᱚ ᱞᱟᱹᱭ ᱩᱪᱟᱹᱲ ᱦᱤᱡᱩᱜ ᱠᱟᱱᱟ, ᱦᱮᱸ ᱥᱮ? ᱚᱱᱟᱛᱮ ᱢᱳᱣᱠᱷᱤᱠ ᱨᱩᱯᱮ ᱯᱨᱚᱪᱚᱞᱤᱛᱚ᱾ ᱱᱚᱣᱟ ᱨᱮᱱᱟᱜ ᱠᱤᱱᱛᱩ ᱡᱟᱦᱟᱸ ᱫᱚ ᱚᱞ ᱨᱩᱯ ᱫᱚ ᱠᱤᱱᱛᱩ ᱵᱟᱝ ᱛᱟᱦᱮᱸ ᱠᱟᱱᱟ᱾ ᱟᱨ ᱱᱤᱛᱚᱜ ᱦᱚᱸ ᱱᱚᱝᱠᱟᱱᱟᱜ ᱠᱟᱛᱷᱟ ᱡᱟᱦᱟᱸ ᱠᱚ ᱢᱮᱱᱟᱜ ᱟᱠᱟᱫᱟ, ᱚᱱᱟ ᱫᱚ ᱚᱞ ᱨᱩᱯ ᱛᱮᱜᱮ, ᱚᱞ ᱨᱩᱯ ᱵᱟᱝ ᱛᱮᱦᱚᱸ ᱠᱤᱱᱛᱩ ᱯᱨᱚᱪᱟᱨᱚᱜ ᱠᱟᱱ ᱜᱮᱭᱟ ᱥᱮ ᱯᱟᱥᱱᱟᱜ ᱠᱟᱱ ᱜᱮᱭᱟ, ᱦᱮᱸ ᱥᱮ? ᱫᱚᱥᱟᱨ ᱢᱮᱱᱟᱜ ᱟᱠᱟᱫᱟ ᱡᱮ ᱪᱮᱫ ᱞᱟᱹᱭᱫᱟᱭ ᱡᱮ ᱥᱟᱢᱟᱡᱤᱠ ও সাংস্কৃতিক জীবনের সঙ্গে সম্পর্কিত। ᱱᱚᱣᱟ ᱫᱚ ᱥᱟᱱᱟᱢ ᱥᱚᱢᱟᱡᱽ ᱨᱮ ᱥᱮ ᱥᱟᱱᱟᱢ ᱡᱟᱹᱛᱤ ᱨᱮᱱᱟᱜ ᱡᱟᱦᱟᱸ ᱥᱚᱢᱟᱡᱽ, ᱵᱤᱵᱷᱤᱱᱱᱚ ᱡᱟᱹᱛᱤ ᱨᱮᱱ ᱵᱤᱵᱷᱤᱱᱱᱚ ᱥᱚᱢᱟᱡᱽ ᱦᱮᱱᱟᱜ ᱟᱠᱟᱫᱟ᱾ ᱛᱚ ᱥᱟᱢᱟᱡᱤᱠ ᱳ ᱥᱟᱝᱥᱠᱨᱤᱛᱤᱠ ᱮᱵᱚᱝ ᱥᱚᱢᱟᱡᱽ ᱨᱮᱱᱟᱜ ᱡᱟᱦᱟᱸ ᱠᱟᱹᱢᱤ ᱦᱚᱨᱟ, ᱚᱱᱟ ᱥᱟᱶᱛᱮ ᱡᱚᱯᱲᱟᱣ ᱢᱮᱱᱟᱜ ᱟᱠᱟᱫᱟ, ᱥᱮ ᱚᱱᱟ ᱠᱚᱨᱮ ᱦᱚᱸ ᱱᱚᱣᱟ ᱨᱚᱲ ᱥᱟᱶᱦᱮᱫ ᱥᱮ ᱞᱳᱠ ᱥᱟᱦᱤᱛᱛᱚ ᱪᱤᱠᱟᱹᱜ ᱠᱟᱱᱟ, ᱵᱮᱵᱚᱦᱟᱨᱚᱜ ᱠᱟᱱᱟ᱾ ᱚᱱᱟ ᱥᱟᱶᱛᱮ ᱥᱟᱝᱥᱠᱨᱤᱛᱤᱠ ᱢᱮᱱᱫᱚ ᱞᱟᱠᱪᱟᱨ ᱥᱟᱶᱛᱮ ᱱᱚᱣᱟ ᱨᱮᱱᱟᱜ ᱦᱚᱸ ᱡᱟᱦᱟᱸ ᱫᱚ ᱥᱟᱹᱜᱟᱹᱭ ᱥᱮ ᱡᱚᱯᱲᱟᱣ ᱛᱟᱦᱮᱱ ᱠᱟᱱᱟ᱾ ᱦᱮᱸ, ᱛᱟᱨᱯᱚᱨᱮ ᱢᱮᱱᱟᱜ ᱟᱠᱟᱫᱟ ᱥᱚᱢᱢᱤᱞᱤᱛᱚ ᱥᱨᱤᱥᱴᱤᱨ ᱯᱷᱚᱥᱚᱞ᱾ ᱦᱮᱸ, ᱥᱚᱢᱢᱤᱞᱤᱛᱚ ᱥᱨᱤᱥᱴᱤᱨ ᱯᱷᱚᱥᱚᱞ ᱢᱮᱱᱫᱚ ᱦᱩᱭᱩᱜ ᱠᱟᱱᱟ, ᱪᱮᱫ ᱞᱮᱫᱟᱭ, ᱥᱟᱱᱟᱢ ᱠᱚ ᱢᱤᱫ ᱠᱟᱛᱮᱫ ᱥᱮ ᱥᱟᱱᱟᱢ ᱠᱚ ᱮᱠᱞᱟ ᱮᱠᱞᱟ ᱨᱮᱦᱚᱸ ᱡᱟᱦᱟᱸ ᱞᱮᱠᱟ ᱱᱚᱝᱠᱟᱱᱟᱜ ᱨᱚᱲ ᱠᱟᱛᱷᱟ ᱥᱮ ᱠᱟᱹᱦᱱᱤ, ᱥᱮᱨᱮᱧ, ᱵᱤᱱᱛᱤ, ᱵᱟᱠᱷᱮᱲ ᱡᱟᱦᱟᱸ ᱠᱚ ᱥᱤᱨᱡᱚᱱᱮᱫ ᱠᱟᱱᱟ ᱥᱮ ᱟᱵᱤᱥᱠᱟᱨᱮᱫ ᱠᱟᱱᱟ, ᱛᱚ ᱚᱱᱟᱜᱮ ᱞᱟᱹᱭᱫᱟᱭ ᱥᱚᱢᱢᱤᱞᱤᱛᱚ ᱥᱨᱤᱥᱴᱤᱨ ᱯᱷᱚᱥᱚᱞ, ᱥᱟᱱᱟᱢ ᱠᱚ ᱟᱛᱮᱫ ᱡᱟᱦᱟᱸ ᱥᱤᱨᱡᱚᱱᱚᱜ ᱠᱟᱱᱟ ᱥᱮ ᱵᱮᱱᱟᱣᱮᱫ ᱠᱚ ᱵᱟ ᱛᱮᱭᱟᱨᱮᱫ ᱠᱟᱱ ᱡᱩᱫᱤ ᱵᱚᱱ ᱞᱟᱹᱭᱟ, ᱦᱮᱸ, ᱛᱚ ᱥᱟᱱᱟᱢ ᱠᱚᱣᱟᱜ ᱱᱚᱣᱟ ᱨᱮᱱᱟᱜ ᱚᱨᱡᱚ ᱫᱚ ᱥᱟᱱᱟᱢ ᱠᱚ ᱛᱮᱜᱮ ᱥᱮᱠᱚ ᱟᱨᱡᱟᱣ ᱫᱟᱲᱮᱭᱟᱜᱼᱟ ᱱᱚᱣᱟ ᱞᱳᱠ ᱥᱟᱦᱤᱛᱛᱚ ᱫᱚ, ᱦᱮᱸ ᱥᱮ, ᱢᱮᱱᱫᱚ ᱦᱚᱲ ᱥᱟᱶᱦᱮᱫ᱾ ᱡᱮᱦᱮᱛᱩ ᱟᱛᱳ ᱚᱲᱟᱜ ᱨᱮᱱ ᱢᱟᱹᱱᱢᱤ ᱠᱚᱣᱟᱜ ᱡᱟᱦᱟᱸ ᱨᱚᱲ ᱨᱚᱯᱚᱲ, ᱥᱮᱨᱮᱧ, ᱱᱚᱣᱟ ᱠᱚ ᱤᱫᱤ ᱠᱟᱛᱮᱫ ᱜᱮ ᱪᱤᱠᱟᱹᱜ ᱠᱟᱱᱟ, ᱱᱚᱣᱟ ᱦᱚᱲ ᱥᱟᱶᱦᱮᱫ ᱫᱚ ᱵᱮᱱᱟᱜ ᱠᱟᱱᱟ᱾ ᱛᱟᱨᱯᱚᱨᱮ ᱞᱟᱹᱭᱫᱟᱭ ᱪᱷᱚᱱᱫᱚ, ᱥᱩᱨ, ᱱᱤᱛᱛᱚ, ᱱᱟᱴᱴᱚ, ᱩᱯᱟᱠᱷᱟᱱᱮᱨ ᱢᱟᱫᱽᱫᱷᱚᱢᱮ ᱯᱨᱚᱠᱟᱥ᱾ ᱦᱮᱸ, ᱱᱚᱣᱟ ᱠᱚ ᱡᱟᱦᱟᱸ ᱠᱚ ᱥᱤᱨᱡᱚᱱᱮᱫ ᱠᱟᱱᱟ, ᱦᱮᱸ, ᱫᱤᱱᱟᱹᱢ ᱡᱤᱭᱚᱱ ᱨᱮ ᱠᱟᱛᱷᱟ ᱨᱚᱲ ᱨᱚᱯᱚᱲ ᱛᱟᱞᱟᱛᱮ ᱦᱩᱭᱩᱜ, ᱠᱟᱹᱢᱤ ᱠᱟᱹᱥᱱᱤ ᱛᱟᱞᱟᱛᱮ ᱦᱩᱭᱩᱜ, ᱚᱱᱟ ᱠᱚ ᱪᱷᱚᱱᱫᱚ ᱨᱮᱱᱟᱜ ᱡᱟᱦᱟᱸ ᱪᱷᱚᱱᱫᱚ ᱠᱚ ᱮᱢᱟᱜ ᱠᱟᱱᱟ, ᱚᱱᱟ ᱥᱟᱶᱛᱮ ᱥᱩᱨ ᱦᱚᱸᱠᱚ, ᱢᱮᱱᱫᱚ ᱨᱟᱦᱟ ᱪᱤᱠᱟᱹᱜ ᱠᱟᱱᱟ, ᱢᱮᱥᱟᱣᱟᱜ ᱠᱷᱟᱱ ᱠᱚ ᱢᱤᱫᱴᱟᱝ ᱟᱸᱡᱚᱢ ᱨᱮ ᱢᱚᱡᱽ ᱟᱹᱭᱠᱟᱹᱜᱼᱟ᱾ ᱟᱨ ᱱᱤᱛᱛᱚ ᱚᱱᱟ ᱨᱮᱜᱮ ᱟᱨᱚ ᱡᱩᱫᱤ ᱮᱱᱮᱡᱟᱜᱼᱟ ᱠᱚ, ᱮᱸᱰᱮᱠᱷᱟᱱ ᱟᱹᱰᱤ ᱢᱚᱡᱽ ᱟᱨᱚ ᱩᱯᱚᱥᱛᱷᱟᱯᱚᱱ ᱥᱮ ᱯᱚᱨᱤᱵᱮᱥᱚᱱ ᱛᱟᱞᱟᱛᱮ ᱚᱱᱟ ᱪᱤᱠᱟᱹᱜᱼᱟ, ᱢᱟᱹᱱᱢᱤ ᱠᱚ ᱛᱟᱞᱟᱨᱮ ᱥᱟᱢᱟᱝ ᱥᱚᱫᱚᱨ ᱜᱟᱱᱚᱜᱼᱟ᱾ ᱚᱱᱠᱟ ᱞᱮᱠᱟᱛᱮ ᱱᱚᱣᱟ ᱫᱚ ᱦᱚᱲ ᱠᱚᱴᱷᱮᱱ ᱪᱤᱠᱟᱹᱜ ᱠᱟᱱᱟ, ᱯᱟᱥᱱᱟᱜ ᱠᱟᱱᱟ, ᱦᱮᱸ ᱥᱮ᱾ ᱵᱤᱵᱷᱤᱱᱱᱚ ᱞᱟᱹᱭ ᱨᱮᱱᱟᱜ ᱫᱷᱚᱨᱚᱱ ᱞᱮᱠᱟᱛᱮ, ᱮᱱᱮᱡ ᱨᱮᱱᱟᱜ ᱫᱷᱚᱨᱚᱱ ᱞᱮᱠᱟᱛᱮ, ᱦᱮᱸ, ᱟᱨ ᱱᱟᱴᱴᱚ ᱢᱮᱱᱫᱚ ᱜᱟᱭᱟᱱ ᱩᱫᱩᱜ ᱥᱚᱫᱚᱨ ᱛᱟᱞᱟᱛᱮ ᱡᱟᱦᱟᱸ ᱞᱮᱠᱟ ᱥᱮ ᱱᱚᱝᱠᱟᱱᱟᱜ ᱯᱟᱥᱱᱟᱣ ᱨᱮᱱᱟᱜ ᱵᱤᱵᱷᱤᱱᱱᱚ ᱯᱟᱱᱛᱷᱟ ᱱᱚᱰᱮ ᱞᱟᱹᱭᱫᱟᱭ᱾ ᱤᱱᱟᱹ ᱯᱚᱨᱮ ᱢᱮᱱᱟᱜ ᱠᱟᱫᱟ ᱯᱚᱨᱤᱵᱚᱨᱛᱚᱱᱥᱤᱞ ᱳ ᱥᱚᱢᱚᱭᱮᱨ ᱥᱚᱝᱜᱮ ᱚᱵᱷᱤᱡᱳᱡᱤᱛᱚ᱾ ᱦᱮᱸ, ᱦᱚᱲ ᱥᱟᱶᱦᱮᱫ ᱥᱮ ᱞᱳᱠ ᱥᱟᱦᱤᱛᱛᱚ ᱪᱤᱠᱟᱹᱜ ᱠᱟᱱᱟ? ᱯᱚᱨᱤᱵᱚᱨᱛᱚᱱᱥᱤᱞ, ᱢᱮᱱᱫᱚ ᱟᱹᱨᱩ ᱯᱷᱮᱨᱟᱣ ᱪᱟᱞᱟᱜ ᱠᱟᱱᱟ ᱥᱮ ᱵᱚᱫᱚᱞ ᱪᱟᱞᱟᱜ ᱠᱟᱱᱟ ᱚᱠᱛᱚ ᱨᱮᱱᱟᱜ ᱛᱟᱞ ᱥᱟᱶᱛᱮ᱾ ᱦᱮᱸᱛᱚ, ᱥᱮᱫᱟᱭ ᱫᱚ ᱠᱤᱱᱛᱩ ᱡᱟᱦᱟᱸ ᱞᱳᱠ ᱥᱟᱦᱤᱛᱛᱚ ᱨᱮᱱᱟᱜ ᱡᱟᱦᱟᱸ ᱮᱱᱮᱢ, ᱢᱮᱱᱫᱚ ᱞᱳᱠ ᱥᱟᱦᱤᱛᱛᱚ ᱛᱟᱞᱟ ᱛᱮᱜᱮ ᱡᱩᱫᱤ ᱵᱚᱱ ᱞᱟᱹᱭᱟ ᱠᱩᱫᱩᱢ, ᱠᱟᱹᱦᱱᱤ, ᱢᱮᱱ ᱠᱟᱛᱷᱟ, ᱵᱷᱮᱱᱛᱟ ᱠᱟᱛᱷᱟ, ᱦᱮᱸ, ᱜᱤᱫᱽᱨᱟᱹ ᱵᱟᱣᱞᱤ ᱮᱢᱟᱱ ᱛᱟᱞᱟ ᱛᱮᱜᱮ ᱠᱤᱱᱛᱩ ᱥᱮᱪᱮᱫ ᱨᱮᱱᱟᱜ ᱯᱟᱱᱛᱷᱟ ᱥᱮ ᱰᱟᱦᱟᱨ ᱛᱟᱦᱮᱸ ᱠᱟᱱᱟ᱾ ᱱᱤᱛᱚᱜ ᱫᱚ ᱚᱞ ᱨᱩᱯ ᱦᱮᱡ ᱟᱠᱟᱱ ᱛᱮ, ᱮᱵᱚᱝ ᱚᱞ ᱨᱩᱯ ᱨᱮᱦᱚᱸ ᱱᱚᱣᱟ ᱠᱚ ᱪᱤᱠᱟᱹ ᱟᱠᱟᱱᱟ, ᱟᱹᱨᱩ ᱯᱷᱮᱨᱟᱣ ᱟᱠᱟᱱᱟ, ᱮᱵᱚᱝ ᱚᱱᱟ ᱞᱮᱠᱟᱛᱮ ᱠᱚ ᱵᱟᱰᱟᱭᱮᱫ ᱠᱟᱱᱟ᱾ ᱥᱮᱫᱟᱭ ᱫᱚ ᱥᱤᱸᱜᱟᱹᱲ ᱚᱠᱛᱚ ᱚᱲᱟᱜ ᱨᱮᱱ ᱠᱟᱹᱴᱤᱡ ᱠᱟᱹᱴᱤᱡ ᱜᱤᱫᱽᱨᱟᱹ ᱠᱚ ᱥᱮ ᱢᱟᱹᱭ ᱵᱟᱹᱵᱩ ᱛᱟᱠᱚ ᱪᱤᱠᱟᱹ ᱠᱚᱣᱟ ᱠᱚ, ᱟᱡ ᱨᱮᱱ ᱜᱚᱲᱚᱢ ᱵᱟ ᱜᱚᱲᱚᱢ ᱵᱩᱰᱷᱤ ᱠᱚ ᱥᱟᱶᱛᱮ ᱫᱩᱲᱩᱵ ᱠᱟᱛᱮᱫ ᱚᱱᱠᱟᱱᱟᱜ ᱱᱟᱱᱟ ᱦᱩᱱᱟᱹᱨ ᱠᱩᱫᱩᱢ, ᱦᱮᱸ, ᱠᱟᱹᱦᱱᱤ, ᱜᱤᱫᱽᱨᱟᱹ ᱵᱟᱣᱞᱤ ᱟᱸᱡᱚᱢ ᱛᱟᱞᱟ ᱛᱮᱜᱮ ᱩᱱᱠᱩᱣᱟᱜ ᱵᱚᱦᱚᱜ ᱨᱮ ᱚᱱᱠᱟᱱᱟᱜ ᱪᱤᱱᱛᱟᱹ ᱥᱮ ᱩᱭᱦᱟᱹᱨ ᱵᱷᱟᱵᱽᱱᱟ ᱦᱤᱡᱩᱜ ᱠᱟᱱᱛᱮ, ᱚᱱᱟ ᱞᱮᱠᱟᱛᱮ ᱟᱠᱚᱣᱟᱜ ᱟᱹᱠᱤᱞ ᱜᱮᱭᱟᱱ ᱨᱮᱱᱟᱜ, ᱟᱹᱠᱤᱞ ᱜᱮᱭᱟᱱ ᱪᱤᱠᱟᱹᱜ ᱠᱟᱱᱛᱮ, ᱪᱟᱨᱪᱟᱜ ᱠᱟᱱ ᱛᱟᱦᱮᱸᱫ ᱥᱮ ᱟᱹᱠᱤᱞ ᱜᱮᱭᱟᱱ ᱠᱚ ᱦᱟᱢᱮᱴᱮᱫ ᱛᱟᱦᱮᱸ ᱠᱟᱱᱟ᱾ ᱟᱨ ᱱᱤᱛᱚᱜ ᱫᱚ ᱠᱤᱱᱛᱩ ᱚᱱᱟ ᱨᱮᱱᱟᱜ ᱡᱟᱦᱟᱸ ᱯᱚᱨᱤᱵᱚᱨᱛᱚᱱᱥᱤᱞ ᱥᱮ ᱵᱚᱨᱛᱚᱢᱟᱱ ᱡᱩᱜᱽ ᱨᱮ ᱱᱤᱛᱚᱜ ᱪᱤᱠᱟᱹᱜ ᱠᱟᱱᱟ, ᱚᱱᱟ ᱫᱚ ᱠᱤᱱᱛᱩ ᱵᱟᱝ ᱧᱮᱞ ᱧᱟᱢᱚᱜ ᱠᱟᱱᱟ᱾ ᱛᱚ ᱱᱤᱛᱚᱜ ᱫᱚ ᱯᱩᱛᱷᱤ ᱯᱟᱛᱷᱟᱢ ᱥᱮ ᱵᱤᱵᱷᱤᱱᱱᱚ ᱤᱱᱴᱟᱨᱱᱮᱴ ᱢᱟᱫᱽᱫᱷᱚᱢ ᱛᱟᱞᱟ ᱛᱮᱜᱮ ᱱᱚᱣᱟ ᱞᱳᱠ ᱥᱟᱦᱤᱛᱛᱚ ᱨᱮᱱᱟᱜ ᱵᱤᱵᱷᱤᱱᱱᱚ ᱠᱟᱹᱦᱱᱤ ᱵᱚᱱ ᱧᱮᱞ ᱮᱫᱟ, ᱥᱮ ᱟᱨᱚ ᱡᱟᱦᱟᱸ ᱫᱚ ᱥᱤᱨᱡᱚᱱ ᱥᱟᱶᱦᱮᱫ ᱡᱟᱦᱟᱸ ᱠᱚ ᱚᱞᱮᱫ ᱠᱟᱱᱟ, ᱚᱱᱚᱬᱦᱮ, ᱠᱟᱹᱦᱱᱤ, ᱜᱟᱢᱟᱢ, ᱦᱮᱸ, ᱜᱟᱭᱟᱱ, ᱱᱚᱝᱠᱟᱱᱟᱜ ᱡᱟᱦᱟᱸ ᱢᱮᱱᱟᱜ ᱟᱠᱟᱫ ᱛᱟᱵᱚᱱᱟ ᱚᱞ ᱥᱟᱶᱦᱮᱫ ᱨᱮᱱᱟᱜ ᱡᱟᱦᱟᱸ ᱦᱟᱹᱴᱤᱧ ᱠᱚ, ᱚᱱᱟ ᱠᱚ ᱤᱫᱤ ᱠᱟᱛᱮ ᱱᱤᱛᱚᱜ ᱫᱚᱵᱚᱱ ᱪᱟᱨᱪᱟᱣᱮᱫ ᱠᱟᱱᱟ᱾ ᱟᱨ ᱱᱚᱣᱟ ᱞᱳᱠ ᱥᱟᱦᱤᱛᱛᱚ ᱦᱚᱸ ᱪᱟᱨᱪᱟᱜ ᱠᱟᱱᱟ, ᱡᱟᱦᱟᱸ ᱫᱚ ᱜᱨᱟᱢᱤᱱ ᱡᱤᱵᱚᱱ ᱨᱮᱵᱚᱱ ᱞᱟᱹᱭ ᱫᱚ ᱠᱟᱱᱟ, ᱟᱛᱳ ᱴᱚᱞᱟ ᱯᱟᱲᱟ ᱠᱚᱨᱮ, ᱦᱮᱸ, ᱚᱱᱠᱟᱱᱟᱜ ᱮᱠᱷᱚᱱ ᱫᱚ ᱢᱮᱱᱟᱜ ᱟᱠᱟᱫ ᱜᱮᱭᱟ᱾ বিনোদন, শিক্ষা ও সামাজিক বন্ধনের উপাদান। ᱟᱨ ᱥᱮᱫᱟᱭ ᱫᱚ ᱠᱤᱱᱛᱩ ᱚᱱᱟᱜᱮ ᱵᱤᱱᱳᱫᱚᱱ ᱥᱮ ᱨᱟᱹᱥᱠᱟᱹ ᱨᱚᱢᱚᱡᱽ ᱨᱮᱱᱟᱜ ᱢᱤᱫᱴᱟᱝ ᱯᱟᱱᱛᱷᱟ ᱛᱟᱦᱮᱸ ᱠᱟᱱᱟ᱾ ᱥᱤᱠᱠᱷᱟ ᱢᱮᱱᱫᱚ ᱥᱮᱪᱮᱫ ᱨᱮᱱᱟᱜ ᱢᱤᱫᱴᱟᱝ ᱯᱟᱱᱛᱷᱟ ᱛᱟᱦᱮᱸ ᱠᱟᱱᱟ, ᱮᱵᱚᱝ ᱥᱟᱢᱟᱡᱤᱠ ᱵᱚᱱᱫᱷᱚᱱ ᱩᱯᱟᱫᱟᱱ, ᱟᱨ ᱥᱚᱢᱟᱡᱽ ᱛᱟᱞᱟᱨᱮ ᱚᱱᱟ ᱥᱟᱱᱟᱢ ᱢᱟᱹᱱᱢᱤ ᱠᱚ ᱛᱟᱞᱟᱨᱮ ᱥᱟᱹᱜᱟᱹᱭ ᱥᱮ ᱢᱟᱹᱱᱢᱤ ᱠᱚ ᱛᱚᱞ ᱫᱚᱦᱚᱭᱮᱫ ᱠᱚ ᱛᱟᱦᱮᱸ ᱠᱟᱱᱟᱭ᱾ ᱦᱮᱸ ᱥᱮ? ᱢᱮᱱᱫᱚ ᱥᱟᱢᱟᱡᱤᱠ ᱵᱚᱱᱫᱷᱚᱱ ᱩᱯᱟᱫᱟᱱ ᱞᱮᱠᱟ ᱛᱮᱦᱚᱸ ᱱᱚᱣᱟ ᱞᱳᱠ ᱥᱟᱦᱤᱛᱛᱚ ᱠᱤᱱᱛᱩ ᱟᱹᱰᱤ ᱢᱟᱨᱟᱝ ᱮᱱᱮᱢ ᱮ ᱫᱚᱦᱚ ᱟᱠᱟᱫᱟ᱾ ᱤᱱᱟᱹ ᱯᱚᱨᱮ ᱵᱚᱱ ᱧᱮᱞᱟ ᱡᱟᱦᱟᱸ ᱫᱚ ᱞᱳᱠ ᱥᱟᱦᱤᱛᱛᱚ ᱨᱮᱱᱟᱜ ᱡᱟᱦᱟᱸ ᱩᱯᱟᱫᱟᱱ ᱥᱚᱢᱩᱦᱚ ᱠᱟᱱᱟ᱾ ᱞᱳᱠ ᱥᱟᱦᱤᱛᱛᱚ ᱨᱮᱱᱟᱜ ᱡᱟᱦᱟᱸ ᱩᱯᱟᱫᱟᱱ ᱮᱵᱚᱝ ᱞᱳᱠ ᱥᱟᱦᱤᱛᱛᱚ ᱨᱮ ᱪᱮᱫ ᱪᱮᱫ ᱡᱤᱱᱤᱥ ᱠᱚ ᱛᱟᱦᱮᱸ ᱫᱟᱲᱮᱭᱟᱜᱼᱟ, ᱚᱱᱟ ᱠᱚ ᱠᱟᱹᱴᱤᱡ ᱠᱷᱟᱴᱚ ᱢᱟᱪᱷᱟᱛᱮ ᱱᱚᱰᱮ ᱵᱚᱱ ᱵᱟᱰᱟᱭ ᱫᱟᱲᱮᱭᱟᱜ ᱠᱟᱱᱟ᱾ ᱢᱮᱱᱫᱚ ᱞᱳᱠ ᱜᱟᱱ, ᱞᱳᱠ ᱜᱟᱱ ᱠᱚᱫᱚ ᱟᱵᱚ ᱥᱟᱱᱛᱟᱲ ᱥᱟᱶᱦᱮᱫ ᱵᱚᱞᱛᱮ ᱚᱠᱟ ᱠᱚ ᱞᱳᱠ ᱜᱟᱱ ᱢᱮᱱᱛᱮ ᱵᱚᱱ ᱢᱮᱛᱟᱜ ᱠᱟᱱᱟ? ᱡᱟᱦᱟᱸ ᱫᱚ ᱯᱳᱭᱞᱳ ᱛᱷᱟᱠ ᱨᱮᱱᱟᱜ, ᱢᱮᱱᱫᱚ ᱵᱟᱦᱟ ᱯᱚᱨᱚᱵᱽ ᱨᱮ ᱜᱟᱱ, ᱥᱚᱨᱦᱟᱭ ᱯᱚᱨᱚᱵᱽ ᱨᱮ ᱜᱟᱱ, ᱫᱟᱸᱥᱟᱭ ᱯᱚᱨᱚᱵᱽ ᱨᱮ ᱜᱟᱱ, ᱵᱤᱵᱟᱦᱚ ᱵᱟᱯᱞᱟᱨ ᱜᱟᱱ, ᱯᱨᱮᱢᱮᱨ ᱜᱟᱱ ᱮᱵᱚᱝ ᱥᱳᱠᱮᱨ ᱜᱟᱱ᱾ ᱛᱚ ᱱᱚᱣᱟ ᱫᱚ ᱵᱚᱞᱛᱮ ᱢᱤᱫᱴᱟᱝ ᱦᱟᱹᱴᱤᱧ ᱠᱚ ᱥᱩᱫᱷᱩ ᱞᱟᱹᱭᱚᱜ ᱠᱟᱱᱟ, ᱮᱵᱚᱝ ᱱᱚᱣᱟ ᱠᱚ ᱵᱟᱫᱮ ᱦᱚᱸ ᱠᱤᱱᱛᱩ ᱟᱭᱢᱟ ᱥᱮᱨᱮᱧ, ᱢᱮᱱᱫᱚ ᱵᱟᱦᱟ ᱥᱮᱨᱮᱧ ᱵᱚᱱ ᱞᱟᱹᱭᱟ, ᱥᱚᱨᱦᱟᱭ ᱥᱮᱨᱮᱧ, ᱫᱟᱸᱥᱟᱭ ᱥᱮᱨᱮᱧ, ᱠᱟᱨᱟᱢ ᱥᱮᱨᱮᱧ, ᱵᱟᱯᱞᱟ ᱥᱮᱨᱮᱧ, ᱫᱚᱝ ᱥᱮᱨᱮᱧ, ᱨᱤᱸᱡᱷᱟᱹ, ᱢᱟᱛᱣᱟᱨᱤ, ᱜᱩᱞᱡᱟᱨ, ᱫᱩᱢᱩᱨ ᱡᱟᱜ, ᱱᱚᱝᱠᱟᱱᱟᱜ ᱟᱹᱰᱤ ᱟᱭᱢᱟ ᱞᱮᱠᱟᱱᱟᱜ ᱥᱮᱨᱮᱧ ᱠᱚ ᱠᱤᱱᱛᱩ ᱢᱮᱱᱟᱜ ᱟᱠᱟᱫᱟ ᱟᱵᱚᱣᱟᱜ ᱥᱟᱱᱛᱟᱞᱤ ᱞᱳᱠ ᱥᱟᱦᱤᱛᱛᱚ ᱨᱮᱫᱚ᱾ ᱦᱮᱸ, ᱱᱚᱣᱟ ᱫᱚ ᱥᱩᱫᱷᱩ ᱫᱟᱹᱭᱠᱟᱹ ᱞᱮᱠᱟᱛᱮ ᱞᱳᱠ ᱥᱟᱦᱤᱛᱛᱚ ᱥᱮ ᱞᱳᱠ ᱜᱟᱱ ᱚᱠᱟ ᱠᱚ ᱢᱮᱱᱟᱜ ᱟᱠᱟᱫᱟ, ᱛᱚ ᱱᱚᱣᱟ ᱴᱩᱠᱩ ᱵᱚᱱ ᱧᱮᱞ ᱫᱟᱲᱮᱭᱟᱜ ᱠᱟᱱᱟ᱾ ᱠᱤᱱᱛᱩ ᱱᱚᱣᱟ ᱠᱚ ᱵᱟᱫᱮ ᱟᱵᱚ ᱡᱩᱫᱤ ᱥᱟᱱᱛᱟᱞᱤ ᱞᱳᱠ ᱥᱟᱦᱤᱛᱛᱚ ᱨᱮᱱᱟᱜ ᱡᱟᱦᱟᱸ ᱮᱱᱮᱡ ᱥᱮᱨᱮᱧ ᱠᱚᱵᱚᱱ ᱧᱮᱞᱟ, ᱠᱤᱱᱛᱩ ᱟᱹᱰᱤ ᱟᱭᱢᱟ ᱜᱮ ᱢᱮᱱᱟᱜ ᱟᱠᱟᱫᱟ᱾ ᱱᱚᱰᱮ ᱫᱚ ᱠᱤᱱᱛᱩ ᱡᱟᱦᱟᱸ ᱫᱟᱹᱭᱠᱟᱹ ᱞᱮᱠᱟᱛᱮ ᱵᱚᱱ ᱧᱮᱞ ᱠᱮᱫᱟ᱾ ᱤᱱᱟᱹ ᱯᱚᱨᱮ ᱵᱚᱱ ᱞᱟᱹᱭᱫᱟ ᱞᱳᱠ ᱠᱚᱛᱷᱟ ᱳ ᱯᱳᱨᱟᱱᱤᱠ ᱠᱟᱹᱦᱱᱤ᱾ ᱦᱮᱸ ᱥᱮ, ᱞᱳᱠ ᱠᱚᱛᱷᱟ ᱮᱵᱚᱝ ᱯᱳᱨᱟᱱᱤᱠ ᱠᱟᱹᱦᱱᱤ ᱨᱮ ᱪᱮᱫ ᱪᱮᱫ ᱵᱟᱰᱟᱭᱟᱵᱚᱱ? ᱱᱚᱰᱮ ᱡᱟᱦᱟᱸ ᱠᱚ ᱢᱮᱱᱟᱜ ᱟᱠᱟᱫᱟ, ᱞᱳᱠ ᱠᱚᱛᱷᱟ ᱳ ᱯᱳᱨᱟᱱᱤᱠ ᱠᱟᱹᱦᱱᱤ ᱫᱚ ᱦᱚᱲ ᱚᱵᱚᱛᱟᱨ ᱨᱮᱱᱟᱜ ᱡᱟᱦᱟᱸ ᱠᱟᱹᱦᱱᱤ ᱠᱟᱱᱟ, ᱚᱱᱟ ᱢᱤᱫᱴᱟᱝ᱾ 2 ᱱᱚᱢᱵᱚᱨ ᱦᱩᱭᱩᱜ ᱠᱟᱱᱟ ᱥᱤᱫᱩ ᱠᱟᱹᱱᱩ, ᱪᱟᱸᱫᱽ ᱵᱷᱳᱭᱨᱳᱵ, ᱯᱷᱩᱞᱳ ᱫᱮᱵᱤᱨ ᱵᱤᱯᱞᱚᱵᱮᱨ ᱠᱟᱹᱦᱱᱤ᱾ ᱚᱱᱟ ᱫᱚ ᱞᱮᱡᱮᱱᱰ ᱨᱮ ᱡᱟᱦᱟᱸ ᱞᱮᱠᱷᱟᱜ ᱠᱟᱱᱟ᱾ ᱦᱮᱸ, ᱟᱨ ᱱᱚᱰᱮ ᱡᱟᱦᱟᱸ ᱦᱩᱭᱩᱜ ᱠᱟᱱᱟ ᱥᱨᱤᱥᱴᱤ ᱛᱚᱛᱛᱮᱨ ᱠᱟᱹᱦᱱᱤ, ᱢᱮᱱᱫᱚ ᱵᱤᱥᱥᱚ ᱥᱨᱤᱥᱴᱤ, ᱢᱮᱱᱫᱚ ᱫᱷᱟᱹᱨᱛᱤ ᱥᱤᱨᱡᱚᱱ, ᱢᱟᱹᱱᱢᱤ ᱥᱤᱨᱡᱚᱱ, ᱱᱚᱝᱠᱟᱱᱟᱜ ᱡᱟᱦᱟᱸ ᱠᱟᱛᱷᱟ ᱠᱚ ᱢᱮᱱᱟᱜ ᱟᱠᱟᱫᱟ, ᱚᱱᱟ ᱫᱚ ᱢᱤᱛᱷ ᱞᱮᱠᱟᱛᱮ ᱥᱮ ᱢᱤᱛᱷᱳᱞᱚᱡᱤ ᱢᱮᱱᱛᱮ ᱵᱚᱱ ᱞᱟᱹᱭᱮᱫ ᱠᱟᱱᱟ᱾ ᱦᱮᱸ ᱥᱮ? ᱤᱱᱟᱹ ᱯᱚᱨᱮ ᱡᱟᱦᱟᱸ ᱠᱚ ᱢᱮᱱᱟᱜᱼᱟ ᱫᱚᱥᱟᱨ ᱨᱮ, ᱛᱟᱨᱯᱚᱨᱮ ᱢᱮᱱᱟᱜᱼᱟ ᱫᱚᱥᱟᱨ ᱨᱮ, ᱛᱟᱨᱯᱚᱨᱮ ᱢᱮᱱᱟᱜ ᱟᱠᱟᱫᱟ ᱫᱮᱵ ᱫᱮᱵᱤᱨ ᱠᱟᱹᱦᱱᱤ, ᱢᱮᱱᱫᱚ ᱵᱚᱸᱜᱟ ᱵᱩᱨᱩ ᱤᱫᱤ ᱠᱟᱛᱮᱫ ᱚᱠᱟ ᱞᱮᱠᱟᱱ ᱠᱟᱹᱦᱱᱤ ᱠᱚ ᱢᱮᱱᱟᱜ ᱟᱠᱟᱫᱟ ᱟᱵᱚᱣᱟᱜ ᱥᱟᱱᱛᱟᱞᱤ ᱞᱳᱠ ᱠᱚᱛᱷᱟ ᱮᱵᱚᱝ ᱯᱳᱨᱟᱱᱤᱠ ᱠᱟᱹᱦᱱᱤ ᱨᱮ, ᱚᱱᱟ ᱠᱚ᱾ ᱟᱨ ᱤᱱᱟᱹ ᱯᱚᱨᱮ ᱢᱮᱱᱟᱜ ᱟᱠᱟᱫᱟ ᱯᱚᱥᱩ ᱯᱟᱠᱷᱤ ᱳ ᱯᱨᱚᱠᱨᱤᱛᱤᱨ ᱥᱚᱝᱜᱮ ᱢᱟᱱᱩᱥᱮᱨ ᱥᱚᱢᱯᱚᱨᱠᱚ᱾ ᱯᱚᱥᱩ ᱯᱟᱠᱷᱤ ᱢᱮᱱᱫᱚ ᱡᱤᱵᱽᱼᱡᱤᱭᱟᱹᱞᱤ ᱟᱨ ᱯᱨᱚᱠᱨᱤᱛᱤ, ᱱᱚᱣᱟ ᱯᱨᱚᱠᱨᱤᱛᱤ ᱥᱮ ᱥᱤᱨᱡᱚᱱ ᱥᱟᱶᱛᱮ ᱢᱟᱱᱩᱥᱟᱜ ᱥᱟᱹᱜᱟᱹᱭ ᱚᱠᱟ ᱞᱮᱠᱟ ᱢᱮᱱᱟᱜ ᱟᱠᱟᱫᱟ, ᱦᱮᱸ, ᱚᱱᱟ ᱤᱫᱤ ᱠᱟᱛᱮ ᱦᱚᱸ ᱟᱭᱢᱟ ᱠᱟᱹᱦᱱᱤ ᱠᱚ ᱢᱮᱱᱟᱜ ᱟᱠᱟᱫᱟ᱾ ᱚᱱᱟ ᱠᱟᱹᱦᱱᱤ ᱠᱚᱫᱚ ᱡᱟᱦᱟᱸ ᱫᱚ ᱢᱚᱪᱟ ᱢᱚᱪᱟ ᱛᱮᱜᱮ ᱪᱚᱞ ᱦᱮᱡ ᱟᱠᱟᱱᱟ ᱟᱨ ᱱᱤᱛᱚᱜ ᱫᱚ ᱚᱱᱟ ᱨᱮᱱᱟᱜ ᱚᱞ ᱨᱩᱯ ᱨᱮ ᱟᱵᱚ ᱵᱚᱱ ᱯᱟᱲᱦᱟᱣ ᱫᱟᱲᱮᱭᱟᱜ ᱠᱟᱱᱟ ᱵᱚᱨᱛᱚᱢᱟᱱ ᱡᱩᱜᱽ ᱥᱮ ᱱᱟᱦᱟᱜ ᱚᱠᱛᱚ ᱨᱮ᱾ ᱤᱱᱟᱹ ᱯᱚᱨᱮ ᱡᱟᱦᱟᱸ ᱟᱨ ᱢᱤᱫᱴᱟᱝ ᱦᱟᱹᱴᱤᱧ ᱫᱚ ᱯᱨᱚᱵᱟᱫ ᱯᱨᱚᱵᱚᱪᱚᱱ᱾ ᱟᱨ ᱢᱤᱫᱴᱟᱝ ᱦᱟᱹᱴᱤᱧ ᱫᱚ ᱡᱟᱦᱟᱸ ᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱯᱨᱚᱵᱟᱫ ᱯᱨᱚᱵᱚᱪᱚᱱ᱾ ᱯᱨᱚᱵᱟᱫ ᱯᱨᱚᱵᱚᱪᱚᱱ ᱵᱚᱞᱛᱮ ᱟᱵᱚ ᱚᱠᱟ ᱵᱚᱱ ᱢᱮᱛᱟᱜ ᱠᱟᱱᱟ, ᱢᱮᱱᱫᱚ ᱢᱮᱱ ᱠᱟᱛᱷᱟ ᱟᱨ ᱵᱷᱮᱱᱛᱟ ᱠᱟᱛᱷᱟ᱾ যেগুলা সমাজ জীবনের অভিজ্ঞতার নিগূঢ় সত্য প্রকাশ, ᱟᱨ 2 ᱱᱚᱢᱵᱚᱨ ᱨᱮᱱᱟᱜ ᱫᱳᱭᱱᱚᱱᱫᱤᱱ ᱡᱤᱵᱚᱱᱮᱨ ᱥᱤᱠᱠᱷᱟ ᱳ ᱩᱯᱚᱫᱮᱥᱵᱟᱦᱤ᱾ ᱢᱮᱱᱫᱚ ᱱᱚᱣᱟ ᱠᱤᱱ ᱵᱟᱨᱭᱟ ᱯᱚᱭᱮᱱᱴ ᱛᱟᱞᱟᱛᱮ ᱡᱟᱦᱟᱸ ᱵᱚᱱ ᱞᱟᱹᱭᱫᱟ ᱢᱮᱱ ᱠᱟᱛᱷᱟ ᱟᱨ ᱵᱷᱮᱱᱛᱟ ᱠᱟᱛᱷᱟ ᱨᱮᱱᱟᱜ ᱠᱟᱛᱷᱟ, ᱱᱚᱣᱟ ᱫᱚ ᱯᱨᱚᱵᱟᱫ ᱯᱨᱚᱵᱚᱪᱚᱱ ᱢᱮᱱᱛᱮ ᱫᱚ ᱚᱱᱟ ᱵᱚᱱ ᱵᱟᱲᱟᱭ ᱫᱟᱲᱮᱭᱟᱜ ᱠᱟᱱᱟ ᱥᱮᱵᱚᱱ ᱵᱩᱡᱷᱟᱹᱣ ᱫᱟᱲᱮᱭᱟᱜ ᱠᱟᱱᱟ᱾ ᱯᱨᱚᱵᱟᱫ ᱯᱨᱚᱵᱚᱪᱚᱱ ᱢᱮᱱᱛᱮ ᱫᱚ ᱚᱠᱟ ᱠᱚ, ᱡᱟᱦᱟᱸ ᱫᱚ ᱢᱮᱱ ᱠᱟᱛᱷᱟ ᱮᱵᱚᱝ ᱵᱷᱮᱱᱛᱟ ᱠᱟᱛᱷᱟ᱾ ᱦᱮᱸ, ᱡᱩᱫᱤ ᱵᱚᱱ ᱞᱟᱹᱭᱟ, ᱚᱠᱟ ᱞᱮᱠᱟᱢ ᱮᱨᱟ ᱚᱱᱠᱟ ᱜᱮᱢ ᱤᱨᱟ᱾ ᱫᱟᱜ ᱫᱚ ᱪᱮᱛᱟᱱ ᱥᱮᱫ ᱫᱚ ᱵᱟᱝ, ᱞᱟᱛᱟᱨ ᱥᱮᱫ ᱜᱮ ᱫᱟᱹᱲᱟᱜᱼᱟ᱾ ᱛᱚ ᱱᱚᱝᱠᱟᱱᱟᱜ ᱡᱟᱦᱟᱸ ᱠᱟᱛᱷᱟ, ᱮᱵᱚᱝ ᱱᱚᱣᱟ ᱞᱮᱠᱟ ᱛᱮᱜᱮ ᱢᱤᱫᱴᱟᱝ ᱫᱟᱨᱮ ᱨᱮᱱᱟᱜ ᱵᱳᱭᱥᱤᱥᱴᱚ ᱥᱮ ᱢᱤᱫᱴᱟᱝ ᱢᱟᱹᱱᱢᱤᱭᱟᱜ ᱵᱳᱭᱥᱤᱥᱴᱚ, ᱢᱤᱫᱴᱟᱝ ᱪᱮᱬᱮ ᱪᱤᱯᱲᱩᱣᱟᱜ ᱥᱮ ᱡᱤᱵᱽ ᱡᱤᱭᱟᱹᱞᱤ ᱚᱠᱟ ᱞᱮᱠᱟᱱ ᱵᱳᱭᱥᱤᱥᱴᱚ ᱛᱟᱠᱚ ᱩᱱᱠᱩᱣᱟᱜ, ᱮᱵᱚᱝ ᱚᱱᱟ ᱞᱮᱠᱟᱛᱮ ᱩᱱᱠᱩᱣᱟᱜ ᱩᱯᱨᱩᱢ ᱥᱮ ᱩᱱᱠᱩ ᱵᱟᱰᱟᱭ ᱜᱟᱱᱚᱜ ᱟᱠᱟᱫᱟ᱾ ᱦᱮᱸ, ᱡᱩᱫᱤ ᱵᱚᱱ ᱞᱟᱹᱭᱟ ᱢᱤᱫᱴᱟᱝ ᱦᱟᱰᱜᱟᱨ ᱫᱚ, ᱡᱟᱦᱟᱸ ᱫᱚ ᱦᱩᱭᱩᱜ ᱠᱟᱱᱟ, ᱩᱱᱤ ᱫᱚ ᱢᱮᱨᱚᱢ ᱛᱟᱭ, ᱥᱩᱠᱨᱤ ᱛᱟᱭ, ᱵᱷᱤᱰᱤ ᱛᱟᱭ, ᱡᱟᱦᱟᱸᱭ ᱜᱮ ᱧᱟᱢ ᱠᱚᱣᱟᱭ, ᱩᱱᱤ ᱫᱚ ᱠᱤᱱᱛᱩ ᱥᱟᱱᱟᱢ ᱠᱚᱜᱮᱭ ᱡᱚᱢ ᱠᱚᱣᱟᱭ᱾ ᱩᱱᱤᱭᱟᱜ ᱫᱚ ᱵᱟᱭ ᱵᱟᱪᱷᱟᱣ ᱠᱚᱣᱟ ᱡᱮ ᱠᱟᱹᱴᱤᱡ ᱜᱮᱭᱟᱭ ᱥᱮ ᱢᱟᱨᱟᱝ ᱜᱮᱭᱟᱭ᱾ ᱛᱚ ᱱᱚᱝᱠᱟᱱᱟᱜ ᱡᱟᱦᱟᱸ ᱩᱱᱤᱭᱟᱜ ᱫᱚ, ᱩᱱᱤ ᱫᱚ ᱪᱤᱞᱤ, ᱡᱩᱫᱤ ᱢᱮᱨᱚᱢ ᱡᱚᱠᱷᱚᱱᱮ ᱨᱮᱸᱜᱮᱡ ᱠᱟᱭᱟ, ᱛᱚ ᱩᱱᱤ ᱫᱚ ᱪᱤᱠᱟᱹᱭᱟᱭ? ᱡᱮ ᱩᱱᱤ ᱫᱚ ᱡᱚᱢ ᱛᱮᱜᱮ ᱦᱩᱭᱩᱜ ᱛᱟᱭᱟ, ᱦᱮᱸ ᱥᱮ? ᱟᱨ ᱢᱤᱫᱴᱟᱝ ᱫᱚ ᱚᱱᱠᱟᱱᱟᱜ ᱟᱭᱢᱟ ᱠᱟᱛᱷᱟ ᱢᱮᱱᱟᱜ ᱟᱠᱟᱫᱟ, ᱢᱮᱱ ᱠᱟᱛᱷᱟ ᱠᱚ, ᱡᱟᱦᱟᱸ ᱫᱚ ᱞᱮᱫᱟ ᱫᱟᱨᱮ ᱨᱮᱫᱚ ᱵᱷᱟᱞᱩᱠ ᱫᱚᱠᱚ ᱫᱮᱡᱚᱜ ᱜᱮᱭᱟ᱾ ᱢᱮᱱᱫᱚ ᱟᱵᱚᱣᱟᱜ ᱥᱟᱶᱛᱟ ᱥᱮ ᱮᱴᱟᱜ ᱥᱟᱶᱛᱟ ᱨᱮᱦᱚᱸ, ᱢᱮᱱᱫᱚ ᱡᱟᱦᱟᱸᱭ ᱠᱟᱹᱴᱤᱡ ᱢᱟᱱᱮ ᱜᱮᱭᱟᱱ ᱟᱹᱠᱤᱞ ᱛᱮ ᱠᱚᱢ ᱜᱮᱭᱟᱭ, ᱩᱱᱤ ᱫᱚ ᱠᱤᱱᱛᱩ ᱟᱹᱰᱤ ᱦᱚᱲ, ᱢᱟᱱᱮ ᱮᱴᱟᱜ ᱦᱚᱲ ᱠᱚ ᱪᱤᱠᱟᱹ, ᱟᱹᱰᱤ ᱥᱚᱦᱚᱡ ᱛᱮᱠᱚ ᱢᱮᱱ ᱯᱷᱚᱥᱲᱟᱭᱮᱭᱟ᱾ ᱟᱨ ᱩᱱᱤ ᱫᱚ ᱟᱭᱢᱟ ᱞᱮᱠᱟᱱ ᱠᱟᱛᱷᱟ ᱩᱱᱤ ᱴᱷᱮᱱ ᱫᱚᱠᱚ ᱪᱤᱠᱟᱹᱭᱟ, ᱥᱮ ᱵᱤᱵᱷᱤᱱᱱᱚ ᱨᱚᱠᱚᱢᱟᱜ ᱩᱱᱤ ᱠᱚ ᱪᱤᱠᱟᱹᱭᱟ, ᱥᱳᱥᱳᱱᱮᱭᱟ, ᱥᱮ ᱟᱹᱰᱤ ᱥᱚᱦᱚᱡ ᱛᱮ ᱩᱱᱤ ᱠᱚ ᱥᱳᱥᱳᱱ ᱫᱟᱲᱮᱭᱟᱭᱟ᱾ ᱚᱱᱠᱟᱱᱟᱜ ᱢᱤᱫᱴᱟᱝ ᱢᱟᱹᱱᱢᱤ ᱠᱚ ᱩᱱᱤ ᱪᱮᱛᱟᱱ ᱨᱮᱜᱮ ᱚᱱᱠᱟᱱᱟᱜ ᱠᱟᱹᱢᱤ ᱥᱮ ᱫᱟᱭᱵᱷᱟᱨ ᱫᱚᱠᱚ ᱞᱟᱫᱮᱭᱮᱫ ᱠᱟᱱᱟ, ᱡᱟᱦᱟᱸ ᱫᱚ ᱩᱱᱤ ᱢᱮᱱ ᱜᱟᱱᱚᱜᱼᱟ᱾ ᱛᱟᱯᱚᱨᱮ ᱱᱚᱰᱮ ᱵᱚᱱ ᱧᱮᱞ ᱮᱫᱟ ᱠᱩᱫᱩᱢ, ᱢᱮᱱᱫᱚ ᱫᱷᱟᱸᱫᱟ ᱮᱵᱚᱝ ᱯᱟᱡᱮᱞ, ᱨᱤᱰᱮᱞᱥ, ᱦᱮᱸ, ᱫᱷᱟᱸᱫᱟ, ᱢᱮᱱᱫᱚ ᱠᱩᱫᱩᱢ ᱡᱟᱦᱟᱸ ᱵᱚᱱ ᱞᱟᱹᱭᱮᱫ ᱠᱟᱱᱟ ᱟᱵᱚ ᱥᱟᱱᱛᱟᱲᱤ ᱛᱮᱫᱚ ᱠᱩᱫᱩᱢ, ᱦᱮᱸ ᱥᱮ? ᱚᱱᱟ ᱠᱩᱫᱩᱢ ᱨᱮ ᱪᱮᱫ ᱠᱚ ᱞᱟᱹᱭᱫᱟ ᱡᱮ ᱥᱤᱥᱩᱫᱮᱨ ᱢᱟᱱᱚᱥᱤᱠ, ᱦᱮᱸ, ᱥᱤᱥᱩᱫᱮᱨ ᱢᱟᱱᱚᱥᱤᱠ ᱵᱤᱠᱟᱥᱮ ᱥᱚᱦᱟᱭᱚᱠ, ᱦᱮᱸ ᱥᱮ? ᱠᱩᱫᱩᱢ ᱡᱟᱦᱟᱸ ᱫᱚ, ᱡᱚᱠᱷᱚᱱ ᱢᱤᱫᱴᱟᱝ ᱠᱩᱫᱩᱢ ᱞᱟᱹᱭ ᱫᱚ, ᱢᱮᱱᱫᱚ ᱡᱟᱦᱟᱸ ᱟᱵᱚ ᱚᱠᱟ ᱞᱮᱠᱟᱛᱮ ᱠᱩᱫᱩᱢ ᱵᱚᱱ ᱞᱟᱹᱭᱮᱫ ᱠᱟᱱᱟ, ᱢᱮᱱᱫᱚ ᱠᱩᱫᱩᱢ ᱨᱮ ᱠᱩᱲᱤᱫ ᱠᱩᱲᱤᱫ, ᱦᱮᱸ, ᱠᱩᱫᱩᱢ ᱨᱮ ᱠᱩᱲᱤᱫ ᱠᱩᱲᱤᱫ, ᱛᱟᱯᱚᱨᱮ ᱵᱚᱱ ᱞᱟᱹᱭᱫᱟ, ᱢᱟ ᱞᱟᱹᱭ ᱢᱮ ᱪᱮᱫ? ᱛᱚ ᱱᱚᱝᱠᱟ ᱠᱟᱛᱮᱫ, ᱦᱮᱸ, ᱟᱵᱚ ᱠᱩᱫᱩᱢ ᱵᱚᱱ ᱮᱛᱚᱦᱚᱵ ᱮᱫᱟ, ᱚᱱᱟ ᱞᱮᱠᱟᱛᱮ ᱡᱚᱠᱷᱚᱱ ᱠᱩᱫᱩᱢ ᱨᱮ ᱠᱩᱲᱤᱫ ᱠᱩᱲᱤᱫ ᱵᱚᱱ ᱞᱟᱹᱭ ᱮᱫᱟ, ᱠᱩᱲᱤᱫ ᱡᱮᱢᱚᱱ ᱴᱩᱭ ᱨᱮᱠᱚ ᱩᱰᱟᱹᱣ ᱵᱟᱲᱟᱜᱼᱟ ᱟᱨ ᱞᱟᱛᱟᱨ ᱥᱮᱫ ᱠᱚ ᱠᱚᱭᱚᱜᱟ ᱠᱚ ᱥᱮᱠᱚ ᱧᱮᱞᱟ ᱡᱮ, ᱟᱨ ᱩᱱᱠᱩ ᱫᱚ ᱪᱤᱠᱟᱹ ᱡᱚᱢᱟᱜ ᱠᱚ ᱠᱚᱭᱚᱜ ᱛᱮᱠᱚ ᱴᱷᱤᱠᱟᱹᱭᱮᱫᱟ ᱪᱮᱛᱟᱱ ᱠᱷᱚᱱᱟᱜ ᱜᱮ᱾ ᱦᱮᱸ, ᱟᱨ ᱟᱪᱠᱟ ᱜᱮ ᱠᱤᱱᱛᱩ ᱪᱷᱳ ᱢᱮᱱᱛᱮ, ᱢᱟᱱᱮ ᱟᱪᱠᱟ ᱜᱮ ᱡᱷᱟᱢ ᱢᱮᱱᱛᱮ ᱠᱚ ᱟᱬᱜᱚᱱᱟ ᱟᱨ ᱡᱟᱦᱟᱸ ᱜᱩᱰᱩ, ᱪᱩᱴᱭᱟᱹ ᱥᱮ ᱚᱱᱠᱟᱱ ᱡᱟᱦᱟᱸ ᱪᱮᱬᱮ ᱥᱟᱵ ᱠᱟᱛᱮ ᱠᱚ ᱨᱟᱠᱟᱵᱼᱟ ᱟᱨᱚ᱾ ᱛᱚ ᱴᱷᱤᱠ ᱚᱱᱠᱟ ᱜᱮ ᱚᱱᱟ ᱞᱮᱠᱟᱛᱮ ᱟᱵᱚᱨᱮᱱ ᱡᱟᱦᱟᱸᱭ ᱥᱮᱫᱟᱭ ᱦᱟᱯᱲᱟᱢ ᱠᱚ ᱱᱚᱣᱟ ᱠᱩᱫᱩᱢ ᱨᱮ ᱠᱩᱲᱤᱫ ᱠᱩᱲᱤᱫ ᱠᱟᱛᱮ ᱠᱚ ᱞᱟᱹᱭ ᱠᱟᱫᱟ, ᱚᱱᱠᱟ ᱜᱮ ᱟᱵᱚ ᱡᱚᱠᱷᱚᱱ ᱢᱤᱫᱴᱟᱝ ᱜᱤᱫᱽᱨᱟᱹ ᱥᱟᱢᱟᱝ ᱨᱮ ᱠᱩᱫᱩᱢ ᱵᱚᱱ ᱞᱟᱹᱭᱟ, ᱮᱵᱚᱝ ᱚᱱᱟ ᱞᱮᱠᱟᱛᱮ ᱩᱱᱤᱭᱟᱜ ᱵᱚᱦᱚᱜ ᱨᱮ ᱚᱱᱠᱟᱱᱟᱜ ᱢᱤᱫᱴᱟᱝ ᱪᱟᱯ ᱥᱮ ᱯᱨᱮᱥᱟᱨ ᱧᱟᱢᱮᱫ ᱠᱟᱱᱟ ᱡᱮ ᱪᱮᱫ ᱠᱟᱛᱷᱟᱭ ᱥᱮ ᱪᱮᱫ ᱞᱮᱠᱟᱱᱟᱜ ᱠᱩᱫᱩᱢᱮ ᱞᱟᱹᱭᱮᱫᱟ, ᱚᱱᱟ ᱨᱮᱱᱟᱜ ᱛᱮᱞᱟ ᱮᱢ ᱨᱮᱱᱟᱜ ᱡᱟᱦᱟᱸ ᱢᱤᱫᱴᱟᱝ ᱨᱮᱰᱤ ᱥᱮ ᱩᱱᱤᱭᱟᱜ ᱢᱚᱱᱮ ᱨᱮ ᱚᱱᱟ ᱛᱷᱟᱯᱚᱱᱚᱜ ᱠᱟᱱᱟ, ᱥᱮ ᱚᱱᱟ ᱠᱩᱠᱞᱤ ᱨᱮᱱᱟᱜ ᱛᱮᱞᱟ ᱮᱢ ᱞᱟᱹᱜᱤᱫ ᱛᱮ ᱩᱱᱤᱭᱟᱜ ᱢᱚᱱᱮ ᱨᱮ ᱱᱚᱣᱟ ᱠᱟᱛᱷᱟ ᱯᱮᱥᱟᱨ ᱛᱮ ᱥᱮ ᱪᱟᱯᱮ ᱥᱨᱤᱥᱴᱤᱭᱮᱫᱟ, ᱞᱟᱹᱭ ᱨᱮᱱᱟᱜ ᱡᱟᱦᱟᱸ ᱯᱮᱥᱟᱨ ᱮᱵᱚᱝ ᱨᱤᱠᱟᱹ ᱥᱮ ᱠᱩᱨᱩᱢᱩᱴᱩᱭᱮᱫᱟ ᱚᱱᱟ ᱞᱟᱹᱭ ᱞᱟᱹᱜᱤᱫ ᱛᱮ ᱛᱮᱞᱟ ᱨᱮᱱᱟᱜ᱾ ᱛᱟᱨᱯᱚᱨᱮ ᱵᱷᱟᱥᱟᱨ ᱥᱤᱞᱯᱤᱠᱚᱛᱟ ᱮᱵᱚᱝ ᱵᱩᱫᱽᱫᱷᱤᱵᱤᱛᱛᱤᱨ ᱪᱚᱨᱪᱟ᱾ ᱮᱵᱚᱝ ᱱᱚᱣᱟ ᱞᱮᱠᱟᱛᱮ ᱡᱮ ᱚᱠᱟ ᱞᱮᱠᱟᱱᱟᱜ ᱢᱤᱫᱴᱟᱝ ᱠᱟᱛᱷᱟ ᱞᱟᱹᱭᱚᱜ ᱠᱟᱱᱟ ᱥᱮ ᱨᱚᱲᱚᱜ ᱠᱟᱱᱟ, ᱦᱮᱸ, ᱚᱱᱟ ᱫᱚ ᱯᱟᱹᱨᱥᱤ ᱨᱮᱱᱟᱜ ᱢᱤᱫᱴᱟᱝ ᱥᱤᱞᱯᱚ ᱠᱟᱱᱟ᱾ ᱟᱨ ᱩᱱᱤᱭᱟᱜ ᱡᱟᱦᱟᱸ ᱵᱩᱫᱽᱫᱷᱤ ᱵᱤᱛᱛᱤ ᱪᱚᱨᱪᱟ ᱮᱵᱚᱝ ᱩᱱᱤᱭᱟᱜ ᱟᱹᱠᱤᱞ ᱜᱮᱭᱟᱱ ᱛᱤᱱᱟᱹᱜ ᱞᱟᱥᱮᱨ ᱪᱟᱞᱟᱜ ᱠᱟᱱᱟ, ᱚᱱᱟ ᱨᱮᱱᱟᱜ ᱠᱟᱛᱷᱟ ᱦᱚᱸ ᱠᱤᱱᱛᱩ ᱱᱚᱰᱮ ᱱᱚᱣᱟ ᱠᱩᱫᱩᱢ ᱛᱟᱞᱟᱛᱮ ᱵᱟᱰᱟᱭ ᱧᱟᱢᱚᱜ ᱠᱟᱱᱟ, ᱦᱮᱸ ᱥᱮ᱾ ᱛᱟᱦᱚᱞᱮ ᱠᱩᱫᱩᱢ ᱥᱮ ᱨᱤᱰᱮᱞ ᱥᱮ ᱫᱷᱟᱸᱫᱟ ᱡᱟᱦᱟᱸ ᱵᱚᱱ ᱞᱟᱹᱭᱮᱫ ᱠᱟᱱᱟ, ᱱᱚᱣᱟ ᱠᱤᱱᱛᱩ ᱞᱳᱠ ᱥᱟᱦᱤᱛᱛᱚ ᱥᱮ ᱦᱚᱲ ᱥᱟᱶᱦᱮᱫ ᱨᱮᱱᱟᱜ ᱡᱟᱦᱟᱸ ᱥᱮ ᱨᱚᱲ ᱥᱟᱶᱦᱮᱫ ᱨᱮᱱᱟᱜ ᱡᱟᱦᱟᱸ ᱠᱟᱱᱟ, ᱱᱚᱣᱟ ᱦᱚᱸ ᱠᱤᱱᱛᱩ ᱟᱹᱰᱤ ᱮᱱᱮᱢᱮ ᱫᱚᱦᱚᱭᱮᱫ ᱠᱟᱱᱟ, ᱦᱮᱸ ᱥᱮ᱾ ᱤᱱᱟᱹ ᱯᱚᱨᱮ ᱡᱟᱦᱟᱸ ᱦᱤᱡᱩᱜ ᱠᱟᱱᱟ ᱡᱮ ᱞᱳᱠᱱᱟᱴᱴᱚ ᱮᱵᱚᱝ ᱱᱤᱛᱛᱚ᱾ লোকনাট্য এবং নৃত্য, উৎসবের সময়ে লোকনাট্য পরিবেশন। ᱛᱟᱨᱯᱚᱨᱮ 2 ᱱᱚᱢᱵᱚᱨ ᱨᱮ ঐতিহাসিক, পৌরাণিক ও সামাজিক কাহিনীর নাট্যরূপ, ᱵᱟᱦᱟ, ᱥᱚᱦᱨᱟᱭ, ᱫᱟᱸᱥᱟᱭ ᱤᱛᱛᱟᱫᱤ ᱯᱚᱨᱚᱵᱮ ᱱᱤᱛᱛᱚᱜᱤᱛ ᱯᱚᱨᱤᱵᱮᱥᱚᱱ᱾ ᱦᱮᱸ ᱥᱮ? ᱛᱚ ᱱᱚᱰᱮ ᱡᱟᱦᱟᱸ ᱞᱳᱠᱱᱟᱴᱴᱚ ᱥᱮ ᱱᱤᱛᱛᱚ ᱵᱚᱱ ᱢᱮᱛᱟᱜ ᱠᱟᱱᱟ, ᱟᱵᱚ ᱫᱚ ᱱᱚᱣᱟ ᱫᱚ ᱮᱱᱮᱡ, ᱦᱮᱸ, ᱞᱮᱠᱟᱛᱮᱵᱚᱱ ᱞᱟᱹᱭᱮᱫ ᱠᱟᱱᱟ᱾ ᱟᱵᱚᱣᱟᱜ ᱡᱟᱦᱟᱸ ᱪᱟᱸᱫᱳ ᱧᱩᱛᱩᱢ ᱢᱮᱱᱟᱜ ᱟᱠᱟᱫᱟ 12 ᱜᱚᱴᱟᱝ, ᱦᱮᱸ, ᱯᱩᱥ, ᱢᱟᱜᱽ, ᱯᱷᱟᱹᱜᱩᱱ, ᱢᱟᱜᱽ ᱠᱷᱚᱱᱟᱜ ᱮᱛᱚᱦᱚᱵ ᱠᱟᱛᱮᱫ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱨᱦᱟᱭ, ᱟᱨᱚ ᱟᱜᱷᱟᱲ, ᱟᱨᱚ ᱯᱩᱥ, ᱛᱟᱨᱯᱚᱨᱮ ᱟᱨᱚ ᱢᱟᱜᱽ᱾ ᱛᱚ ᱡᱩᱫᱤ ᱵᱚᱱ ᱧᱮᱞᱟ, ᱯᱨᱚᱛᱤᱴᱤ ᱪᱟᱸᱫᱳ ᱨᱮᱜᱮ ᱟᱵᱚᱣᱟᱜ ᱪᱟᱸᱫᱳ ᱧᱩᱛᱩᱢ, ᱯᱨᱚᱛᱤᱴᱤ ᱧᱩᱛᱩᱢ ᱨᱮᱜᱮ ᱠᱟᱛᱷᱟ ᱨᱮᱠᱚ ᱢᱮᱱᱟ 12 ᱜᱚᱴᱟᱝ, 12 ᱢᱟᱥᱮ 13 ᱯᱟᱨᱵᱚᱱ, ᱡᱟᱦᱟᱸ ᱠᱟᱛᱷᱟ ᱫᱚ ᱵᱟᱝᱞᱟ ᱛᱮᱠᱚ ᱢᱮᱱᱮᱫ ᱠᱟᱱᱟ, ᱱᱚᱣᱟ ᱦᱚᱸ ᱢᱤᱫᱴᱟᱝ ᱯᱨᱚᱵᱟᱫ ᱠᱟᱱᱟ, ᱦᱮᱸ ᱥᱮ, 12 ᱢᱟᱥᱮ 13 ᱯᱟᱨᱵᱚᱱ᱾ ᱴᱷᱤᱠ ᱚᱱᱠᱟ ᱜᱮ ᱟᱵᱚᱣᱟᱜ ᱨᱮᱫᱚ ᱠᱤᱱᱛᱩ ᱯᱨᱚᱛᱤᱴᱤ ᱪᱟᱸᱫᱳ ᱧᱩᱛᱩᱢ ᱨᱮᱜᱮ ᱢᱤᱫᱴᱟᱝ ᱯᱚᱨᱚᱵᱽ ᱨᱮᱱᱟᱜ ᱥᱮ ᱵᱚᱸᱜᱟ ᱵᱩᱨᱩ ᱫᱮᱵᱟ ᱥᱮᱵᱟ ᱨᱮᱱᱟᱜ ᱢᱤᱫᱴᱟᱝ ᱠᱟᱛᱷᱟ ᱡᱚᱯᱲᱟᱣ ᱢᱮᱱᱟᱜ ᱟᱠᱟᱫ ᱛᱟᱵᱚᱱᱟ, ᱦᱮᱸ ᱥᱮ᱾ ᱱᱚᱜᱼᱚᱭ ᱡᱮ ᱠᱚ ᱞᱟᱹᱭᱫᱟ ᱞᱳᱠᱱᱟᱴᱴᱚ ᱱᱤᱛᱛᱚ ᱩᱛᱥᱚᱵᱮᱨ ᱥᱚᱢᱚᱭᱮ ᱞᱳᱠᱱᱟᱴᱴᱮᱨ ᱯᱚᱨᱤᱵᱮᱥᱚᱱ᱾ ᱛᱚ ᱚᱱᱟ ᱞᱮᱠᱟᱛᱮ ᱟᱵᱚᱣᱟᱜ ᱜᱟᱹᱦᱤᱨ ᱡᱚᱯᱲᱟᱣ ᱢᱮᱱᱟᱜ ᱟᱠᱟᱫᱟ, ᱡᱟᱦᱟᱸ ᱫᱚ ᱢᱤᱫᱴᱟᱝ ᱡᱩᱫᱤ ᱵᱚᱱ ᱞᱟᱹᱭᱟ ᱢᱟᱜᱽ ᱵᱚᱸᱜᱟ ᱨᱮ, ᱢᱟᱜᱽ ᱥᱤᱢ ᱡᱚᱢ ᱛᱟᱭᱚᱢ ᱟᱵᱚᱨᱮᱱ ᱵᱚᱸᱜᱟ ᱵᱩᱨᱩ ᱵᱚᱱ ᱫᱮᱵᱟ ᱥᱮᱵᱟᱭᱮᱫ ᱠᱚᱣᱟ᱾ ᱤᱱᱟᱹ ᱯᱚᱨᱮ ᱟᱵᱚᱣᱟᱜ ᱟᱛᱳ ᱴᱚᱞᱟ ᱯᱟᱲᱟ ᱨᱮ ᱡᱟᱦᱟᱸ ᱛᱤᱨᱞᱟᱹ ᱠᱚ ᱵᱤᱨ ᱛᱮᱠᱚ ᱵᱚᱞᱚ ᱫᱟᱲᱮᱭᱟᱜᱼᱟ, ᱱᱟᱣᱟ ᱥᱟᱠᱟᱢ, ᱱᱟᱣᱟ ᱫᱟᱹᱛᱟᱹᱱᱤ, ᱦᱮᱸ, ᱚᱱᱟ ᱠᱚᱠᱚ ᱵᱤᱨ ᱵᱚᱞᱚ ᱞᱮᱠᱟᱛᱮ ᱢᱤᱫᱴᱟᱝ ᱪᱷᱟᱹᱲ ᱠᱚ ᱧᱟᱢᱟ᱾ ᱦᱮᱸ, ᱛᱟᱨᱯᱚᱨᱮ ᱟᱵᱚ ᱟᱨᱚ ᱡᱟᱦᱟᱸ ᱢᱮᱱᱟᱜ ᱟᱠᱟᱫᱟ ᱡᱮ ᱯᱷᱟᱹᱜᱩᱱ ᱵᱚᱸᱜᱟ ᱵᱟᱦᱟ ᱵᱚᱸᱜᱟ ᱢᱮᱱᱟᱜ ᱟᱠᱟᱫ ᱛᱟᱵᱚᱱᱟ, ᱩᱱ ᱫᱚ ᱵᱟᱦᱟ ᱮᱱᱮᱡ ᱥᱮᱨᱮᱧ ᱢᱮᱱᱟᱜ ᱟᱠᱟᱫ ᱛᱟᱵᱚᱱᱟ᱾ ᱚᱱᱟ ᱥᱟᱶᱛᱮ ᱡᱟᱦᱟᱸ ᱫᱚ ᱞᱟᱜᱽᱲᱮ ᱥᱮ ᱯᱟᱛᱟ ᱦᱚᱸ ᱥᱮᱨᱮᱧ ᱜᱟᱱᱚᱜ ᱜᱮᱭᱟ᱾ ᱡᱮ ᱱᱚᱜᱼᱚᱭ ᱡᱮ ᱢᱤᱫᱴᱟᱝ ᱵᱤᱵᱷᱤᱱᱱᱚ, ᱮᱵᱚᱝ ᱥᱚᱨᱦᱟᱭ ᱨᱮ ᱥᱚᱨᱦᱟᱭ ᱮᱱᱮᱡ, ᱦᱮᱸ, ᱟᱸᱜᱷᱟᱲ, ᱯᱩᱥ, ᱢᱟᱜᱽ, ᱯᱷᱟᱹᱜᱩᱱ, ᱵᱟᱝ, ᱪᱮᱫ ᱞᱟᱹᱭᱫᱟ ᱡᱮ ᱯᱷᱟᱹᱜᱩᱱ, ᱪᱟᱹᱛ ᱯᱟᱛᱟ, ᱦᱮᱸ, ᱵᱟᱹᱭᱥᱟᱹᱠᱷ ᱢᱟᱜ ᱢᱚᱬᱮ, ᱡᱷᱮᱸᱴ, ᱵᱟᱹᱭᱥᱟᱹᱠᱷ ᱡᱷᱮᱸᱴ ᱢᱟᱜ ᱢᱚᱬᱮ, ᱚᱱᱟ ᱦᱚᱸ ᱠᱤᱱᱛᱩ ᱵᱟᱦᱟ ᱢᱟᱜ ᱢᱚᱬᱮ ᱮᱱᱮᱡ᱾ ᱛᱟᱨᱯᱚᱨᱮ ᱚᱱᱠᱟ ᱛᱮᱜᱮ ᱡᱟᱦᱟᱸ ᱠᱚ ᱪᱟᱞᱟᱜᱼᱟ ᱠᱟᱨᱟᱢ, ᱫᱟᱸᱥᱟᱭ, ᱛᱚ ᱱᱚᱣᱟ ᱠᱚ ᱠᱤᱱᱛᱩ ᱟᱵᱚᱣᱟᱜ ᱯᱨᱚᱛᱤᱴᱤ ᱨᱮᱜᱮ ᱯᱚᱨᱚᱵᱽ ᱠᱤᱱᱛᱩ ᱡᱚᱯᱲᱟᱣ ᱢᱮᱱᱟᱜ ᱟᱠᱟᱫᱟ᱾ ᱟᱨ ᱩᱱ ᱚᱠᱛᱚ ᱨᱮᱜᱮ ᱵᱤᱵᱷᱤᱱᱱᱚ ᱮᱱᱮᱡ ᱥᱮᱨᱮᱧ ᱢᱮᱱᱟᱜ ᱟᱠᱟᱫ ᱛᱟᱵᱚᱱᱟ, ᱦᱮᱸ ᱥᱮ᱾ ᱛᱚ ᱱᱚᱣᱟ ᱞᱮᱠᱟᱛᱮ ᱞᱟᱹᱭᱫᱟ ᱩᱛᱥᱚᱵᱮᱨ ᱥᱚᱢᱚᱭ ᱞᱳᱠᱱᱟᱴᱴᱮᱨ ᱯᱚᱨᱤᱵᱮᱥᱚᱱ᱾ ᱚᱱᱟ ᱞᱮᱠᱟᱛᱮ ᱟᱵᱚ ᱵᱚᱱ ᱱᱚᱰᱮ ᱵᱚᱱ ᱵᱟᱰᱟᱭ ᱫᱟᱲᱮᱭᱟᱜ ᱠᱟᱱᱟ ᱡᱟᱦᱟᱸ ᱠᱚ ᱞᱟᱹᱭᱮᱫ ᱠᱟᱱᱟ ᱩᱛᱥᱚᱵᱮᱨ ᱥᱚᱢᱚᱭ ᱞᱳᱠᱱᱟᱴᱴᱮᱨ ᱯᱚᱨᱤᱵᱮᱥᱚᱱ ᱨᱮᱫᱚ ᱟᱵᱚᱣᱟᱜ ᱵᱤᱵᱷᱤᱱᱱᱚ ᱡᱟᱦᱟᱸ ᱯᱚᱨᱚᱵᱽ ᱯᱤᱦᱟᱹ ᱠᱚ ᱢᱮᱱᱟᱜ ᱟᱠᱟᱫᱟ, ᱚᱱᱟ ᱞᱮᱠᱟᱛᱮ᱾ ᱛᱟᱨᱯᱚᱨᱮ ᱳᱭᱛᱤᱦᱟᱥᱤᱠ ᱯᱳᱨᱟᱱᱤᱠ ᱳ ᱥᱟᱢᱟᱡᱤᱠ ᱠᱟᱹᱦᱱᱤᱨ ᱱᱟᱴᱴᱚᱨᱩᱯ, ᱡᱟᱦᱟᱸ ᱫᱚ ᱟᱵᱚ ᱵᱤᱱᱛᱤ ᱛᱟᱞᱟ ᱛᱮᱜᱮ ᱳᱭᱛᱤᱦᱟᱥᱤᱠ ᱱᱟᱜᱟᱢ ᱫᱚ ᱞᱮᱡᱮᱱᱰ ᱥᱤᱫᱩ ᱠᱟᱹᱱᱩ, ᱛᱤᱞᱠᱟᱹ ᱢᱟᱹᱡᱷᱤ, ᱵᱤᱨᱥᱟ ᱢᱩᱱᱰᱟ, ᱫᱤᱵᱟ ᱠᱤᱥᱩᱱ, ᱯᱷᱩᱞᱳ ᱡᱷᱟᱱᱳ ᱠᱚᱣᱟᱜ, ᱪᱟᱸᱫᱽ ᱵᱷᱳᱭᱨᱳᱵ ᱛᱟᱠᱚᱣᱟᱜ ᱠᱟᱛᱷᱟ, ᱳᱭᱛᱤᱦᱟᱥᱤᱠ ᱢᱮᱱᱫᱚ ᱱᱟᱜᱟᱢ ᱨᱮᱱ ᱡᱟᱦᱟᱸ ᱩᱱᱠᱩ ᱟᱵᱚᱣᱟᱜ ᱱᱟᱜᱟᱢ ᱠᱚ ᱤᱫᱤ ᱠᱟᱛᱮᱫ ᱠᱚ ᱞᱟᱹᱲᱦᱟᱹᱭ ᱞᱮᱫ ᱱᱟᱜᱟᱢ ᱨᱮ, ᱮᱵᱚᱝ ᱟᱵᱚ ᱡᱟᱦᱟᱸ ᱡᱟᱹᱛᱤ ᱚᱥᱛᱤᱛᱛᱚ ᱴᱮᱠᱟᱣ ᱞᱟᱹᱜᱤᱫ ᱛᱮ ᱥᱮ ᱤᱝᱨᱮᱡᱽ ᱵᱤᱨᱩᱫᱽ ᱨᱮᱱᱟᱜ ᱡᱟᱦᱟᱸ ᱞᱟᱹᱲᱦᱟᱹᱭ, ᱚᱱᱟ ᱠᱚ ᱩᱱᱠᱩᱣᱟᱜ ᱮᱱᱮᱢ ᱞᱮᱠᱟᱛᱮ ᱱᱚᱰᱮ ᱳᱭᱛᱤᱦᱟᱥᱤᱠ ᱨᱮᱫᱚ ᱩᱱᱠᱩᱣᱟᱜ ᱠᱟᱛᱷᱟ ᱠᱚ ᱠᱤᱱᱛᱩ ᱟᱵᱚ ᱯᱳᱭᱞᱳ ᱫᱚ ᱚᱞ ᱨᱩᱯ ᱛᱮᱫᱚ ᱵᱟᱵᱚᱱ ᱧᱟᱢ ᱠᱟᱫᱟ᱾ ᱢᱮᱱᱫᱚ ᱥᱮᱨᱮᱧ ᱨᱮ, ᱠᱟᱹᱦᱱᱤ ᱨᱮ, ᱦᱮᱸ, ᱛᱚ ᱱᱚᱝᱠᱟ ᱞᱮᱠᱟᱛᱮ ᱩᱱᱠᱩᱣᱟᱜ ᱠᱟᱛᱷᱟ ᱦᱚᱸ ᱠᱤᱱᱛᱩ ᱪᱟᱨᱪᱟᱣ ᱦᱤᱡᱩᱜ ᱠᱟᱱᱟ, ᱥᱮ ᱱᱟᱜᱟᱢ ᱥᱮ ᱳᱭᱛᱤᱦᱟᱥᱤᱠ ᱨᱮᱱᱟᱜ ᱡᱟᱦᱟᱸ ᱠᱟᱛᱷᱟ ᱵᱚᱱ ᱞᱟᱹᱭᱫᱟ᱾ ᱛᱟᱨᱯᱚᱨᱮ ᱯᱳᱨᱟᱱᱤᱠ ᱳ ᱥᱟᱢᱟᱡᱤᱠ ᱠᱟᱹᱦᱱᱤ ᱱᱟᱴᱴᱚᱨᱩᱯ᱾ ᱯᱳᱨᱟᱱᱤᱠ ᱢᱮᱱᱛᱮ ᱫᱚ ᱟᱵᱚ ᱡᱟᱦᱟᱸ ᱵᱤᱱᱛᱤ ᱛᱟᱞᱟ ᱛᱮᱵᱚᱱ ᱵᱟᱰᱟᱭ ᱫᱟᱲᱮᱭᱟᱜ ᱠᱟᱱᱟ, ᱯᱳᱨᱟᱱᱤᱠ ᱫᱚ ᱵᱤᱱᱛᱤ, ᱦᱮᱸ, ᱡᱩᱫᱤ ᱵᱚᱱ ᱞᱟᱹᱭᱟ ᱡᱚᱢᱥᱤᱢ ᱵᱤᱱᱛᱤ, ᱠᱟᱨᱟᱢ ᱵᱤᱱᱛᱤ, ᱪᱷᱟᱹᱴᱭᱟᱹᱨ ᱵᱤᱱᱛᱤ, ᱵᱟᱯᱞᱟ ᱵᱤᱱᱛᱤ ᱮᱵᱚᱝ ᱵᱷᱟᱸᱰᱟᱱ ᱵᱤᱱᱛᱤ, ᱡᱟᱦᱟᱸ ᱠᱚ ᱢᱮᱱᱟᱜ ᱟᱠᱟᱫ ᱛᱟᱵᱚᱱᱟ᱾ ᱛᱚ ᱚᱱᱟ ᱨᱮᱫᱚ ᱵᱤᱵᱷᱤᱱᱱᱚ, ᱡᱩᱫᱤ ᱵᱚᱱ ᱞᱟᱹᱭᱟ ᱡᱚᱢᱥᱤᱢ ᱵᱤᱱᱛᱤ ᱨᱮᱫᱚ ᱪᱮᱫ, ᱡᱚᱢᱥᱤᱢ ᱵᱚᱸᱜᱟ ᱵᱩᱨᱩ ᱚᱠᱛᱚ ᱮᱵᱚᱝ ᱚᱱᱟ ᱨᱮᱱᱟᱜ ᱡᱟᱦᱟᱸ ᱱᱤᱭᱚᱢ ᱠᱟᱹᱱᱩᱱ, ᱦᱮᱸ, ᱢᱮᱱᱟᱜ, ᱟᱹᱨᱤᱪᱟᱹᱞᱤ ᱥᱮ ᱥᱮᱣᱨᱟ ᱢᱮᱱᱟᱜ ᱟᱠᱟᱫ ᱛᱟᱵᱚᱱᱟ, ᱚᱱᱟ, ᱦᱮᱸ, ᱚᱱᱟ ᱚᱠᱛᱚ ᱨᱮᱱ ᱵᱚᱸᱜᱟ ᱵᱩᱨᱩ ᱚᱠᱚᱭ ᱠᱚᱵᱚᱱ ᱫᱮᱵᱟ ᱥᱮᱵᱟᱭᱮᱫ ᱠᱚᱣᱟ, ᱟᱨ ᱚᱱᱟ ᱵᱤᱱᱛᱤ ᱛᱟᱞᱟᱛᱮ ᱡᱟᱦᱟᱸ ᱵᱚᱱ ᱞᱟᱹᱭᱮᱫ ᱠᱟᱱᱟ ᱫᱷᱟᱹᱨᱛᱤ ᱥᱤᱨᱡᱚᱱ, ᱢᱟᱹᱱᱢᱤ ᱥᱤᱨᱡᱚᱱ, ᱛᱚ ᱱᱚᱝᱠᱟᱱᱟᱜ ᱡᱟᱦᱟᱸ ᱠᱟᱛᱷᱟ ᱠᱚ, ᱚᱱᱟ ᱠᱚᱵᱚᱱ, ᱦᱟᱸᱥᱞᱤ ᱪᱮᱬᱮ, ᱯᱤᱞᱪᱩ ᱦᱟᱲᱟᱢ ᱯᱤᱞᱪᱩ ᱵᱩᱲᱦᱤ ᱠᱚᱣᱟᱜ ᱠᱟᱛᱷᱟ, ᱦᱮᱸ, ᱛᱚ ᱱᱚᱝᱠᱟᱱᱟᱜ ᱠᱟᱛᱷᱟ ᱠᱚᱵᱚᱱ ᱵᱟᱰᱟᱭ ᱫᱟᱲᱮᱭᱟᱜ ᱠᱟᱱᱟ᱾ ᱛᱚ ᱯᱨᱚᱛᱤᱴᱤ ᱵᱤᱱᱛᱤ ᱨᱮᱜᱮ ᱱᱚᱣᱟ ᱫᱷᱟᱹᱨᱛᱤ ᱥᱤᱨᱡᱚᱱ, ᱢᱟᱹᱱᱢᱤ ᱥᱤᱨᱡᱚᱱ ᱠᱟᱛᱷᱟ ᱫᱚ ᱠᱤᱱᱛᱩ ᱪᱤᱠᱟᱹᱜᱼᱟ, ᱨᱚᱲᱚᱜᱼᱟ ᱥᱮ ᱵᱤᱱᱛᱤ ᱜᱩᱨᱩ ᱠᱚ ᱚᱬᱦᱮᱭᱟᱜᱼᱟ, ᱦᱮᱸ ᱥᱮ᱾ ᱠᱟᱨᱟᱢ ᱵᱤᱱᱛᱤ, ᱠᱟᱨᱟᱢ ᱜᱚᱸᱥᱟᱭ ᱤᱫᱤ ᱠᱟᱛᱮᱫ, ᱠᱤᱱᱛᱩ ᱤᱱᱟᱹ ᱢᱟᱲᱟᱝ ᱨᱮᱫᱚ ᱡᱟᱦᱟᱸ ᱫᱚ ᱫᱷᱟᱹᱨᱛᱤ ᱥᱤᱨᱡᱚᱱ, ᱢᱟᱹᱱᱢᱤ ᱥᱤᱨᱡᱚᱱ ᱤᱫᱤ ᱠᱟᱛᱮᱫ ᱮᱵᱚᱝ ᱚᱱᱟ ᱠᱟᱨᱟᱢ ᱚᱠᱟ ᱞᱮᱠᱟᱛᱮ ᱢᱟᱹᱱᱢᱤ ᱠᱚᱣᱟᱜ ᱡᱤᱭᱚᱱ ᱨᱮ ᱥᱮ ᱠᱟᱹᱨᱢᱩ ᱟᱨ ᱫᱷᱟᱹᱨᱢᱩ ᱛᱟᱹᱠᱤᱱᱟᱜ ᱡᱤᱭᱚᱱ ᱨᱮ ᱚᱠᱟ ᱞᱮᱠᱟᱛᱮ ᱚᱱᱟ ᱨᱮᱱᱟᱜ ᱯᱨᱚᱵᱷᱟᱵᱽ ᱥᱮ ᱠᱟᱨᱟᱢ ᱜᱚᱸᱥᱟᱭᱟᱜ ᱯᱨᱚᱵᱷᱟᱵᱽ, ᱟᱨ ᱤᱱᱟᱹ ᱯᱚᱨᱮ ᱜᱮ ᱮᱵᱚᱝ ᱢᱟᱹᱱᱢᱤ ᱠᱚ ᱛᱟᱞᱟᱨᱮ ᱱᱚᱣᱟ ᱨᱮᱱᱟᱜ ᱛᱤᱱᱟᱹᱜ ᱞᱟᱹᱠᱛᱤ ᱥᱮ ᱟᱨ ᱱᱤᱛᱚᱜ ᱚᱱᱟ ᱡᱟᱦᱟᱸ ᱫᱚ ᱯᱚᱨᱚᱵᱽ ᱞᱮᱠᱟᱛᱮ ᱠᱚ ᱢᱟᱱᱟᱣ ᱟᱹᱜᱩᱭᱮᱫ ᱠᱟᱱᱟ᱾ ᱛᱚ ᱱᱚᱣᱟ ᱦᱚᱸ ᱢᱤᱫᱴᱟᱝ ᱠᱟᱛᱷᱟ ᱠᱟᱱᱟ᱾ ᱮᱵᱚᱝ ᱥᱟᱢᱟᱡᱤᱠ ᱠᱟᱹᱦᱱᱤ ᱱᱟᱴᱴᱚ ᱨᱩᱯ, ᱮᱵᱚᱝ ᱥᱚᱢᱟᱡᱽ ᱨᱮ ᱵᱤᱵᱷᱤᱱᱱᱚ ᱨᱚᱠᱚᱢ ᱡᱟᱦᱟᱸ ᱫᱚ ᱠᱟᱹᱦᱱᱤ, ᱥᱚᱢᱟᱡᱽ ᱨᱮᱱ ᱦᱚᱲ ᱤᱫᱤ ᱠᱟᱛᱮᱫ, ᱥᱚᱢᱟᱡᱽ ᱨᱮᱱᱟᱜ ᱡᱟᱦᱟᱸ ᱥᱮᱣᱨᱟ ᱤᱫᱤ ᱠᱟᱛᱮᱫ ᱡᱟᱦᱟᱸ ᱠᱟᱛᱷᱟ ᱠᱚ ᱜᱟᱜ ᱜᱟᱵᱟᱱ ᱢᱮᱱᱟᱜ ᱟᱠᱟᱫᱟ, ᱚᱱᱟ ᱨᱮᱱᱟᱜ ᱠᱟᱹᱦᱱᱤ ᱠᱚᱵᱚᱱ ᱵᱟᱰᱟᱭ ᱫᱟᱲᱮᱭᱟᱜ ᱠᱟᱱᱟ᱾ ᱛᱟᱨᱯᱚᱨᱮ ᱞᱟᱹᱭᱫᱟ ᱵᱟᱦᱟ, ᱥᱚᱨᱦᱟᱭ, ᱫᱟᱸᱥᱟᱭ ᱤᱛᱛᱟᱫᱤ ᱯᱚᱨᱚᱵᱽ, ᱱᱨᱤᱛᱛᱚ, ᱜᱤᱛ ᱯᱚᱨᱤᱵᱮᱥᱚᱱ᱾ ᱛᱚ ᱪᱮᱛᱟᱱ ᱨᱮ ᱡᱟᱦᱟᱸᱧ ᱞᱟᱹᱭᱮᱫ ᱛᱟᱦᱮᱸ ᱠᱟᱱᱟ, ᱵᱟᱦᱟ ᱥᱮᱨᱮᱧ, ᱥᱚᱨᱦᱟᱭ ᱥᱮᱨᱮᱧ, ᱫᱟᱸᱥᱟᱭ ᱥᱮᱨᱮᱧ ᱤᱫᱤ ᱠᱟᱛᱮᱫ, ᱚᱱᱟ ᱯᱚᱨᱚᱵᱽ ᱨᱮ ᱵᱤᱵᱷᱤᱱᱱᱚ ᱯᱚᱨᱚᱵᱽ ᱚᱠᱛᱚ ᱨᱮ ᱵᱤᱵᱷᱤᱱᱱᱚ ᱞᱮᱠᱟᱱᱟᱜ ᱥᱮᱨᱮᱧ ᱠᱚ ᱪᱤᱠᱟᱹᱭᱟ, ᱟᱬᱛᱤᱭᱟᱠᱚ ᱥᱮ ᱯᱚᱨᱤᱵᱮᱥᱚᱱᱟᱠᱚ ᱟᱠᱷᱲᱟ ᱛᱟᱞᱟᱨᱮ ᱥᱮ ᱥᱚᱢᱟᱡᱽ ᱛᱟᱞᱟᱨᱮ᱾ ᱦᱮᱸ, ᱱᱚᱣᱟ ᱦᱩᱭᱱᱟ᱾ ᱤᱱᱟᱹ ᱯᱚᱨᱮ ᱡᱟᱦᱟᱸ ᱯᱚᱭᱮᱱᱴ ᱢᱮᱱᱟᱜ ᱟᱠᱟᱫᱟ, ᱢᱮᱱᱫᱚ ᱥᱟᱢᱟᱡᱤᱠ ᱳ ᱥᱟᱝᱥᱠᱨᱤᱛᱤᱨ ᱵᱷᱩᱢᱤᱠᱟ᱾ ᱥᱟᱢᱟᱡᱤᱠ ᱳ ᱥᱟᱝᱥᱠᱨᱤᱛᱤᱨ ᱵᱷᱩᱢᱤᱠᱟ ᱚᱠᱟ ᱞᱮᱠᱟ ᱢᱮᱱᱟᱜ ᱟᱠᱟᱫᱟ, ᱱᱚᱰᱮ ᱵᱚᱱ ᱧᱮᱞᱟ᱾ ᱛᱚ ᱡᱟᱛᱤᱜᱚᱛᱚ ঐক্যের অনুভূতি সৃষ্টিতে সহায়ক, প্রাচীন ইতিহাস, ঐতিহ্য ও বিশ্বাসের ধারক। ᱛᱟᱨᱯᱚᱨᱮ 3 ᱱᱚᱢᱵᱚᱨ ᱨᱮ ᱢᱮᱱᱟᱜ ᱟᱠᱟᱫᱟ ᱥᱟᱢᱟᱡᱤᱠ ᱢᱩᱞᱞᱚᱵᱳᱫᱷᱮᱨ ᱯᱨᱚᱛᱤᱥᱴᱷᱟ, ᱟᱨ 4 ᱱᱚᱢᱵᱚᱨ ᱨᱮ ᱢᱮᱱᱟᱜ ᱟᱠᱟᱫᱟ ᱥᱟᱢᱟᱡᱤᱠ ᱚᱱᱩᱥᱴᱷᱟᱱ, ᱟᱪᱟᱨ ᱚᱱᱩᱥᱴᱷᱟᱱᱮᱨ ᱥᱚᱝᱜᱮ ᱱᱤᱵᱤᱲ ᱥᱚᱢᱯᱚᱨᱠᱚ, ᱟᱨ ᱢᱩᱪᱟᱹᱫ ᱨᱮ ᱢᱮᱱᱟᱜ ᱟᱠᱟᱫᱟ ᱥᱚᱝᱜᱨᱟᱢᱤ ᱪᱮᱛᱚᱱᱟ ᱳ ᱡᱟᱛᱤᱭᱚ ᱟᱛᱛᱚᱯᱚᱨᱤᱪᱚᱭ ᱥᱨᱤᱥᱴᱤᱛᱮ ᱵᱷᱩᱢᱤᱠᱟ᱾ ᱦᱮᱸᱥᱮ? ᱛᱚ ᱱᱚᱣᱟ ᱠᱚ ᱯᱚᱭᱮᱱᱴ ᱱᱤᱛᱚᱜ ᱟᱵᱚ ᱠᱟᱹᱴᱤᱡ ᱵᱚᱱ ᱞᱟᱹᱭᱟ ᱱᱚᱣᱟ ᱨᱮᱱᱟᱜ ᱜᱟᱞᱢᱟᱨᱟᱣ ᱛᱮ, ᱡᱮ ᱡᱟᱛᱤᱜᱚᱛᱚ ঐক্যের অনুভূতি সৃষ্টিতে সহায়ক। ᱡᱟᱛᱤᱜᱚᱛᱚ ঐক্য ᱢᱮᱱᱫᱚ ᱟᱵᱚ ᱡᱟᱦᱟᱸ ᱡᱩᱫᱤ ᱵᱚᱱ ᱞᱟᱹᱭᱟ ᱢᱤᱫᱴᱟᱝ ᱡᱟᱹᱛᱤ, ᱥᱮ ᱡᱟᱹᱛᱤ ᱡᱟᱦᱟᱸ ᱵᱚᱱ ᱞᱟᱹᱭᱟ, ᱢᱤᱫᱴᱟᱝ ᱡᱩᱫᱤ ᱟᱵᱚ ᱥᱟᱱᱛᱟᱲ ᱡᱟᱹᱛᱤ ᱜᱮᱵᱚᱱ ᱞᱟᱹᱭᱟ, ঐক্যের অনুভূতি সৃষ্টিতে সহায়ক। ᱥᱟᱢᱟᱡᱤᱠ ᱳ ᱥᱟᱝᱥᱠᱨᱤᱛᱤᱠ ᱵᱷᱩᱢᱤᱠᱟ, ᱡᱮᱦᱮᱛᱩ ᱯᱨᱚᱛᱷᱚᱢ ᱯᱚᱭᱮᱱᱴ ᱫᱚ ᱞᱟᱹᱭᱫᱟ ᱡᱟᱛᱤᱜᱚᱛᱚ ঐক্য ᱳ ᱚᱱᱩᱵᱷᱩᱛᱤ ᱥᱨᱤᱥᱴᱤᱛᱮ ᱥᱚᱦᱟᱭᱚᱠ᱾ ᱱᱚᱣᱟ ᱨᱮᱱᱟᱜ ᱢᱮᱱᱮᱫ ᱫᱚ ᱦᱩᱭᱩᱜ ᱠᱟᱱᱟ ᱱᱚᱣᱟ, ᱡᱮ ᱟᱵᱚ ᱥᱟᱱᱛᱟᱲ ᱡᱟᱹᱛᱤ ᱨᱮᱱ ᱥᱟᱱᱟᱢ ᱠᱚ ᱡᱩᱢᱤᱫ ᱠᱟᱛᱮᱫ, ᱡᱩᱢᱤᱫ ᱥᱨᱤᱥᱴᱤ ᱦᱩᱭᱩᱜ ᱛᱟᱵᱚᱱᱟ ᱥᱮ ᱡᱩᱢᱤᱫ ᱦᱩᱭᱩᱜ ᱛᱟᱵᱚᱱᱟ, ᱟᱨ ᱥᱟᱱᱟᱢ ᱞᱮᱠᱟᱱᱟᱜ ᱠᱟᱹᱢᱤ ᱨᱮ ᱟᱵᱚ ᱢᱤᱫᱴᱟᱝ ᱱᱟᱣᱟ ᱰᱟᱦᱟᱨ ᱛᱮᱭᱟᱨ ᱦᱩᱭᱩᱜ ᱛᱟᱵᱚᱱᱟ᱾ ᱟᱨ ᱡᱟᱛᱮ ᱚᱱᱟ ᱫᱚ ᱟᱵᱚᱣᱟᱜ ᱡᱟᱹᱛᱤ ᱠᱚᱣᱟᱜ, ᱟᱵᱚ ᱡᱟᱹᱛᱤ ᱨᱮᱱ ᱢᱟᱹᱱᱢᱤ ᱠᱚᱣᱟᱜ ᱵᱷᱟᱹᱞᱟᱹᱭ ᱥᱮ ᱱᱟᱯᱟᱭ ᱦᱩᱭᱩᱜ ᱢᱟ᱾ ᱦᱮᱸ, ᱟᱨ ᱟᱵᱚᱣᱟᱜ ᱡᱟᱦᱟᱸ ᱥᱟᱢᱟᱡᱤᱠ, ᱦᱮᱸ, ᱥᱟᱱᱟᱢᱟᱜ ᱞᱟᱹᱭᱼᱞᱟᱠᱪᱟᱨ ᱠᱚ, ᱚᱱᱟ ᱠᱚ ᱢᱟᱱᱟᱣ ᱵᱟᱛᱟᱣ ᱢᱟ ᱟᱵᱚ ᱡᱟᱹᱛᱤ ᱨᱮᱱ ᱢᱟᱹᱱᱢᱤ ᱠᱚ᱾ ᱦᱮᱸ, ᱟᱨ ᱚᱱᱟ ᱫᱚ ᱟᱵᱚᱣᱟᱜ ᱱᱟᱯᱟᱭᱟᱜ ᱜᱮ ᱦᱩᱭᱩᱜ ᱢᱟ ᱮᱵᱚᱝ ᱱᱟᱯᱟᱭ ᱞᱮᱠᱟᱛᱮ ᱟᱵᱚ ᱵᱚᱱ ᱫᱚᱦᱚ ᱫᱟᱲᱮᱭᱟᱜ ᱢᱟ, ᱚᱱᱟ ᱠᱟᱛᱷᱟ ᱱᱚᱰᱮ ᱫᱚᱭ ᱞᱟᱹᱭᱫᱟ᱾ ᱱᱚᱣᱟ ᱡᱟᱛᱤᱜᱚᱛᱚ ᱚᱱᱩᱵᱷᱩᱛᱤ ᱥᱨᱤᱥᱴᱤᱛᱮ ᱥᱚᱦᱟᱭᱚᱠ, ᱱᱚᱣᱟ ᱯᱚᱭᱮᱱᱴ ᱛᱟᱞᱟᱛᱮ ᱱᱚᱣᱟ ᱠᱚ ᱠᱚᱨᱟᱣ ᱥᱮ ᱵᱟᱰᱟᱭ ᱧᱟᱢᱚᱜ ᱠᱟᱱ ᱛᱟᱵᱚᱱᱟ, ᱥᱮ ᱱᱚᱣᱟ ᱠᱚ ᱠᱚᱨᱟᱣ ᱞᱟᱹᱠᱛᱤ ᱠᱟᱱ ᱛᱟᱵᱚᱱᱟ᱾ ᱦᱮᱸ, ᱫᱚᱥᱟᱨ ᱨᱮ ᱯᱨᱟᱪᱤᱱ ᱤᱛᱤᱦᱟᱥ ᱮᱵᱚᱝ ᱳᱭᱛᱤᱦᱡᱚ ᱵᱤᱥᱥᱟᱥᱮᱨ ᱫᱷᱟᱨᱚᱠ᱾ ᱟᱵᱚᱣᱟᱜ ᱡᱟᱦᱟᱸ ᱱᱟᱜᱟᱢ ᱢᱮᱱᱟᱜ ᱠᱟᱫᱟ ᱟᱨ ᱟᱵᱚᱣᱟᱜ ᱡᱟᱦᱟᱸ ᱧᱩᱛᱩᱢᱟᱱᱟᱜ ᱜᱷᱚᱴᱚᱱᱟ ᱠᱚ ᱜᱷᱚᱴᱟᱣ ᱠᱟᱱᱟ ᱥᱮ ᱟᱵᱚᱨᱮᱱ ᱠᱚ ᱜᱷᱚᱴᱟᱣ ᱠᱟᱫᱟ ᱥᱮ ᱚᱱᱠᱟᱱᱟᱜ ᱱᱤᱭᱚᱢ ᱯᱚᱨᱚᱢᱯᱚᱨᱟ ᱯᱟᱹᱛᱭᱟᱹᱣ ᱪᱮᱛᱟᱱ ᱨᱮ ᱴᱮᱦᱟᱴ ᱠᱟᱛᱮᱫ ᱱᱤᱛᱚᱜ ᱦᱚᱸ ᱟᱵᱚ ᱵᱚᱱ ᱛᱟᱲᱟᱢ ᱮᱫᱟ ᱥᱮᱵᱚᱱ ᱢᱟᱱᱟᱣ ᱵᱟᱛᱟᱣ ᱮᱫᱟ᱾ ᱚᱱᱟ ᱫᱚ ᱢᱤᱫᱴᱟᱝ ᱡᱩᱜᱽ ᱠᱷᱚᱱ ᱡᱩᱜᱽ ᱮᱵᱚᱝ ᱢᱤᱫᱴᱟᱝ ᱯᱚᱝ ᱯᱚᱝᱲᱟ ᱠᱷᱚᱱ ᱟᱨ ᱯᱚᱝ ᱯᱚᱝᱲᱟ ᱫᱷᱟᱹᱨᱤᱡ ᱱᱚᱣᱟ ᱫᱚ ᱪᱤᱠᱟᱹᱜᱼᱟ, ᱛᱚᱸᱜᱮ ᱟᱠᱟᱫ ᱛᱟᱦᱮᱱᱟ᱾ ᱱᱚᱣᱟ ᱦᱚᱸ ᱠᱤᱱᱛᱩ ᱟᱵᱚ ᱱᱚᱣᱟ ᱥᱟᱢᱟᱡᱤᱠ ᱮᱵᱚᱝ ᱞᱟᱹᱭᱼᱞᱟᱠᱪᱟᱨ ᱛᱟᱞᱟ ᱛᱮᱜᱮ ᱡᱤᱭᱟᱹᱲ ᱫᱚᱦᱚ ᱨᱮᱱᱟᱜ ᱡᱟᱦᱟᱸ ᱵᱤᱥᱥᱟᱥᱮᱨ ᱫᱷᱟᱨᱚᱠ ᱮᱵᱚᱝ ᱵᱟᱦᱚᱠ, ᱱᱚᱣᱟ ᱠᱤᱱᱛᱩ ᱟᱵᱚᱜᱮ ᱯᱟᱹᱛᱭᱟᱹᱣ ᱛᱟᱞᱟᱛᱮ ᱟᱵᱚ ᱱᱚᱣᱟ ᱯᱟᱥᱱᱟᱣ ᱤᱫᱤ ᱦᱩᱭᱩᱜ ᱛᱟᱵᱚᱱᱟ ᱮᱵᱚᱝ ᱯᱚᱨᱚᱵᱚᱨᱛᱤ ᱠᱷᱮᱛᱨᱮ ᱨᱮᱦᱚᱸ ᱟᱵᱚᱨᱮᱱ ᱡᱟᱦᱟᱸᱭ ᱯᱚᱝ ᱯᱚᱝᱲᱟ ᱠᱟᱱᱟ ᱠᱚ, ᱩᱱᱠᱩ ᱦᱚᱸᱠᱚ ᱱᱚᱣᱟ ᱠᱚ ᱫᱚᱦᱚ ᱤᱫᱤ ᱢᱟ, ᱢᱮᱱᱫᱚ ᱡᱤᱭᱟᱹᱲ ᱤᱫᱤ ᱢᱟᱠᱚ, ᱦᱮᱸᱥᱮ᱾ ᱤᱱᱟᱹ ᱯᱚᱨᱮ ᱢᱮᱱᱟᱜ ᱟᱠᱟᱫᱟ ᱥᱟᱢᱟᱡᱤᱠ ᱢᱩᱞᱞᱚᱵᱳᱫᱷ ᱳ ᱯᱨᱚᱛᱤᱥᱴᱷᱟ᱾ ᱥᱟᱢᱟᱡᱤᱠ ᱢᱩᱞᱞᱚᱵᱳᱫᱷ ᱯᱨᱚᱛᱤᱥᱴᱷᱟ᱾ ᱟᱵᱚ ᱡᱟᱦᱟᱸ ᱡᱩᱫᱤ ᱵᱚᱱ ᱞᱟᱹᱭᱟ, ᱟᱵᱚᱣᱟᱜ ᱜᱮᱵᱚᱱ ᱞᱟᱹᱭᱫᱟᱹᱧ ᱡᱮ ᱡᱟᱦᱟᱸ ᱫᱚ ᱥᱟᱱᱛᱟᱲ ᱟᱹᱛᱩ ᱨᱮᱱᱟᱜ ᱡᱟᱦᱟᱸ ᱢᱤᱫᱴᱟᱝ ᱵᱳᱭᱥᱤᱥᱴᱚ ᱥᱮ ᱮᱴᱟᱜ ᱡᱟᱹᱛᱤ ᱨᱮᱱᱟᱜ ᱡᱟᱦᱟᱸ ᱵᱳᱭᱥᱤᱥᱴᱚ ᱡᱩᱫᱤ ᱯᱷᱟᱨᱟᱠ ᱡᱩᱫᱤ ᱵᱚᱱ ᱧᱮᱞᱟ, ᱮᱸᱰᱮᱠᱷᱟᱱ ᱱᱚᱣᱟ ᱨᱮᱱᱟᱜ ᱥᱟᱢᱟᱡᱤᱠ ᱢᱩᱞᱞᱚᱵᱳᱫᱷ ᱟᱵᱚ ᱵᱚᱱ ᱵᱩᱡᱷᱟᱹᱣ ᱫᱟᱲᱮᱭᱟᱜᱼᱟ ᱱᱟᱯᱟᱭ ᱛᱮ᱾ ᱚᱱᱟ ᱫᱚ ᱚᱠᱟ ᱞᱮᱠᱟ? ᱡᱟᱦᱟᱸ ᱫᱚ ᱥᱟᱢᱟᱡᱤᱠ ᱢᱩᱞᱞᱚᱵᱳᱫᱷ ᱯᱨᱚᱛᱤᱥᱴᱷᱟ ᱡᱩᱫᱤ ᱵᱚᱱ ᱞᱟᱹᱭᱟ, ᱢᱤᱫᱴᱟᱝ ᱟᱛᱳ ᱨᱮ, ᱢᱤᱫᱴᱟᱝ ᱟᱛᱳ ᱨᱮᱱᱟᱜ ᱡᱟᱦᱟᱸ ᱫᱚ ᱧᱩᱛᱩᱢ, ᱪᱤᱠᱟᱹ ᱚᱱᱟ ᱟᱛᱳ ᱨᱮᱱ ᱦᱚᱲ ᱚᱱᱟ ᱫᱚᱠᱚ ᱱᱟᱯᱟᱭ ᱥᱮ ᱵᱟᱹᱲᱤᱡ ᱟᱠᱚ, ᱚᱱᱟ ᱫᱚ ᱠᱤᱱᱛᱩ ᱚᱱᱟ ᱟᱛᱳ ᱨᱮᱱ ᱦᱚᱲ ᱠᱚᱣᱟᱜ ᱡᱟᱦᱟᱸ ᱫᱟᱭᱤᱛᱛᱚ, ᱦᱮᱸ, ᱥᱮ ᱚᱱᱠᱟᱱᱟᱜ ᱠᱟᱹᱢᱤ ᱠᱟᱹᱥᱱᱤ, ᱵᱟᱹᱲᱤᱡ ᱠᱟᱹᱢᱤ ᱠᱷᱚᱱ ᱥᱟᱦᱟᱨᱮ ᱮᱵᱚᱝ ᱱᱟᱯᱟᱭ ᱠᱟᱹᱢᱤ ᱠᱚᱨᱟᱣ ᱨᱮ, ᱦᱮᱸ, ᱪᱤᱠᱟᱹ ᱠᱚᱣᱟ ᱠᱚ ᱟᱠᱚᱨᱮᱱ ᱟᱛᱳ ᱦᱚᱲ ᱚᱱᱠᱟᱱᱟᱜ ᱠᱟᱹᱢᱤ ᱠᱚ ᱠᱚᱨᱟᱣ ᱢᱟ᱾ ᱟᱨ ᱚᱱᱟ ᱠᱟᱹᱢᱤ ᱠᱚ ᱡᱮᱢᱚᱱ ᱚᱱᱟ ᱴᱚᱞᱟ ᱯᱟᱲᱟ ᱟᱛᱳ ᱠᱚᱨᱮᱱ ᱠᱚ ᱧᱮᱞᱛᱮ ᱢᱚᱡᱽ ᱥᱮ ᱱᱟᱯᱟᱭ ᱠᱚ ᱟᱹᱭᱠᱟᱹᱣ ᱢᱟ, ᱥᱮ ᱚᱱᱠᱟᱱ ᱛᱟᱞᱟ ᱛᱮᱜᱮ ᱡᱮᱢᱚᱱ ᱵᱷᱟᱞᱮ ᱰᱟᱦᱟᱨ ᱠᱚ ᱩᱫᱩᱜ ᱫᱟᱲᱮᱭᱟᱜ ᱢᱟ, ᱟᱨ ᱟᱠᱚᱣᱟᱜ ᱥᱮ ᱟᱠᱚ ᱟᱛᱳ ᱨᱮᱱᱟᱜ ᱡᱟᱦᱟᱸ ᱞᱟᱦᱟᱱᱛᱤ ᱥᱟᱶᱛᱮ ᱟᱵᱚ ᱡᱟᱹᱛ ᱨᱮᱱᱟᱜ ᱞᱟᱦᱟᱱᱛᱤ ᱥᱮ ᱟᱵᱚ ᱥᱚᱢᱟᱡᱽ ᱨᱮᱱᱟᱜ ᱡᱟᱦᱟᱸ ᱯᱚᱨᱤᱠᱟᱴᱷᱟᱢᱳ ᱜᱚᱲᱦᱚᱱ, ᱦᱮᱸ, ᱡᱮᱜᱮᱛ ᱛᱟᱞᱟᱨᱮ ᱪᱤᱠᱟᱹ ᱯᱟᱥᱱᱟᱣ ᱫᱟᱲᱮᱭᱟᱜᱼᱟ᱾ ᱛᱚ ᱱᱚᱜᱼᱚᱭ ᱱᱚᱝᱠᱟᱱᱟᱜ ᱦᱩᱭᱩᱜ ᱠᱟᱱᱟ ᱥᱟᱢᱟᱡᱤᱠ ᱢᱩᱞᱞᱚᱵᱳᱫᱷᱮᱨ ᱯᱨᱚᱛᱤᱥᱴᱷᱟ᱾ ᱛᱚ ᱟᱵᱚ ᱥᱟᱱᱟᱢ ᱠᱚᱜᱮ ᱵᱚᱱ ᱨᱤᱠᱟᱹᱭ ᱢᱟ ᱡᱮ ᱥᱟᱢᱟᱡᱤᱠ ᱡᱟᱦᱟᱸ ᱢᱩᱞᱞᱚᱵᱳᱫᱷ ᱥᱮ ᱥᱟᱱᱟᱢ ᱠᱚᱣᱟᱜ ᱡᱟᱦᱟᱸ ᱫᱟᱭ ᱫᱟᱭᱤᱛᱛᱚ ᱟᱺᱜᱤᱵᱷᱟᱨ, ᱢᱤᱫᱴᱟᱝ ᱡᱟᱹᱛᱤ ᱴᱮᱠᱟᱣ ᱨᱮ ᱥᱮ ᱚᱱᱟ ᱡᱟᱹᱛᱤ ᱨᱮᱱᱟᱜ ᱥᱚᱢᱟᱡᱽ ᱴᱮᱠᱟᱣ ᱨᱮ ᱵᱚᱱ ᱥᱟᱱᱟᱢ ᱠᱚᱜᱮ ᱵᱚᱱ ᱜᱚᱲᱚᱜ ᱢᱟ ᱥᱮᱵᱚᱱ ᱵᱚᱲᱮᱜ ᱢᱟ, ᱦᱮᱸᱥᱮ᱾ ᱤᱱᱟᱹ ᱯᱚᱨᱮᱨ ᱯᱚᱭᱮᱱᱴ ᱪᱮᱫ ᱵᱚᱱ ᱧᱮᱞᱫᱟ? ᱯᱚᱭᱮᱱᱴ ᱨᱮ ᱢᱮᱱᱟᱜ ᱠᱟᱫᱟ ᱥᱟᱢᱟᱡᱤᱠ ᱟᱱᱩᱥᱴᱷᱟᱱ, ᱟᱪᱟᱨ ᱚᱱᱩᱥᱴᱷᱟᱱᱮᱨ ᱥᱚᱝᱜᱮ ᱱᱤᱵᱤᱲ ᱥᱚᱢᱯᱚᱨᱠᱚ᱾ ᱱᱚᱣᱟ ᱞᱮᱠᱟ ᱛᱮᱦᱚᱸ ᱪᱮᱫ ᱵᱟᱰᱟᱭ ᱧᱟᱢᱚᱜ ᱠᱟᱱᱟ? ᱥᱟᱢᱟᱡᱤᱠ ᱚᱱᱩᱥᱴᱷᱟᱱ, ᱟᱵᱚᱣᱟᱜ ᱡᱟᱦᱟᱸ ᱞᱮᱠᱟᱱᱟᱜ ᱥᱚᱢᱟᱡᱽ ᱨᱮ ᱚᱱᱩᱥᱴᱷᱟᱱ ᱢᱮᱱᱫᱚ ᱵᱤᱵᱷᱤᱱᱱᱚ ᱯᱚᱨᱚᱵᱽ ᱯᱤᱦᱟᱹ ᱦᱩᱭᱩᱜ ᱥᱮ ᱡᱟᱦᱟᱱᱟᱜ ᱟᱱᱩᱥᱴᱷᱟᱱᱤᱠ ᱵᱚᱱ ᱥᱟᱯᱲᱟᱣᱮᱫ ᱠᱟᱱᱟ ᱟᱛᱳ ᱨᱮ ᱥᱮ ᱟᱛᱳ ᱵᱟᱦᱮᱨ ᱨᱮ, ᱦᱮᱸ, ᱵᱤᱵᱷᱤᱱᱱᱚ ᱴᱚᱴᱷᱟ ᱨᱮ᱾ ᱛᱚ ᱚᱱᱟ ᱢᱩᱫᱽᱨᱮ ᱪᱮᱫ ᱦᱩᱭᱩᱜᱼᱟ? ᱚᱱᱟ ᱚᱱᱩᱥᱴᱷᱟᱱ ᱥᱮ ᱡᱟᱦᱟᱸ ᱫᱚ ᱱᱟᱯᱟᱭᱟᱜ ᱜᱮᱵᱚᱱ ᱩᱫᱩᱜ ᱥᱚᱫᱚᱨᱟ ᱥᱟᱶᱛᱟ ᱥᱮ ᱥᱚᱢᱟᱡᱽ ᱨᱮ ᱮᱵᱚᱝ ᱫᱤᱥᱚᱢ ᱦᱚᱲ ᱛᱟᱞᱟᱨᱮ, ᱚᱱᱟ ᱢᱤᱫᱴᱟᱝ ᱫᱟᱭ ᱫᱟᱭᱤᱛᱛᱚ ᱠᱤᱱᱛᱩ ᱟᱵᱚ ᱦᱟᱛᱟᱣ ᱦᱩᱭᱩᱜ ᱛᱟᱵᱚᱱᱟ᱾ ᱟᱨ ᱚᱱᱠᱟᱱᱟᱜ ᱠᱚᱜᱮ ᱟᱵᱚ ᱫᱚ ᱥᱚᱫᱚᱨ ᱦᱩᱭᱩᱜ ᱛᱟᱵᱚᱱᱟ᱾ ᱵᱟᱹᱲᱤᱡᱟᱜ ᱡᱟᱦᱟᱸ ᱞᱟᱹᱭᱼᱞᱟᱠᱪᱟᱨ ᱟᱹᱨᱤᱪᱟᱹᱞᱤ, ᱚᱱᱟ ᱠᱚ ᱠᱷᱚᱱ ᱥᱟᱦᱟᱨᱮ ᱥᱮ ᱛᱟᱭᱚᱢ ᱫᱟᱨᱟᱢ ᱨᱮᱱ ᱯᱚᱝᱯᱚᱝᱲᱟ ᱠᱚ ᱚᱱᱟ ᱵᱟᱹᱲᱤᱡᱟᱜ ᱚᱨᱥᱚᱝ ᱠᱷᱚᱱ ᱥᱟᱦᱟᱨᱮ ᱫᱚᱦᱚ ᱨᱮᱱᱟᱜ ᱡᱟᱦᱟᱸ ᱫᱟᱭ ᱫᱟᱭᱤᱛᱛᱚ, ᱚᱱᱟ ᱠᱚ ᱠᱤᱱᱛᱩ ᱪᱤᱠᱟᱹ ᱦᱩᱭᱩᱜᱼᱟ᱾ ᱟᱨ ᱛᱟᱭᱚᱢ ᱫᱟᱨᱟᱢ ᱨᱮᱱ ᱡᱟᱦᱟᱸ ᱯᱚᱝᱯᱚᱝᱲᱟ ᱠᱚ, ᱚᱱᱟ ᱠᱚ ᱠᱤᱱᱛᱩ ᱢᱚᱡᱽ ᱛᱮ ᱞᱟᱹᱭ ᱵᱩᱡᱷᱟᱹᱣ ᱠᱟᱛᱮ ᱥᱮ ᱥᱮᱬᱟ ᱠᱟᱛᱮ, ᱚᱱᱟ ᱥᱟᱶᱛᱮ ᱢᱤᱫᱴᱟᱝ ᱜᱟᱹᱦᱤᱨ ᱥᱟᱹᱜᱟᱹᱭ ᱠᱚ ᱫᱚᱦᱚ ᱫᱟᱲᱮᱭᱟᱜ ᱢᱟ, ᱚᱱᱠᱟ ᱞᱮᱠᱟᱛᱮ ᱚᱱᱟ ᱨᱮᱱᱟᱜ ᱵᱮᱵᱚᱦᱟᱨ ᱦᱩᱭᱩᱜ ᱢᱟ, ᱦᱮᱸᱥᱮ᱾ ᱮᱵᱚᱝ ᱛᱚᱵᱮ ᱚᱱᱟ ᱨᱮᱱᱟᱜ ᱱᱤᱵᱤᱲ ᱥᱚᱢᱯᱚᱨᱠᱚ ᱢᱮᱱᱫᱚ ᱜᱟᱹᱦᱤᱨ ᱥᱟᱹᱜᱟᱹᱭ ᱠᱤᱱᱛᱩ ᱛᱚᱞᱚᱜᱼᱟ, ᱦᱮᱸᱥᱮ᱾ ᱮᱵᱚᱝ ᱡᱟᱦᱟᱸ ᱫᱚ ᱥᱟᱱᱟᱢ ᱠᱚᱣᱟᱜ ᱢᱟᱱᱟᱣ ᱵᱟᱛᱟᱣ ᱥᱮ ᱥᱟᱱᱟᱢ ᱠᱚ ᱞᱟᱹᱜᱤᱫ ᱜᱮ ᱚᱱᱟ ᱱᱟᱯᱟᱭ ᱦᱩᱭ ᱫᱟᱲᱮᱭᱟᱜᱼᱟ, ᱚᱱᱠᱟᱱᱟᱜ ᱚᱱᱩᱥᱴᱷᱟᱱ ᱟᱪᱟᱨ ᱵᱮᱵᱚᱦᱟᱨ ᱠᱚᱨᱟᱣ ᱞᱟᱹᱠᱛᱤ ᱢᱮᱱᱟᱜ ᱟᱠᱟᱫᱟ, ᱦᱮᱸ ᱥᱮ᱾ ᱤᱱᱟᱹ ᱯᱚᱨᱮᱨ ᱯᱚᱭᱮᱱᱴ ᱨᱮ ᱡᱩᱫᱤ ᱵᱚᱱ ᱞᱟᱹᱭᱟ ᱡᱮ ᱪᱮᱫ ᱞᱮᱫᱟᱭ, ᱥᱚᱝᱜᱨᱟᱢᱤ ᱪᱮᱛᱚᱱᱟ ᱳ ᱡᱟᱛᱤᱭᱚ ᱟᱛᱛᱚᱯᱚᱨᱤᱪᱚᱭᱮᱨ ᱥᱨᱤᱥᱴᱤᱛᱮ ᱵᱷᱩᱢᱤᱠᱟ᱾ ᱱᱚᱣᱟ ᱦᱩᱭᱩᱜ ᱠᱟᱱᱟ ᱡᱮ ᱥᱚᱝᱜᱨᱟᱢᱤ ᱪᱮᱛᱚᱱᱟ᱾ ᱥᱚᱝᱜᱨᱟᱢᱤ ᱪᱮᱛᱚᱱᱟ ᱵᱚᱞᱛᱮ ᱱᱚᱣᱟ ᱠᱟᱱᱟ, ᱡᱟᱦᱟᱸ ᱫᱚ ᱦᱩᱭᱩᱜ ᱠᱟᱱᱟ ᱚᱱᱱᱟᱭᱮᱨ ᱵᱤᱨᱩᱫᱽ ᱨᱮ ᱡᱟᱦᱟᱸ ᱯᱨᱚᱛᱤᱵᱟᱫ ᱥᱮ ᱚᱱᱱᱟᱭ ᱪᱮᱛᱟᱱ ᱨᱮ ᱡᱟᱸᱜᱮ ᱫᱟᱨᱟᱢ ᱥᱤᱨᱡᱟᱹᱣ, ᱚᱱᱟ ᱠᱚ ᱥᱟᱦᱟ ᱨᱮᱱᱟᱜ ᱡᱟᱦᱟᱸ ᱢᱤᱫᱴᱟᱝ ᱥᱟᱦᱚᱥ ᱥᱮ ᱫᱟᱲᱮ ᱞᱟᱜᱟᱜᱼᱟ, ᱥᱮ ᱚᱱᱠᱟᱱᱟᱜ ᱢᱟᱱᱚᱥᱤᱠᱚᱛᱟ, ᱢᱮᱱᱫᱚ ᱥᱚᱝᱜᱨᱟᱢᱤ ᱪᱮᱛᱚᱱᱟ ᱵᱚᱞᱛᱮ ᱚᱱᱠᱟᱱᱟᱜ ᱢᱟᱱᱚᱥᱤᱠᱚᱛᱟ ᱥᱮ ᱚᱱᱠᱟᱱ ᱢᱚᱱᱮᱭᱟᱱ ᱢᱟᱹᱱᱢᱤ ᱟᱵᱚ ᱥᱚᱢᱟᱡᱽ ᱥᱟᱶᱛᱟ ᱨᱮ ᱛᱟᱦᱮᱱ ᱞᱟᱹᱠᱛᱤ ᱢᱮᱱᱟᱜ ᱟᱠᱟᱫᱟ᱾ ᱟᱨ ᱡᱟᱛᱤᱭᱚ ᱟᱛᱛᱚᱯᱚᱨᱤᱪᱚᱭ ᱥᱨᱤᱥᱴᱤ ᱛᱮ ᱵᱷᱩᱢᱤᱠᱟ, ᱟᱨ ᱟᱵᱚᱣᱟᱜ ᱡᱟᱦᱟᱸ ᱱᱤᱡᱮᱨᱟᱜ ᱟᱭᱰᱮᱱᱴᱤᱴᱤ ᱥᱮ ᱩᱯᱨᱩᱢ, ᱚᱱᱟ ᱡᱟᱛᱤᱭᱚ ᱥᱛᱚᱨ ᱨᱮ ᱥᱮ ᱟᱵᱚᱣᱟᱜ ᱚᱱᱟ ᱴᱤᱠᱟᱹᱣ ᱫᱚᱦᱚ ᱨᱮᱱᱟᱜ ᱦᱚᱸ ᱢᱤᱫᱴᱟᱝ ᱚᱱᱠᱟᱱᱟᱜ ᱢᱟᱱᱚᱥᱤᱠᱚᱛᱟ ᱥᱮ ᱪᱮᱛᱚᱱᱟ ᱥᱮ ᱪᱮᱸᱜᱷᱟᱣᱱᱟ ᱢᱟᱱᱚᱥᱤᱠᱚᱛᱟ ᱫᱚᱨᱠᱟᱨ ᱢᱮᱱᱟᱜ ᱟᱠᱟᱫᱟ᱾ ᱛᱚ ᱱᱚᱣᱟ ᱜᱮ ᱟᱵᱚ ᱡᱩᱫᱤ ᱵᱟᱝᱵᱚᱱ ᱪᱮᱛᱚᱱᱟᱜᱼᱟ ᱮᱵᱚᱝ ᱟᱵᱚ ᱡᱩᱫᱤ ᱵᱟᱵᱚᱱ ᱪᱮᱸᱜᱷᱟᱜᱼᱟ ᱥᱮ ᱟᱵᱚᱣᱟᱜ ᱥᱚᱝᱜᱨᱟᱢᱤ ᱥᱮ ᱞᱟᱹᱲᱦᱟᱹᱭ ᱨᱮᱱᱟᱜ ᱡᱟᱦᱟᱸ ᱢᱟᱱᱚᱥᱤᱠᱚᱛᱟ ᱡᱩᱫᱤ ᱵᱟᱝ ᱛᱟᱦᱮᱱᱟ, ᱟᱵᱚ ᱪᱮᱛᱟᱱ ᱨᱮ ᱡᱟᱦᱟᱸ ᱵᱚᱱ ᱧᱮᱞᱮᱫ ᱠᱟᱱᱟ, ᱢᱤᱥᱚᱱ, ᱵᱨᱤᱴᱤᱥ ᱠᱚ, ᱦᱮᱸ, ᱦᱮᱡ ᱠᱟᱛᱮᱫ ᱮᱵᱚᱝ ᱟᱵᱚ ᱪᱮᱛᱟᱱ ᱨᱮ ᱡᱟᱦᱟᱸ ᱞᱮᱠᱟᱱ ᱱᱟᱦᱟᱪᱟᱨ ᱠᱚ ᱪᱟᱞᱟᱣ ᱞᱮᱫ ᱛᱟᱦᱮᱸ ᱠᱟᱱᱟ, ᱚᱱᱟ ᱵᱤᱨᱩᱫᱽ ᱨᱮ ᱡᱮᱢᱚᱱ ᱥᱤᱫᱩ ᱠᱟᱹᱱᱩ, ᱪᱟᱸᱫᱽ ᱵᱷᱟᱭᱨᱳ, ᱯᱷᱩᱞᱳ ᱡᱷᱟᱱᱳ, ᱵᱤᱨᱥᱟ ᱢᱩᱱᱰᱟ, ᱛᱤᱞᱠᱟᱹ ᱢᱟᱹᱡᱷᱤ, ᱱᱩᱠᱩ ᱠᱚ ᱥᱚᱝᱜᱨᱟᱢᱤ ᱪᱮᱛᱚᱱᱟ ᱟᱛᱮ ᱠᱚ ᱞᱟᱹᱲᱦᱟᱹᱭ ᱞᱮᱫᱟ ᱮᱵᱚᱝ ᱟᱵᱚᱨᱮᱱ ᱛᱤᱨᱞᱟᱹ ᱠᱚᱣᱟᱜ ᱡᱟᱦᱟᱸ ᱢᱟᱱ ᱤᱡᱽᱡᱚᱛ ᱨᱩᱠᱷᱤᱭᱟᱹ ᱨᱮ ᱞᱟᱹᱲᱦᱟᱹᱭ ᱞᱮᱫ ᱛᱟᱦᱮᱸ ᱠᱟᱱᱟ ᱠᱚ, ᱦᱟᱥᱟ ᱵᱷᱟᱥᱟ ᱡᱟᱹᱛᱤ ᱤᱫᱤ ᱠᱟᱛᱮ ᱠᱚ ᱞᱟᱹᱲᱦᱟᱹᱭ ᱞᱮᱫ ᱛᱟᱦᱮᱸ ᱠᱟᱱᱟ᱾ ᱚᱱᱠᱟᱜᱮ ᱱᱤᱛᱚᱜ ᱦᱚᱸ ᱟᱵᱚ ᱱᱚᱣᱟ ᱥᱚᱝᱜᱨᱟᱢᱤ ᱪᱮᱛᱚᱱᱟ ᱟᱨ ᱡᱟᱛᱤᱭᱚ ᱟᱛᱛᱚᱯᱚᱨᱤᱪᱚᱭ ᱥᱨᱤᱥᱴᱤ ᱛᱮ ᱟᱵᱚ ᱪᱤᱠᱟᱹ ᱱᱟᱦᱟᱜ ᱚᱠᱛᱚ ᱨᱮᱱ ᱡᱟᱦᱟᱸ ᱢᱟᱹᱱᱢᱤ ᱠᱚ ᱚᱱᱟ ᱠᱤᱱᱛᱩ ᱪᱤᱠᱟᱹ ᱠᱚ ᱦᱩᱭᱩᱜᱼᱟ, ᱚᱱᱟ ᱠᱚᱨᱟᱣ ᱞᱟᱹᱠᱛᱤ ᱢᱮᱱᱟᱜ ᱟᱠᱟᱫᱟ᱾ ᱛᱚ ᱱᱚᱣᱟ ᱠᱚ ᱵᱷᱩᱢᱤᱠᱟᱭ ᱫᱚᱦᱚᱭᱮᱫᱟ ᱥᱮ ᱱᱚᱣᱟ ᱠᱚ ᱡᱤᱱᱤᱥ ᱵᱚᱱ ᱵᱟᱰᱟᱭ ᱧᱟᱢ ᱫᱟᱲᱮᱭᱟᱜ ᱠᱟᱱᱟ, ᱡᱟᱦᱟᱸ ᱫᱚ ᱞᱳᱠ ᱥᱟᱦᱤᱛᱛᱚ ᱞᱮᱠᱟᱛᱮ, ᱡᱟᱦᱟᱸ ᱫᱚ ᱱᱤᱛᱚᱜ ᱢᱩᱞ ᱚᱞ ᱥᱟᱶᱦᱮᱫ ᱨᱮ ᱦᱤᱡᱩᱜ ᱠᱟᱱᱟ, ᱟᱵᱚ ᱚᱱᱟ ᱵᱚ ᱚᱱᱠᱟ ᱞᱮᱠᱟ ᱛᱮᱵᱚᱱ ᱵᱟᱰᱟᱭ ᱫᱟᱲᱮᱭᱟᱜ ᱠᱟᱱᱟ᱾ ᱛᱟᱯᱚᱨᱮ 5 ᱱᱟᱢᱵᱟᱨ ᱨᱮ ᱡᱟᱦᱟᱸ ᱫᱚ ᱢᱮᱱᱟᱜ ᱟᱠᱟᱫᱟ, ᱡᱮ ᱪᱮᱫ ᱞᱟᱹᱭᱫᱟᱭ, ᱡᱮ ᱥᱤᱠᱠᱷᱟ ᱢᱩᱞᱞᱚ ᱳ ᱟᱫᱷᱩᱱᱤᱠ ᱜᱩᱨᱩᱛᱛᱚ᱾ ᱱᱚᱣᱟ ᱨᱮᱱᱟᱜ ᱡᱟᱦᱟᱸ ᱱᱟᱦᱟᱜ ᱚᱠᱛᱚ ᱮᱵᱚᱝ ᱱᱤᱛᱚᱜ ᱟᱫᱷᱩᱱᱤᱠ ᱜᱩᱨᱩᱛᱛᱚ ᱵᱚᱞᱛᱮ ᱱᱟᱦᱟᱜ ᱚᱠᱛᱚ ᱨᱮ ᱚᱱᱟ ᱨᱮᱱᱟᱜ ᱡᱟᱦᱟᱸ ᱮᱱᱮᱢ, ᱱᱚᱛᱩᱱ ᱯᱨᱚᱡᱚᱱᱢᱮᱨ ᱠᱟᱪᱷᱮ ᱤᱛᱤᱦᱟᱥ ᱳᱭᱛᱤᱡᱡᱚ ᱯᱳᱸᱣᱪᱷᱮ ᱫᱮᱭ᱾ ᱛᱚ ᱱᱚᱛᱩᱱ ᱯᱨᱚᱡᱚᱱᱢᱮᱨ ᱠᱟᱪᱷᱮ ᱤᱛᱤᱦᱟᱥ ᱳᱭᱛᱤᱡᱡᱚ ᱯᱳᱸᱣᱪᱷᱮ ᱫᱮᱭ, ᱱᱚᱣᱟ ᱨᱮᱱᱟᱜ ᱠᱟᱛᱷᱟ ᱫᱚ ᱢᱟᱱᱮ ᱫᱚ ᱦᱩᱭᱩᱜ ᱠᱟᱱᱟ ᱱᱚᱝᱠᱟ, ᱡᱟᱦᱟᱸ ᱱᱚᱣᱟ ᱞᱳᱠ ᱥᱟᱦᱤᱛᱛᱚ ᱡᱟᱦᱟᱸ ᱠᱟᱱᱟ, ᱚᱱᱟ ᱫᱚ ᱡᱩᱫᱤ ᱟᱵᱚᱨᱮᱱ ᱥᱮᱫᱟᱭ ᱦᱟᱯᱲᱟᱢ ᱠᱚ ᱡᱩᱫᱤ ᱵᱟᱝ ᱠᱚ ᱪᱟᱨᱪᱟ ᱟᱹᱜᱩ ᱫᱟᱲᱮ ᱠᱮᱭᱟ, ᱮᱸᱰᱮᱠᱷᱟᱱ ᱱᱤᱛᱚᱜ ᱦᱚᱸ ᱱᱚᱣᱟ ᱫᱚ ᱠᱤᱱᱛᱩ ᱱᱟᱦᱟᱜ ᱚᱠᱛᱚ ᱨᱮᱱ ᱯᱚᱝ ᱯᱚᱝᱲᱟ ᱴᱷᱮᱱ ᱫᱚ ᱠᱤᱱᱛᱩ ᱚᱱᱟ ᱵᱟᱝ ᱥᱮᱴᱮᱨ ᱫᱟᱲᱮ ᱠᱚᱜᱼᱟ᱾ ᱱᱚᱜᱼᱚᱭ ᱡᱮ ᱢᱤᱫᱴᱟᱝ ᱪᱚᱨᱪᱟ ᱛᱟᱞᱟᱨᱮ ᱢᱮᱱᱟᱜ ᱟᱠᱟᱫ ᱛᱮ, ᱥᱮ ᱱᱤᱛᱚᱜ ᱦᱚᱸ ᱚᱱᱟ ᱨᱮᱱᱟᱜ ᱮᱱᱮᱢ ᱛᱤᱱᱟᱹᱜ ᱜᱟᱱ ᱢᱮᱱᱟᱜᱼᱟ, ᱟᱵᱚ ᱵᱚᱱ ᱪᱤᱠᱟᱹ ᱫᱟᱲᱮᱭᱟᱜ ᱠᱟᱱᱟ? ᱛᱩᱞᱟᱹ ᱡᱚᱠᱷᱟ ᱫᱟᱲᱮᱭᱟᱜ ᱠᱟᱱᱟ᱾ ᱛᱟᱦᱞᱮ ᱱᱟᱜᱟᱢ ᱮᱵᱚᱝ ᱳᱭᱛᱤᱦᱡᱚ ᱪᱤᱠᱟᱹ ᱡᱩᱫᱤ ᱛᱟᱦᱮᱱᱟ, ᱮᱵᱚᱝ ᱚᱱᱟ ᱫᱚ ᱪᱤᱠᱟᱹᱜᱼᱟ? ᱯᱟᱥᱱᱟᱣ ᱤᱫᱤ ᱦᱩᱭᱩᱜᱼᱟ ᱮᱵᱚᱝ ᱪᱟᱨᱪᱟᱣ ᱤᱫᱤ ᱦᱩᱭᱩᱜᱼᱟ, ᱮᱸᱰᱮᱠᱷᱟᱱ ᱛᱚᱵᱮ ᱛᱟᱭᱚᱢ ᱫᱟᱨᱟᱢ ᱨᱮᱱ ᱯᱚᱝ ᱯᱚᱝᱲᱟ ᱠᱷᱚᱱ ᱯᱚᱝ ᱯᱚᱝᱲᱟ ᱨᱮᱱ ᱚᱱᱟ ᱫᱚ ᱠᱤᱱᱛᱩ ᱠᱚ ᱪᱤᱠᱟᱹ ᱫᱟᱲᱮᱭᱟᱜᱼᱟ? ᱵᱟᱲᱟᱭ ᱫᱟᱲᱮᱭᱟᱜᱼᱟ, ᱦᱮᱸᱥᱮ? ᱛᱟᱨᱯᱚᱨᱮ ᱢᱮᱱᱟᱜ ᱟᱠᱟᱫᱟ ᱥᱚᱢᱟᱡᱽ ᱵᱤᱜᱽᱜᱟᱱ, ᱱᱤᱵᱤᱜᱽᱜᱟᱱ᱾ ᱦᱮᱸ, ᱥᱚᱢᱟᱡᱽ ᱵᱤᱜᱽᱜᱟᱱ, ᱱᱤᱵᱤᱜᱽᱜᱟᱱ, ᱥᱟᱦᱤᱛᱛᱚ ᱜᱚᱵᱮᱥᱚᱱᱟ ᱜᱩᱨᱩᱛᱛᱚᱯᱩᱨᱱᱚ᱾ ᱛᱚ ᱥᱚᱢᱟᱡᱽ ᱵᱤᱜᱽᱜᱟᱱ, ᱥᱟᱶᱛᱟ ᱤᱫᱤ ᱠᱟᱛᱮᱫ ᱟᱨᱚ ᱡᱟᱹᱥᱛᱤ ᱠᱟᱭᱛᱮ ᱠᱷᱚᱸᱫᱽᱨᱚᱝ ᱞᱟᱜᱟᱜᱼᱟ᱾ ᱱᱤᱵᱤᱜᱽᱜᱟᱱ ᱨᱮ ᱡᱟᱦᱟᱸ ᱫᱚ ᱱᱤᱛᱚᱛᱛᱚ ᱵᱤᱜᱽᱜᱟᱱ, ᱚᱱᱟ ᱨᱮᱦᱚᱸ ᱠᱤᱱᱛᱩ ᱚᱱᱠᱟᱱᱟᱜ ᱠᱷᱚᱸᱫᱽᱨᱚᱝ ᱛᱟᱞᱟᱛᱮ ᱥᱟᱦᱤᱛᱛᱚ ᱜᱚᱵᱮᱥᱚᱱᱟ ᱜᱩᱨᱩᱛᱛᱚᱯᱩᱨᱱᱚ᱾ ᱦᱮᱸ, ᱱᱚᱝᱠᱟ ᱤᱫᱤ ᱠᱟᱛᱮ ᱟᱨᱚ ᱡᱟᱦᱟᱸ ᱱᱟᱣᱟ ᱱᱟᱣᱟ ᱪᱟᱸᱜᱟ ᱠᱚ ᱢᱮᱱᱟᱜ ᱟᱠᱟᱫᱟ, ᱚᱱᱟ ᱛᱟᱞᱟᱛᱮ ᱱᱚᱣᱟ ᱞᱳᱠ ᱥᱟᱦᱤᱛᱛᱚ ᱥᱮ ᱦᱚᱲ ᱥᱟᱶᱦᱮᱫ ᱨᱮᱱᱟᱜ ᱥᱟᱛᱟᱢ ᱠᱚ ᱤᱫᱤ ᱠᱟᱛᱮᱫ ᱪᱟᱨᱪᱟᱣ ᱨᱮᱱᱟᱜ ᱢᱤᱫᱴᱟᱝ ᱯᱟᱱᱛᱷᱟ ᱥᱮ ᱰᱟᱦᱟᱨ᱾ ᱱᱤᱛᱚᱜ ᱡᱟᱦᱟᱸ ᱫᱚ ᱥᱤᱠᱠᱷᱟᱨ ᱢᱩᱞᱞᱚ ᱳ ᱟᱫᱷᱩᱱᱤᱠ ᱜᱩᱨᱩᱛᱛᱚ, ᱱᱚᱣᱟ ᱨᱮᱱᱟᱜ ᱟᱹᱰᱤ ᱢᱮᱱᱟᱜ ᱟᱠᱟᱫᱟ ᱮᱱᱮᱢ᱾ ᱡᱮ ᱱᱚᱜᱼᱚᱭ ᱡᱮ ᱢᱤᱫᱴᱟᱝ ᱵᱚᱪᱷᱚᱨ ᱯᱚᱨ ᱵᱚᱪᱷᱚᱨ ᱢᱤᱫᱴᱟᱝ ᱡᱟᱹᱛᱤᱭᱟᱜ ᱯᱟᱹᱨᱥᱤ, ᱢᱤᱫᱴᱟᱝ ᱡᱟᱹᱛᱤᱭᱟᱜ ᱥᱚᱝᱥᱠᱨᱤᱛᱤ ᱪᱤᱠᱟᱹᱜ ᱠᱟᱱᱟ? ᱫᱷᱚᱝᱥᱚ ᱪᱟᱞᱟᱜ ᱠᱟᱱᱟ᱾ ᱢᱟᱱᱮ ᱚᱱᱠᱟᱱᱟᱜ ᱡᱟᱦᱟᱸ ᱠᱤᱥᱟᱹᱬ, ᱡᱟᱦᱟᱸ ᱫᱚ ᱪᱮᱫ ᱵᱚᱱ ᱞᱟᱹᱭᱫᱟ, ᱞᱟᱠᱪᱟᱨ ᱵᱚᱱ ᱞᱟᱹᱭᱮᱫ ᱠᱟᱱᱟ, ᱚᱱᱟ ᱛᱟᱞᱟᱛᱮ ᱡᱟᱦᱟᱸ ᱱᱚᱝᱠᱟᱱᱟᱜ ᱡᱟᱦᱟᱸ ᱵᱷᱮᱜᱟᱨ ᱵᱷᱮᱜᱟᱨ ᱠᱚᱛᱚ ᱪᱤᱠᱟᱹᱜ ᱠᱟᱱᱟ, ᱞᱟᱠᱪᱟᱨ ᱦᱮᱱᱟᱜᱼᱟ ᱡᱮ ᱥᱚᱢᱟᱡᱽ ᱥᱮ ᱱᱚᱣᱟ ᱠᱚ ᱠᱤᱱᱛᱩ ᱪᱤᱠᱟᱹᱜ ᱠᱟᱱᱟ, ᱫᱷᱟᱥᱟᱣ ᱪᱟᱞᱟᱜ ᱠᱟᱱᱟ ᱥᱮ ᱫᱷᱚᱝᱥᱚ ᱪᱟᱞᱟᱜ ᱠᱟᱱᱟ᱾ ᱚᱱᱟ ᱞᱮᱠᱟᱛᱮ ᱱᱤᱛᱚᱜ ᱫᱚ ᱱᱟᱦᱟᱜ ᱚᱠᱛᱚ ᱨᱮ ᱠᱤᱱᱛᱩ ᱱᱚᱣᱟ ᱫᱚ ᱪᱤᱠᱟᱹᱜ ᱠᱟᱱᱟ, ᱢᱤᱫᱴᱟᱝ ᱟᱹᱰᱤ ᱢᱟᱨᱟᱝ ᱯᱟᱴ ᱠᱟᱱᱟ ᱡᱮ ᱚᱱᱟ ᱵᱟᱧᱪᱟᱣ ᱫᱚᱦᱚ ᱞᱟᱹᱜᱤᱫ ᱛᱮ ᱵᱤᱵᱷᱤᱱᱱᱚ ᱯᱨᱚᱥᱮᱥ ᱢᱮᱱᱟᱜ ᱟᱠᱟᱫᱟ ᱥᱮ ᱵᱤᱵᱷᱤᱱᱱᱚ ᱫᱚᱯᱛᱚᱨ ᱢᱮᱱᱟᱜ ᱟᱠᱟᱫᱟ ᱚᱱᱠᱟᱱᱟᱜ᱾ ᱦᱮᱸ, ᱛᱚ ᱱᱚᱣᱟ ᱞᱮᱠᱟᱛᱮ ᱱᱚᱣᱟ ᱨᱮᱱᱟᱜ ᱞᱳᱠ ᱥᱟᱦᱤᱛᱛᱚ ᱨᱮᱱᱟᱜ ᱜᱩᱨᱩᱛᱛᱚ ᱱᱤᱛᱚᱜ ᱫᱚ ᱟᱹᱰᱤ ᱮᱱᱮᱢᱟᱱᱟᱜ ᱠᱟᱱ ᱜᱮᱭᱟ᱾ ᱤᱱᱟᱹ ᱯᱚᱨᱮ ᱵᱚᱱ ᱧᱮᱞ ᱫᱟᱲᱮᱭᱟᱜ ᱠᱟᱱᱟ, ᱛᱟᱨᱯᱚᱨᱮ ᱢᱮᱱᱟᱜ ᱟᱠᱟᱫᱟ ᱡᱮ ᱚᱞᱪᱤᱠᱤ ᱞᱤᱯᱤᱨ ᱯᱨᱚᱪᱚᱞᱚᱱᱮᱨ ᱯᱷᱚᱞᱮ ᱨᱚᱠᱠᱷᱤᱛᱚ ᱦᱚᱪᱪᱷᱮ᱾ ᱦᱮᱸ ᱥᱮ? ᱱᱤᱛᱚᱜ ᱢᱤᱫᱴᱟᱝ ᱟᱹᱰᱤ ᱡᱮ ᱢᱟᱨᱟᱝ ᱱᱚᱣᱟ ᱯᱚᱭᱮᱱᱴ ᱠᱟᱱᱟ ᱡᱮ ᱚᱞᱪᱤᱠᱤ ᱞᱤᱯᱤᱨ ᱯᱨᱚᱪᱚᱞᱚᱱᱮᱨ ᱯᱷᱚᱞᱮ ᱨᱚᱠᱠᱷᱤᱛᱚ ᱦᱚᱪᱪᱷᱮ᱾ ᱛᱚ ᱱᱚᱣᱟ ᱫᱚ ᱟᱨᱚ ᱱᱤᱛᱚᱜ ᱵᱟᱹᱲᱛᱤ ᱠᱟᱭᱛᱮ ᱦᱩᱭᱩᱜ ᱠᱟᱱᱟ ᱡᱮ ᱡᱮᱦᱮᱛᱩ ᱢᱤᱫᱴᱟᱝ ᱱᱚᱣᱟ ᱥᱟᱱᱛᱟᱞᱤ ᱯᱟᱹᱨᱥᱤ ᱨᱮᱱᱟᱜ ᱟᱞᱟᱫᱟ ᱢᱤᱫᱴᱟᱝ ᱪᱤᱠᱤ ᱢᱮᱱᱟᱜ ᱟᱠᱟᱫᱟ ᱮᱵᱚᱝ ᱚᱱᱟ ᱪᱤᱠᱤ ᱛᱟᱞᱟᱛᱮ ᱡᱷᱚᱛᱚ ᱦᱚᱲ ᱠᱚ ᱚᱞ ᱫᱟᱲᱮᱭᱟᱜ ᱠᱟᱱᱟ᱾ ᱥᱮᱫᱟᱭ ᱫᱚ ᱪᱮᱫ ᱛᱟᱦᱮᱸ ᱠᱟᱱᱟ, ᱥᱮ ᱮᱴᱟᱜ ᱨᱚᱲ ᱛᱮ ᱨᱚᱲ ᱛᱮ ᱩᱱᱠᱩ ᱚᱞ ᱵᱟᱠᱚ ᱫᱟᱲᱮᱭᱟᱜ ᱠᱟᱱ ᱛᱟᱦᱮᱸ ᱠᱟᱱᱟ, ᱮᱴᱟᱜ ᱟᱠᱷᱚᱨ ᱛᱟᱞᱟ ᱛᱟᱞᱟᱛᱮ, ᱦᱮᱸ ᱥᱮ? ᱱᱚᱣᱟ ᱦᱚᱸ ᱢᱤᱫᱴᱟᱝ ᱠᱟᱛᱷᱟ ᱠᱟᱱᱟ᱾ ᱛᱚ ᱱᱤᱛᱚᱜ ᱫᱚ ᱡᱮᱦᱮᱛᱩ ᱜᱩᱨᱩ ᱜᱚᱢᱠᱮ ᱡᱟᱦᱟᱸ ᱫᱚ 1925 ᱥᱟᱞ ᱨᱮ ᱚᱞᱪᱤᱠᱤ ᱞᱤᱯᱤ ᱩᱪᱷᱟᱹᱱ ᱢᱟᱱᱮ ᱪᱷᱟᱯᱟ ᱥᱚᱫᱚᱨ ᱯᱚᱨᱮ ᱟᱡ ᱟᱹᱰᱤ ᱨᱚᱠᱚᱢᱟᱜ, ᱟᱹᱰᱤ ᱞᱮᱠᱟᱱ ᱟᱭᱢᱟ ᱯᱩᱛᱷᱤ ᱥᱮ ᱜᱟᱭᱟᱱ, ᱢᱟᱱᱮ ᱥᱟᱱᱛᱟᱲᱤ ᱥᱟᱶᱦᱮᱫ ᱨᱮᱱᱟᱜ ᱢᱟᱱᱮ ᱡᱷᱚᱛᱚ ᱯᱟᱦᱴᱟ ᱨᱮᱜᱮ ᱥᱟᱶᱦᱮᱫ ᱮ ᱪᱟᱨᱪᱟᱣ ᱟᱠᱟᱫᱟ, ᱦᱮᱸ ᱥᱮ? ᱚᱱᱟ ᱞᱮᱠᱟᱛᱮ ᱱᱚᱰᱮ ᱵᱟᱰᱟᱭ ᱧᱟᱢᱚᱜ ᱠᱟᱱᱟ ᱡᱮ ᱱᱤᱛᱚᱜ ᱡᱟᱦᱟᱸ ᱵᱚᱱ ᱞᱟᱹᱭᱮᱫ ᱠᱟᱱᱟ ᱡᱮ ᱢᱤᱫ ᱯᱟᱹᱨᱥᱤ ᱢᱤᱫ ᱪᱤᱠᱤ ᱦᱚᱨᱮ ᱜᱩᱫᱩᱜ ᱚᱞᱪᱤᱠᱤ, ᱦᱮᱸ ᱥᱮ? ᱱᱤᱛᱚᱜ ᱥᱟᱱᱟᱢ ᱞᱮᱠᱟᱱᱟᱜ ᱟᱵᱚᱣᱟᱜ ᱡᱟᱦᱟᱸ ᱥᱟᱶᱦᱮᱫ ᱥᱮ ᱟᱵᱚᱣᱟᱜ ᱡᱟᱦᱟᱸ ᱯᱩᱛᱷᱤ ᱯᱟᱛᱷᱟᱢ ᱠᱚ, ᱥᱟᱱᱟᱢᱟᱜ ᱯᱩᱛᱷᱤ ᱠᱚᱜᱮ ᱚᱞᱪᱤᱠᱤ ᱛᱮ ᱩᱪᱷᱟᱹᱱ ᱞᱮᱱᱠᱷᱟᱱ ᱡᱟᱦᱟᱸ ᱫᱚ ᱟᱵᱚ ᱥᱟᱱᱛᱟᱞᱤ ᱯᱟᱹᱨᱥᱤ ᱢᱮᱱᱫᱚ ᱚᱞᱪᱤᱠᱤ ᱨᱮᱱᱟᱜ ᱡᱟᱦᱟᱸ ᱵᱳᱭᱥᱤᱥᱴᱚ ᱥᱮ ᱜᱩᱱ ᱨᱮᱵᱚᱱ ᱧᱮᱞ ᱠᱟᱫᱟ, ᱱᱚᱣᱟ ᱫᱚ ᱥᱟᱱᱛᱟᱞᱤ ᱯᱟᱹᱨᱥᱤ ᱞᱟᱹᱜᱤᱫ ᱛᱮᱜᱮ ᱮᱠᱢᱟᱛᱨᱚ ᱮᱵᱚᱝ ᱥᱟᱱᱛᱟᱲᱤ ᱨᱚᱲ ᱞᱟᱹᱜᱤᱫ ᱛᱮ ᱮᱠᱢᱟᱛᱨᱚ ᱪᱤᱠᱤ ᱠᱟᱱᱟ, ᱡᱟᱦᱟᱸ ᱫᱚ ᱱᱚᱣᱟ ᱛᱮᱜᱮ ᱚᱞ ᱜᱟᱱᱚᱜᱼᱟ᱾ ᱮᱴᱟᱜ ᱯᱟᱹᱨᱥᱤ ᱛᱮᱫᱚ ᱴᱷᱤᱠ ᱴᱷᱟᱠ ᱡᱟᱦᱟᱸ ᱚᱞ ᱥᱮ ᱩᱪᱪᱟᱨᱚᱱ ᱠᱚ ᱵᱟᱭ ᱦᱩᱭ ᱫᱟᱲᱮᱭᱟᱜᱼᱟ, ᱦᱮᱸ ᱥᱮ? ᱛᱚ ᱱᱚᱣᱟ ᱞᱮᱠᱟᱛᱮ ᱢᱤᱫᱴᱟᱝ ᱡᱮ ᱨᱚᱠᱠᱷᱟᱜ ᱠᱟᱱᱟ ᱥᱮ ᱨᱩᱠᱷᱤᱭᱟᱹ ᱫᱚᱦᱚ ᱨᱮᱱᱟᱜ ᱡᱟᱦᱟᱸ ᱯᱟᱱᱛᱷᱟ, ᱡᱟᱦᱟᱸ ᱚᱞᱪᱤᱠᱤ ᱢᱟᱫᱽᱫᱷᱚᱢ ᱛᱮ᱾ ᱛᱚ ᱥᱮᱫᱟᱭ ᱫᱚᱵᱚᱱ ᱵᱟᱰᱟᱭ ᱠᱟᱫᱟ ᱡᱮ ᱢᱤᱥᱚᱱᱟᱨᱤ ᱠᱚ, ᱡᱟᱦᱟᱸ ᱫᱚ ᱢᱤᱥᱚᱱᱟᱨᱤ ᱠᱚ ᱦᱮᱡ ᱞᱮᱱᱟ ᱩᱱᱠᱩ, ᱡᱟᱦᱟᱸ ᱫᱚ ᱨᱳᱢᱟᱱ, ᱦᱮᱸ, ᱫᱮᱵᱽᱱᱟᱜᱚᱨᱤ, ᱵᱟᱝᱞᱟ, ᱩᱲᱤᱭᱟᱹ, ᱛᱚ ᱵᱤᱵᱷᱤᱱᱱᱚ ᱯᱟᱹᱨᱥᱤ ᱛᱮᱠᱚ ᱟᱵᱚᱣᱟᱜ ᱥᱟᱱᱛᱟᱲᱤ ᱥᱟᱶᱦᱮᱫ ᱚᱞ ᱛᱚᱞ ᱟᱠᱟᱫᱟ᱾ ᱛᱚ ᱡᱚᱠᱷᱚᱱ ᱯᱚᱱᱰᱤᱛ ᱨᱚᱜᱷᱩᱱᱟᱛᱷ ᱢᱩᱨᱢᱩ ᱛᱟᱭᱚᱢ ᱯᱚᱨᱮ ᱫᱚ ᱟᱫᱚ ᱱᱚᱣᱟ ᱛᱮᱜᱮ ᱥᱟᱶᱦᱮᱫ ᱪᱟᱨᱪᱟ ᱨᱮᱱᱟᱜ ᱢᱤᱫᱴᱟᱝ ᱥᱟᱫᱷᱤᱱ ᱵᱷᱟᱵᱽᱛᱮ ᱚᱞ ᱛᱚᱞ ᱨᱮᱱᱟᱜ ᱢᱤᱫᱴᱟᱝ ᱰᱟᱦᱟᱨ ᱟᱫᱚ ᱜᱩᱨᱩ ᱜᱚᱢᱠᱮᱭ ᱥᱤᱨᱡᱚᱱ ᱞᱮᱫ ᱛᱟᱦᱮᱸ ᱠᱟᱱᱟ᱾ ᱛᱚ ᱱᱤᱛ ᱚᱱᱟ ᱞᱟᱦᱟ ᱦᱚᱸ ᱡᱟᱦᱟᱸ ᱫᱚ ᱦᱩᱭ ᱞᱮᱱ ᱛᱟᱭᱟ ᱤᱝᱨᱮᱡᱤ ᱮᱵᱚᱝ ᱱᱚᱣᱟ ᱠᱚ ᱯᱟᱹᱨᱥᱤ ᱡᱟᱦᱟᱸᱧ ᱞᱟᱹᱭ ᱠᱮᱫᱟ, ᱚᱱᱟ ᱠᱚ ᱯᱟᱹᱨᱥᱤ ᱛᱟᱞᱟᱛᱮ ᱥᱟᱶᱦᱮᱫ ᱠᱚ ᱪᱟᱨᱪᱟᱜ ᱠᱟᱱ ᱛᱟᱦᱮᱸ ᱠᱟᱱᱟ ᱮᱵᱚᱝ ᱚᱞ ᱥᱟᱱᱟᱢ ᱞᱮᱠᱟᱱᱟᱜ ᱠᱩᱫᱩᱢ ᱠᱟᱹᱦᱱᱤ ᱠᱚ ᱠᱤᱱᱛᱩ ᱟᱵᱚ ᱡᱩᱫᱤ ᱵᱚᱱ ᱧᱮᱞᱟ, ᱡᱟᱦᱟᱸ ᱫᱚ ᱢᱤᱥᱚᱱᱟᱨᱤ ᱠᱚ ᱯᱩᱛᱷᱤ ᱞᱮᱠᱟᱛᱮ ᱠᱚ ᱩᱰᱩᱝ ᱠᱟᱫᱟ᱾ ᱮᱵᱚᱝ ᱟᱵᱚᱨᱮᱱ ᱜᱮ ᱡᱟᱦᱟᱸᱭ ᱠᱚᱭᱞᱟᱱ ᱜᱩᱨᱩ ᱥᱟᱶᱛᱮ ᱚᱱᱠᱟᱱ ᱜᱮ ᱵᱤᱨᱟᱹᱢ ᱦᱟᱸᱥᱫᱟ, ᱠᱷᱩᱫᱩ ᱦᱟᱸᱥᱫᱟ, ᱱᱩᱠᱩ ᱢᱤᱥᱚᱱᱟᱨᱤ ᱨᱮᱱ ᱪᱤᱠᱟᱹ ᱢᱟᱪᱮᱫ ᱞᱮᱠᱟᱛᱮ ᱥᱮ ᱜᱚᱲᱚ ᱥᱚᱯᱚᱦᱚᱫ ᱞᱮᱠᱟᱛᱮ ᱠᱚ ᱛᱟᱦᱮᱸ ᱠᱟᱱᱟ ᱥᱟᱱᱛᱟᱲᱤ ᱯᱟᱹᱨᱥᱤ ᱨᱮᱱᱟᱜ ᱡᱟᱦᱟᱸ ᱠᱚ ᱱᱚᱣᱟ ᱠᱚ ᱛᱩᱢᱟᱹᱞ ᱡᱟᱣᱨᱟ ᱨᱮ ᱩᱱᱠᱩ ᱠᱚ ᱜᱚᱲᱚᱣᱟᱜ ᱠᱚ ᱛᱟᱦᱮᱸ ᱠᱟᱱᱟ, ᱦᱮᱸ ᱥᱮ᱾ ᱟᱨ ᱤᱱᱟᱹ ᱯᱚᱨᱮ ᱵᱚᱱ ᱧᱮᱞ ᱮᱫᱟ, ᱱᱤᱛᱛᱚ ᱜᱟᱱ ᱱᱟᱴᱴᱚ ᱨᱩᱯ ᱟᱱᱛᱚᱨᱡᱟᱛᱤᱠ ᱥᱛᱚᱨᱮ ᱯᱨᱚᱫᱚᱨᱥᱤᱛᱚ ᱦᱚᱪᱪᱷᱮ᱾ ᱵᱟᱝ, ᱱᱚᱣᱟ ᱫᱚ ᱯᱚᱨᱮ᱾ ᱛᱟᱨ ᱪᱮᱛᱟᱱ ᱨᱮ ᱢᱤᱫᱴᱟᱝ ᱦᱮᱱᱟᱜ ᱟᱠᱟᱫᱟ ᱡᱮ পাঠ্যক্রমে অন্তর্ভুক্তির ফলে আরও বিস্তৃত পাঠকের কাছে পৌঁছাচ্ছে। ᱦᱮᱸ, ᱱᱤᱛᱚᱜ ᱡᱩᱫᱤ ᱵᱚᱱ ᱞᱟᱹᱭᱟ ᱡᱮ ᱯᱟᱴᱷᱚᱠᱨᱚᱢᱮ ᱵᱚᱞᱛᱮ ᱡᱟᱦᱟᱸ ᱫᱚ ᱦᱩᱭᱩᱜ ᱠᱟᱱᱟ ᱥᱠᱩᱞ ᱞᱮᱵᱮᱞ ᱨᱮ ᱥᱮ ᱠᱚᱞᱮᱡᱽ ᱞᱮᱵᱮᱞ ᱨᱮ ᱥᱮ ᱤᱭᱩᱱᱤᱵᱷᱟᱨᱥᱤᱴᱤ ᱞᱮᱵᱮᱞ ᱨᱮ ᱡᱮ ᱱᱚᱣᱟ ᱥᱟᱱᱛᱟᱞᱤ ᱯᱟᱹᱨᱥᱤ ᱮᱵᱚᱝ ᱥᱟᱱᱛᱟᱞᱤ ᱦᱚᱲ ᱥᱟᱶᱦᱮᱫ ᱥᱮ ᱞᱳᱠ ᱥᱟᱦᱤᱛᱛᱚ ᱪᱤᱠᱟᱹᱜ ᱠᱟᱱᱟ, ᱮᱴᱟᱜ ᱞᱳᱠ ᱥᱟᱦᱤᱛᱛᱚ, ᱮᱴᱟᱜ ᱥᱟᱶᱦᱮᱫ ᱨᱮ, ᱠᱤᱱᱛᱩ ᱟᱵᱚᱣᱟᱜ ᱡᱟᱦᱟᱸ ᱥᱟᱱᱛᱟᱞᱤ ᱥᱟᱶᱦᱮᱫ ᱨᱮᱫᱚ ᱠᱤᱱᱛᱩ ᱥᱟᱱᱛᱟᱞᱤ ᱞᱳᱠ ᱥᱟᱦᱤᱛᱛᱚ ᱵᱚᱱ ᱞᱟᱹᱭᱮᱫ ᱠᱟᱱᱟ, ᱪᱤᱠᱟᱹᱜ ᱠᱟᱱᱟ ᱚᱱᱟ ᱵᱤᱥᱛᱨᱤᱛᱚ ᱮᱵᱚᱝ ᱱᱚᱣᱟ ᱪᱤᱠᱟᱹᱜ ᱠᱟᱱᱟ ᱯᱟᱴᱷᱚᱠᱮᱨ ᱠᱟᱪᱷᱮ, ᱢᱟᱱᱮ ᱡᱟᱦᱟᱸᱭ ᱯᱟᱯᱟᱲᱦᱟᱣᱤᱭᱟᱹ ᱠᱚᱴᱷᱮᱱ, ᱦᱮᱸ, ᱪᱤᱠᱟᱹᱜ ᱠᱟᱱᱟ, ᱯᱟᱥᱱᱟᱜ ᱠᱟᱱᱟ ᱮᱵᱚᱝ ᱥᱮ ᱩᱱᱠᱩ ᱠᱚ ᱵᱟᱰᱟᱭ ᱫᱟᱲᱮᱭᱟᱜ ᱠᱟᱱᱟ ᱡᱮ ᱱᱚᱣᱟ ᱯᱟᱹᱨᱥᱤ ᱨᱮᱱᱟᱜ ᱥᱮ ᱱᱚᱣᱟ ᱡᱟᱹᱛᱤ ᱨᱮᱱᱟᱜ ᱞᱟᱭᱼᱞᱟᱠᱪᱟᱨ ᱥᱮᱣᱨᱟ ᱥᱮ ᱮᱱᱮᱡ ᱥᱮᱨᱮᱧ ᱮᱵᱚᱝ ᱥᱟᱱᱟᱢ ᱞᱮᱠᱟᱱᱟᱜ ᱡᱤᱱᱤᱥ ᱜᱮ ᱪᱤᱠᱟᱹᱜ ᱠᱟᱱᱟ ᱡᱮᱠᱚ ᱵᱟᱰᱟᱭ ᱫᱟᱲᱮᱭᱟᱜ ᱠᱟᱱᱟ, ᱦᱮᱸ ᱥᱮ᱾ ᱡᱮ ᱯᱟᱴᱷᱚᱠᱨᱚᱢᱮ ᱚᱱᱛᱚᱨᱵᱷᱩᱠᱛᱚ ᱞᱮᱱᱠᱷᱟᱱ ᱡᱮᱢᱚᱱ ᱯᱨᱟᱭᱢᱟᱨᱤ ᱠᱷᱚᱱᱟᱜ ᱥᱠᱩᱞ, ᱥᱠᱩᱞ ᱠᱷᱚᱱᱟᱜ ᱠᱚᱞᱮᱡᱽ, ᱠᱚᱞᱮᱡᱽ ᱠᱷᱚᱱᱟᱜ ᱤᱭᱩᱱᱤᱵᱷᱟᱨᱥᱤᱴᱤ ᱮᱵᱚᱝ ᱡᱮᱜᱮᱛ ᱨᱮᱱᱟᱜ ᱟᱭᱢᱟ ᱟᱭᱢᱟ ᱵᱤᱥᱥᱚᱵᱤᱫᱽᱫᱟᱞᱚᱭ ᱨᱮᱦᱚᱸ ᱡᱟᱦᱟᱸ ᱫᱚ ᱯᱟᱲᱦᱟᱣ ᱦᱩᱭᱩᱜ ᱠᱟᱱᱟ᱾ ᱟᱵᱚ ᱵᱚᱱ ᱧᱮᱞ ᱠᱮᱫᱟ ᱯᱤ.ᱳ ᱵᱳᱰᱤᱝ ᱡᱟᱦᱟᱸ ᱪᱤᱠᱟᱹ ᱠᱟᱱᱟ ᱚᱥᱞᱳ ᱤᱭᱩᱱᱤᱵᱷᱟᱨᱥᱤᱴᱤ ᱨᱮ ᱟᱭᱟᱜ ᱥᱟᱱᱟᱢ ᱞᱮᱠᱟᱱᱟᱜ ᱥᱟᱱᱟᱢ ᱯᱩᱛᱷᱤ ᱠᱚ ᱡᱟᱦᱟᱸ ᱫᱚ ᱟᱵᱚᱣᱟᱜ ᱢᱮᱱ ᱠᱟᱛᱷᱟ, ᱠᱩᱫᱩᱢ, ᱠᱟᱹᱦᱱᱤ, ᱥᱮᱨᱮᱧ ᱮᱢᱟᱱ ᱠᱚ ᱛᱩᱢᱟᱹᱞ ᱡᱟᱣᱨᱟ ᱠᱟᱛᱮ ᱡᱟᱦᱟᱸ ᱫᱚ ᱢᱤᱫᱴᱟᱝ ᱟᱹᱰᱤ ᱠᱤᱪᱷᱩ ᱟᱭᱢᱟ ᱫᱟᱢᱟᱱ ᱫᱟᱢᱟᱱ ᱯᱩᱛᱷᱤ ᱠᱚᱭ ᱚᱞ ᱟᱠᱟᱫ ᱨᱮᱦᱚᱸ, ᱚᱞ ᱦᱚᱴᱚ ᱟᱠᱟᱫᱟᱭ ᱟᱵᱚ ᱥᱟᱶᱦᱮᱫ ᱞᱟᱹᱜᱤᱫ ᱥᱮ ᱪᱟᱨᱪᱟᱣ ᱦᱚᱴᱚ ᱟᱠᱟᱫᱟᱭ᱾ ᱦᱮᱸ, ᱚᱱᱟ ᱞᱮᱠᱟᱛᱮ ᱩᱱᱤᱭᱟᱜ ᱡᱟᱦᱟᱸ ᱧᱩᱛᱩᱢ ᱫᱚ ᱠᱤᱱᱛᱩ ᱥᱟᱱᱛᱟᱞᱤ ᱥᱟᱶᱦᱮᱫ ᱨᱮ ᱥᱚᱱᱟ ᱚᱠᱠᱷᱚᱨ ᱛᱮᱵᱚᱱ ᱚᱞ ᱫᱚᱦᱚ ᱟᱠᱟᱫᱟ ᱥᱮ ᱚᱞ ᱫᱚᱦᱚ ᱢᱮᱱᱟᱜ ᱟᱠᱟᱫᱟ᱾ ᱦᱮᱸ, ᱛᱚ ᱱᱚᱜᱼᱚᱭ ᱡᱮ ᱢᱤᱫᱴᱟᱝ ᱵᱤᱵᱷᱤᱱᱱᱚ ᱠᱷᱮᱛᱨᱚ ᱨᱮ ᱮᱵᱚᱝ ᱵᱤᱵᱷᱤᱱᱱᱚ ᱢᱟᱱᱮ ᱮᱴᱟᱜ ᱦᱚᱸ ᱟᱵᱚᱣᱟᱜ ᱱᱚᱣᱟ ᱥᱟᱶᱦᱮᱫ ᱥᱮ ᱦᱚᱲ ᱥᱟᱶᱦᱮᱫ ᱵᱚᱱ ᱞᱟᱹᱭ ᱠᱮᱫ, ᱥᱮ ᱱᱤᱛᱚᱜ ᱡᱟᱦᱟᱸ ᱫᱚ ᱚᱞ ᱥᱟᱶᱦᱮᱫ ᱪᱤᱠᱟᱹᱜ ᱠᱟᱱᱟ, ᱯᱟᱥᱱᱟᱜ ᱠᱟᱱᱟ᱾ ᱦᱮᱸ, ᱮᱵᱚᱝ ᱥᱟᱱᱟᱢ ᱦᱚᱲ ᱠᱚ ᱪᱤᱠᱟᱹ ᱫᱟᱲᱮᱭᱟᱜᱼᱟ, ᱵᱟᱰᱟᱭ ᱫᱟᱲᱮᱭᱟᱜ ᱠᱟᱱᱟ᱾ ᱟᱨ ᱞᱟᱛᱟᱨ ᱨᱮᱦᱚᱸ ᱚᱱᱟ ᱨᱮᱱᱟᱜ, ᱚᱱᱟᱜᱮ ᱞᱟᱹᱭᱫᱟᱭ ᱡᱮ নৃত্য, গান নাট্যরূপে আন্তর্জাতিক স্তরে প্রদর্শিত হচ্ছে। ᱦᱮᱸ, ᱟᱱᱛᱚᱨᱡᱟᱛᱤᱠ ᱥᱛᱚᱨᱮ᱾ ᱱᱤᱛᱚᱜ ᱡᱩᱫᱤ ᱵᱚᱱ ᱧᱮᱞᱟ, ᱦᱟᱞᱮ ᱜᱮ ᱡᱟᱦᱟᱸ ᱫᱚ ᱟᱵᱚᱨᱮᱱ ᱫᱤᱫᱤ ᱵᱤᱡᱽᱞᱤ ᱢᱩᱨᱢᱩ, ᱡᱟᱦᱟᱸ ᱫᱚ ᱟᱢᱮᱨᱤᱠᱟ ᱨᱮ ᱪᱟᱞᱟᱣ ᱠᱟᱱᱟᱭ, ᱡᱮ ᱟᱭᱟᱜ ᱡᱟᱦᱟᱸ ᱢᱤᱫᱴᱟᱝ ᱴᱮᱞᱮᱱᱴ ᱥᱮ ᱯᱨᱚᱛᱤᱵᱷᱟ ᱢᱮᱱᱟᱜ ᱟᱠᱟᱫᱟ, ᱡᱮ ᱵᱚᱦᱚᱜ ᱪᱮᱛᱟᱱ ᱨᱮ ᱩᱱᱟᱹᱜ ᱜᱚᱴᱟᱝ ᱴᱩᱠᱩᱡ ᱫᱤᱯᱤᱞ ᱠᱟᱛᱮ ᱮᱱᱮᱡ, ᱦᱮᱸ, ᱥᱮ ᱢᱤᱫᱴᱟᱝ ᱵᱮᱞᱮᱱᱥ ᱡᱟᱦᱟᱸᱭ ᱫᱚᱦᱚ ᱫᱟᱲᱮᱭᱟᱜ ᱠᱟᱱᱟ᱾ ᱛᱚ ᱱᱚᱝᱠᱟ ᱞᱮᱠᱟᱛᱮ ᱟᱵᱚᱣᱟᱜ ᱵᱤᱵᱷᱤᱱᱱᱚ ᱮᱱᱮᱡ ᱥᱮᱨᱮᱧ ᱠᱚᱦᱚᱸ ᱡᱟᱦᱟᱸ ᱫᱚ ᱟᱱᱛᱚᱨᱡᱟᱛᱤᱠ ᱥᱛᱚᱨ ᱨᱮ, ᱢᱮᱱᱫᱚ ᱮᱴᱟᱜ ᱫᱤᱥᱚᱢ, ᱵᱷᱟᱨᱚᱛ ᱠᱷᱚᱱᱟᱜ ᱵᱟᱦᱮᱨ ᱫᱤᱥᱚᱢ ᱨᱮ ᱠᱤᱱᱛᱩ ᱪᱤᱠᱟᱹᱜ ᱠᱟᱱᱟ, ᱟᱵᱚᱣᱟᱜ ᱮᱱᱮᱡ ᱥᱮᱨᱮᱧ ᱤᱫᱤ ᱠᱟᱛᱮᱫ ᱪᱟᱨᱪᱟᱣᱮᱫ ᱠᱟᱱᱟ ᱠᱚ᱾ ᱟᱨ ᱱᱤᱛᱚᱜ ᱜᱮ ᱦᱟᱞᱮ ᱡᱟᱦᱟᱸ ᱫᱚ ᱥᱤᱫᱩ ᱠᱟᱹᱱᱩ ᱛᱟᱹᱠᱤᱱᱟᱜ ᱥᱟᱱᱛᱟᱞ ᱦᱩᱞ ᱤᱫᱤ ᱠᱟᱛᱮ ᱢᱤᱫᱴᱟᱝ ᱪᱤᱠᱟᱹ ᱵᱮᱱᱟᱜ ᱠᱟᱱᱟ, ᱪᱚᱞᱚᱛ ᱪᱤᱛᱨᱚ ᱢᱮᱱᱫᱚ ᱥᱤᱱᱮᱢᱟ ᱵᱮᱱᱟᱜ ᱠᱟᱱᱟ᱾ ᱦᱮᱸ, ᱛᱚ ᱱᱤᱛᱚᱜ ᱫᱚ ᱡᱟᱦᱟᱸ ᱥᱤᱱᱮᱢᱟ ᱠᱚ ᱵᱮᱱᱟᱣ ᱮᱫᱟ, ᱩᱱᱠᱩ ᱨᱮᱱ ᱡᱟᱦᱟᱸ ᱫᱚ ᱚᱵᱷᱤᱱᱮᱛᱟ ᱦᱤᱥᱟᱹᱵ ᱛᱮ ᱢᱮᱱᱟᱜ ᱟᱠᱟᱫ ᱠᱚᱣᱟ, ᱩᱱᱠᱩ ᱦᱚᱸ ᱠᱤᱱᱛᱩ ᱵᱟᱝᱜᱟᱞᱤ ᱠᱟᱱᱟ ᱠᱚ᱾ ᱮᱵᱚᱝ ᱚᱱᱟ ᱨᱮᱱ ᱡᱟᱦᱟᱸ ᱯᱨᱚᱰᱤᱭᱩᱥᱟᱨ ᱥᱮ ᱚᱱᱟ ᱨᱮᱱ ᱡᱟᱦᱟᱸᱭ ᱰᱟᱭᱨᱮᱠᱴᱚᱨ ᱠᱟᱱᱟ ᱠᱚ, ᱩᱱᱠᱩ ᱦᱚᱸ ᱠᱤᱱᱛᱩ ᱮᱴᱟᱜ ᱡᱟᱹᱛ ᱨᱮᱱ᱾ ᱱᱚᱜᱼᱚᱭ ᱡᱮ ᱢᱤᱫᱴᱟᱝ ᱟᱵᱚᱣᱟᱜ ᱤᱫᱤ ᱠᱟᱛᱮᱫ ᱥᱮ ᱟᱵᱚᱨᱮᱱ ᱵᱤᱨ ᱵᱟᱱᱴᱟ ᱤᱫᱤ ᱠᱟᱛᱮᱫ ᱢᱤᱫᱴᱟᱝ ᱱᱚᱝᱠᱟᱱᱟᱜ ᱢᱤᱫᱴᱟᱝ ᱳᱭᱛᱤᱦᱟᱥᱤᱠ ᱡᱟᱦᱟᱸ ᱢᱤᱫᱴᱟᱝ ᱯᱷᱤᱞᱢ ᱥᱮ ᱥᱤᱱᱮᱢᱟ ᱠᱚ ᱵᱮᱱᱟᱣᱮᱫ ᱠᱟᱱᱟ, ᱱᱚᱣᱟ ᱠᱤᱱᱛᱩ ᱟᱵᱚᱣᱟᱜ ᱡᱟᱦᱟᱸ ᱫᱚ ᱦᱚᱲ ᱥᱟᱶᱦᱮᱫ ᱛᱟᱞᱟ ᱛᱮᱜᱮ ᱡᱚᱠᱷᱚᱱ ᱟᱵᱚ ᱯᱳᱭᱞᱳ ᱵᱚᱱ ᱵᱟᱰᱟᱭ ᱠᱟᱫᱟ, ᱛᱟᱨᱯᱚᱨᱮ ᱱᱤᱛᱚᱜ ᱚᱞ ᱥᱟᱶᱦᱮᱫ ᱛᱮ ᱦᱮᱡ ᱠᱟᱛᱮ ᱚᱞ ᱥᱟᱶᱦᱮᱫ ᱨᱮᱱᱟᱜ ᱚᱱᱟ ᱨᱮᱱᱟᱜ ᱡᱮ ᱱᱤᱛᱚᱜ ᱟᱨᱚ ᱵᱤᱵᱷᱤᱱᱱᱚ ᱢᱟᱫᱽᱫᱷᱚᱢ ᱛᱮ ᱱᱚᱣᱟ ᱯᱟᱥᱱᱟᱣ ᱨᱮᱱᱟᱜ ᱯᱨᱚᱪᱮᱥᱴᱟ ᱪᱟᱞᱟᱜ ᱠᱟᱱᱟ, ᱥᱮ ᱱᱚᱣᱟ ᱞᱮᱠᱟᱛᱮ ᱟᱵᱚᱣᱟᱜ ᱦᱚᱲ ᱥᱟᱶᱦᱮᱫ ᱠᱚ ᱠᱤᱱᱛᱩ ᱞᱟᱦᱟᱱᱛᱤ ᱠᱟᱱᱟ ᱮᱵᱚᱝ ᱵᱤᱠᱟᱥ ᱟᱨᱚ ᱞᱟᱦᱟᱱᱛᱤ ᱥᱮᱫ ᱞᱟᱦᱟ ᱪᱟᱞᱟᱜ ᱠᱟᱱᱟ, ᱦᱮᱸᱥᱮ᱾ ᱤᱱᱟᱹ ᱯᱚᱨᱮ ᱵᱚᱱ ᱧᱮᱞ ᱫᱟᱲᱮᱭᱟᱜ ᱠᱟᱱᱟ ᱜᱚᱵᱮᱥᱚᱱᱟ ও সংরক্ষণের প্রচেষ্টা᱾ ᱛᱚ 6 ᱱᱟᱢᱵᱟᱨ ᱯᱚᱭᱮᱱᱴ ᱨᱮ ᱪᱮᱫ ᱵᱚᱱ ᱧᱮᱞ ᱫᱟᱲᱮᱭᱟᱜ ᱠᱟᱱᱟ? ᱜᱚᱵᱮᱥᱚᱱᱟ ও সংরক্ষণের প্রচেষ্টা, ᱡᱮ ᱱᱚᱣᱟ ᱦᱚᱲ ᱥᱟᱶᱦᱮᱫ ᱚᱠᱟ ᱞᱮᱠᱟ ᱱᱤᱛᱚᱜ ᱱᱚᱣᱟ ᱨᱮᱱᱟᱜ ᱢᱟᱹᱱ ᱥᱮ ᱚᱠᱟ ᱞᱮᱠᱟ ᱪᱟᱞᱟᱜ ᱠᱟᱱᱟ, ᱱᱚᱣᱟ ᱠᱤᱱᱛᱩ ᱟᱹᱰᱤ ᱪᱤᱠᱟᱹ ᱫᱚᱨᱠᱟᱨ ᱥᱮ ᱞᱟᱹᱠᱛᱤ ᱢᱮᱱᱟᱜ ᱟᱠᱟᱫᱟ᱾ ᱥᱟᱱᱛᱟᱞᱤ ᱵᱷᱟᱥᱟ ও সাহিত্য নিয়ে পণ্ডিত রঘুনাথ মুর্মু, পিও বোর্ডিং, এলো স্ক্রিপ্ট রুটদের প্রমুখ গবেষণা করেছেন। ᱛᱚ ᱱᱩᱠᱩ ᱡᱟᱦᱟᱸ ᱧᱩᱛᱩᱢᱟᱱ ᱵᱚᱱ ᱧᱮᱞ ᱠᱮᱫ ᱠᱚᱣᱟ, ᱯᱚᱱᱰᱤᱛ ᱨᱚᱜᱷᱩᱱᱟᱛᱷ ᱢᱩᱨᱢᱩ, ᱡᱮᱦᱮᱛᱩ ᱩᱱᱤ ᱦᱚᱸ ᱢᱤᱫᱴᱟᱝ ᱡᱮ ᱥᱟᱱᱛᱟᱞᱤ ᱯᱟᱹᱨᱥᱤ ᱞᱟᱹᱜᱤᱫ ᱥᱮ ᱨᱚᱲ ᱞᱟᱹᱜᱤᱫ ᱢᱤᱫᱴᱟᱝ ᱪᱤᱠᱤ, ᱚᱞ ᱪᱤᱠᱤ ᱵᱮᱱᱟᱣ ᱞᱮᱫᱟᱭ᱾ ᱥᱟᱦᱤᱛᱛᱚ ᱦᱚᱸ ᱵᱮᱱᱟᱣ ᱠᱟᱫᱟᱭ, ᱟᱹᱰᱤ ᱟᱭᱢᱟ ᱯᱩᱛᱷᱤ ᱢᱮᱱᱟᱜ ᱟᱠᱟᱫᱟ, ᱚᱱᱚᱬᱦᱮ ᱥᱟᱦᱤᱛ ᱢᱮᱱᱟᱜ ᱟᱠᱟᱫᱟ, ᱮᱞᱠᱷᱟ ᱢᱮᱱᱟᱜ ᱟᱠᱟᱫᱟ, ᱜᱟᱭᱟᱱ ᱢᱮᱱᱟᱜ ᱟᱠᱟᱫᱟ᱾ ᱛᱚ ᱱᱚᱝᱠᱟᱱᱟᱜ ᱥᱟᱱᱟᱢ ᱞᱮᱠᱟᱱᱟᱜ ᱜᱮ ᱪᱟᱨᱪᱟᱣ ᱠᱟᱫᱟᱭ᱾ ᱱᱚᱰᱮ ᱡᱩᱫᱤ ᱵᱚᱱ ᱞᱟᱹᱭᱟ, ᱯᱤ ᱳ ᱵᱳᱰᱤᱝ ᱦᱚᱸ ᱠᱤᱱᱛᱩ ᱟᱵᱚ ᱥᱟᱱᱛᱟᱲᱤ ᱥᱟᱶᱦᱮᱫ ᱞᱟᱹᱜᱤᱫ ᱟᱹᱰᱤ ᱟᱭᱢᱟ ᱫᱟᱢᱟᱱ ᱯᱩᱛᱷᱤ ᱠᱚᱭ ᱚᱞ ᱵᱤᱞ ᱠᱟᱫᱟ᱾ ᱮᱞᱳ ᱥᱠᱨᱮᱯᱨᱩᱰ ᱦᱚᱸ ᱱᱩᱠᱩ, ᱱᱩᱭ ᱦᱚᱸ ᱠᱤᱱᱛᱩ ᱚᱱᱠᱟᱱᱟᱜ ᱫᱟᱢᱟᱱ ᱫᱟᱢᱟᱱ ᱯᱩᱛᱷᱤ ᱠᱚᱭ ᱪᱤᱠᱟᱹ ᱠᱟᱫᱟᱭ, ᱚᱞ ᱠᱟᱫᱟᱭ᱾ ᱮᱵᱚᱝ ᱱᱩᱠᱩ ᱠᱚ ᱤᱫᱤ ᱠᱟᱛᱮ ᱟᱵᱚ ᱱᱤᱛᱚᱜ ᱟᱨᱚ ᱪᱤᱠᱟᱹᱜ ᱠᱟᱱᱟ, ᱱᱤᱛᱚᱜ ᱨᱮᱱ ᱡᱟᱦᱟᱸᱭ ᱯᱟᱹᱴᱷᱩᱣᱟᱹ ᱠᱚ ᱥᱮ ᱡᱟᱦᱟᱸ ᱫᱚᱠᱚ ᱞᱟᱹᱭᱮᱫ ᱠᱟᱱᱟ ᱜᱚᱵᱮᱥᱚᱱᱟ ᱠᱚ ᱠᱚᱨᱟᱣᱮᱫ ᱠᱟᱱᱟ ᱥᱮ ᱠᱷᱚᱸᱫᱽᱨᱚᱝ ᱮᱫ ᱠᱟᱱᱟ ᱠᱚ, ᱱᱩᱠᱩ ᱠᱚ ᱤᱫᱤ ᱠᱟᱛᱮ, ᱨᱚᱜᱷᱩᱱᱟᱛᱷ ᱢᱩᱨᱢᱩ ᱤᱫᱤ ᱠᱟᱛᱮ, ᱯᱤ ᱳ ᱵᱳᱰᱤᱝ ᱤᱫᱤ ᱠᱟᱛᱮ, ᱮᱞᱳ ᱥᱠᱨᱮᱯᱨᱩᱰ ᱤᱫᱤ ᱠᱟᱛᱮ, ᱡᱮ ᱚᱠᱟ ᱞᱮᱠᱟᱱᱟᱜ ᱥᱟᱛᱟᱢ ᱠᱚ ᱡᱟᱦᱟᱸ ᱫᱚ ᱟᱨᱚ ᱜᱟᱹᱦᱤᱨ ᱛᱮ ᱵᱟᱰᱟᱭ ᱞᱟᱹᱜᱤᱫ ᱛᱮ, ᱦᱮᱸ ᱥᱮ, ᱱᱩᱠᱩ ᱡᱟᱦᱟᱸ ᱠᱚ ᱥᱟᱶᱦᱮᱫ ᱠᱚ ᱪᱟᱨᱪᱟᱣ ᱠᱟᱫᱟ, ᱚᱱᱟ ᱨᱮᱱᱟᱜ ᱟᱨᱚ ᱜᱟᱹᱦᱤᱨ ᱛᱮᱫ ᱵᱟᱰᱟᱭ ᱛᱮᱫ ᱥᱮ ᱜᱟᱹᱦᱤᱨ ᱠᱟᱛᱷᱟ ᱥᱮ ᱢᱮᱨᱟ ᱛᱮᱫ ᱵᱟᱰᱟᱭ ᱛᱮᱫ ᱞᱟᱹᱜᱤᱫ ᱛᱮ ᱱᱩᱠᱩ ᱤᱫᱤ ᱠᱟᱛᱮᱫ ᱥᱮ ᱱᱩᱠᱩᱣᱟᱜ ᱥᱟᱶᱦᱮᱫ ᱤᱫᱤ ᱠᱟᱛᱮᱫ ᱪᱤᱠᱟᱹ ᱜᱚᱵᱮᱥᱚᱱᱟ ᱨᱮᱱᱟᱜ ᱫᱚᱨᱠᱟᱨ ᱢᱮᱱᱟᱜ ᱟᱠᱟᱫᱟ᱾ ᱟᱨ ᱱᱩᱠᱩᱣᱟᱜ ᱡᱟᱦᱟᱸ ᱯᱩᱛᱷᱤ ᱯᱟᱛᱷᱟᱢ ᱠᱚ ᱢᱮᱱᱟᱜ ᱟᱠᱟᱫᱟ ᱮᱵᱚᱝ ᱚᱱᱟ ᱨᱟᱠᱷᱟ ᱫᱚᱦᱚ ᱨᱮᱱᱟᱜ ᱯᱨᱚᱪᱮᱥᱴᱟ ᱥᱮ ᱪᱮᱥᱴᱟ ᱪᱟᱞᱟᱜ ᱠᱟᱱᱟ ᱮᱵᱚᱝ ᱵᱤᱵᱷᱤᱱᱱᱚ ᱞᱟᱭᱵᱨᱮᱨᱤ ᱥᱮ ᱵᱤᱵᱷᱤᱱᱱᱚ ᱱᱚᱝᱠᱟᱱᱟᱜ ᱡᱟᱦᱟᱸ ᱠᱚ ᱨᱟᱠᱷᱟ ᱫᱚᱦᱚ ᱨᱮᱱᱟᱜ ᱴᱷᱟᱶ ᱠᱚ ᱢᱮᱱᱟᱜ ᱟᱠᱟᱫᱟ, ᱚᱸᱰᱮ ᱠᱚ ᱨᱟᱠᱷᱟ ᱫᱚᱦᱚᱭᱮᱫ ᱠᱟᱱᱟ ᱟᱨ ᱩᱱᱠᱩᱣᱟᱜ ᱥᱟᱛᱟᱢ, ᱚᱱᱟ ᱠᱚ ᱯᱩᱛᱷᱤ ᱠᱚ ᱪᱤᱠᱟᱹᱭᱮᱫᱟ, ᱠᱚ ᱠᱷᱚᱸᱫᱽᱨᱚᱝ ᱮᱫ ᱠᱟᱱᱟ᱾ ᱤᱱᱟᱹ ᱯᱚᱨᱮ ᱡᱟᱦᱟᱸ ᱵᱚᱱ ᱧᱮᱞ ᱫᱟᱲᱮᱭᱟᱜ ᱠᱟᱱᱟ, ᱵᱚᱨᱛᱚᱢᱟᱱ ᱪᱮᱫ, বর্তমানে বিশ্ববিদ্যালয় ও গবেষণা প্রতিষ্ঠানে সাঁওতালি সাহিত্য পাঠ্যসূচিতে অন্তর্ভুক্ত। ᱱᱤᱛᱚᱜ ᱡᱟᱦᱟᱸ ᱵᱚᱱ ᱧᱮᱞ ᱫᱟᱲᱮᱭᱟᱜ ᱠᱟᱱᱟ, ᱟᱵᱚᱣᱟᱜ ᱯᱚᱥᱪᱤᱢ ᱵᱟᱝᱞᱟ ᱨᱮᱵᱚᱱ ᱞᱟᱹᱭ ᱥᱮ ᱮᱴᱟᱜ ᱯᱚᱱᱚᱛ ᱨᱮᱦᱚᱸ ᱵᱚᱱ ᱞᱟᱹᱭᱟ, ᱡᱟᱦᱟᱸ ᱞᱮᱠᱟᱛᱮ ᱡᱩᱫᱤ ᱟᱵᱚᱣᱟᱜ ᱯᱚᱥᱪᱤᱢ ᱵᱟᱝᱞᱟ ᱨᱮᱜᱮ ᱠᱤᱱᱛᱩ ᱡᱮᱦᱮᱛᱩ ᱯᱳᱭᱞᱳ ᱢᱟᱱᱮ ᱪᱮᱫ, ᱢᱟᱱᱮ ᱱᱤᱛᱚᱜ ᱞᱮᱠᱟᱛᱮ ᱟᱵᱚ ᱵᱚᱱ ᱧᱮᱞᱟ ᱡᱮ ᱯᱨᱟᱭᱢᱟᱨᱤ ᱠᱷᱚᱱᱟᱜ ᱡᱟᱦᱟᱸ ᱫᱚ ᱤᱭᱩᱱᱤᱵᱷᱟᱨᱥᱤᱴᱤ ᱞᱮᱵᱮᱞ ᱫᱷᱟᱹᱨᱤᱡ ᱛᱮ ᱯᱟᱲᱦᱟᱣ ᱨᱮᱱᱟᱜ ᱡᱟᱦᱟᱸ ᱫᱚ ᱥᱟᱱᱛᱟᱞᱤ ᱯᱟᱲᱦᱟᱣ ᱥᱮ ᱥᱟᱱᱛᱟᱞᱤ ᱥᱟᱶᱦᱮᱫ ᱪᱟᱨᱪᱟ ᱨᱮᱱᱟᱜ ᱡᱟᱦᱟᱸ ᱫᱷᱟᱨᱟ, ᱦᱮᱸ, ᱠᱤᱱᱛᱩ ᱮᱴᱟᱜ ᱯᱚᱱᱚᱛ ᱠᱚ ᱠᱷᱚᱱ ᱫᱚ ᱠᱤᱱᱛᱩ ᱞᱟᱦᱟᱨᱮ ᱥᱮ ᱞᱟᱦᱟᱱᱛᱤ ᱠᱟᱫᱟᱭ ᱟᱹᱰᱤ ᱟᱭᱢᱟ ᱜᱮ, ᱦᱮᱸ ᱥᱮ᱾ ᱛᱚ ᱚᱱᱟ ᱞᱮᱠᱟᱛᱮ ᱮᱴᱟᱜ ᱮᱴᱟᱜ ᱯᱚᱱᱚᱛ ᱨᱮᱦᱚᱸ ᱡᱮᱢᱚᱱ ᱡᱷᱟᱲᱠᱷᱚᱸᱰ, ᱩᱲᱤᱥᱥᱟ, ᱟᱥᱟᱢ, ᱵᱤᱦᱟᱨ, ᱱᱚᱣᱟ ᱠᱚᱨᱮ ᱦᱚᱸ ᱠᱤᱱᱛᱩ ᱟᱵᱚᱣᱟᱜ ᱥᱟᱱᱛᱟᱞᱤ ᱯᱟᱹᱨᱥᱤ ᱨᱮᱱᱟᱜ ᱡᱟᱦᱟᱸ ᱞᱟᱦᱟᱱᱛᱤ ᱨᱮᱱᱟᱜ ᱡᱟᱦᱟᱸ ᱫᱷᱟᱨᱟ, ᱚᱱᱟ ᱫᱚ ᱠᱤᱱᱛᱩ ᱠᱚᱢ ᱜᱮ ᱨᱮᱦᱚᱸ ᱠᱤᱱᱛᱩ ᱪᱟᱨᱪᱟᱣ ᱪᱟᱞᱟᱜ ᱠᱟᱱᱟ᱾ ᱡᱟᱛᱮ ᱟᱨᱚ ᱵᱚᱱ ᱪᱮᱥᱴᱟᱭ ᱢᱟ ᱡᱮ ᱚᱱᱟ ᱫᱷᱟᱨᱟ ᱠᱤᱱᱛᱩ ᱟᱹᱰᱤ ᱞᱚᱜᱚᱱ ᱛᱮ ᱟᱨᱚ ᱱᱟᱯᱟᱭ ᱛᱮ ᱮᱵᱚᱝ ᱱᱚᱣᱟ ᱵᱷᱟᱨᱚᱛ ᱫᱚ ᱮᱵᱚᱝ ᱵᱷᱟᱨᱚᱛ ᱵᱟᱦᱮᱨ ᱨᱮᱦᱚᱸ ᱠᱤᱱᱛᱩ ᱟᱵᱚᱣᱟᱜ ᱡᱟᱦᱟᱸ ᱪᱤᱠᱟᱹᱭ ᱦᱩᱭᱩᱜᱼᱟ, ᱚᱱᱟ ᱠᱚ ᱪᱤᱠᱟᱹᱭ ᱦᱩᱭᱩᱜᱼᱟ, ᱞᱟᱦᱟᱱᱛᱤ ᱤᱫᱤ ᱦᱩᱭᱩᱜ ᱛᱟᱵᱚᱱᱟ ᱟᱨ ᱚᱱᱟ ᱠᱚ ᱨᱮᱱᱟᱜ ᱪᱮᱥᱴᱟ ᱪᱟᱞᱟᱣ ᱤᱫᱤ ᱦᱩᱭᱩᱜᱼᱟ᱾ ᱛᱟᱨᱯᱚᱨᱮ ᱦᱩᱭᱩᱜ ᱠᱟᱱᱟ ᱢᱳᱣᱠᱷᱤᱠ ᱳᱭᱛᱤᱦᱡᱽᱡᱚ ᱞᱤᱯᱤᱵᱚᱫᱽᱫᱷᱚ ᱠᱚᱨᱟᱨ ᱠᱟᱡᱽ ᱪᱚᱞᱪᱷᱮ᱾ ᱟᱵᱚᱣᱟᱜ ᱡᱟᱦᱟᱸ ᱚᱱᱮ ᱞᱟᱹᱭ ᱠᱮᱫ ᱡᱮ ᱚᱱᱟ ᱠᱚ ᱪᱤᱠᱟᱹᱭᱮᱫᱟ, ᱨᱟᱠᱷᱟ ᱫᱚᱦᱚ ᱨᱮᱱᱟᱜ ᱮᱵᱚᱝ ᱚᱞᱪᱤᱠᱤ ᱞᱤᱯᱤᱛᱮ ᱜᱨᱚᱱᱛᱷᱚ ᱯᱨᱚᱠᱟᱥ ᱵᱟᱲᱪᱷᱮ᱾ ᱟᱨ ᱢᱤᱫᱴᱟᱝ ᱡᱟᱦᱟᱸ ᱫᱚ ᱞᱟᱹᱭ ᱦᱩᱭᱱᱟ ᱡᱮ ᱥᱟᱱᱛᱟᱞᱤ ᱯᱟᱹᱨᱥᱤ ᱛᱮ ᱱᱤᱛᱚᱜ ᱡᱟᱦᱟᱸ ᱵᱤᱵᱷᱤᱱᱱᱚ ᱯᱩᱛᱷᱤ ᱯᱟᱛᱷᱟᱢ, ᱡᱟᱦᱟᱸ ᱜᱮ ᱩᱪᱷᱟᱹᱱᱚᱜ ᱠᱟᱱᱟ ᱥᱮ ᱪᱷᱟᱯᱟ ᱥᱚᱫᱚᱨᱚᱜ ᱠᱟᱱᱟ, ᱚᱱᱟᱜᱮ ᱥᱟᱱᱟᱢᱟᱜ ᱜᱮ ᱠᱤᱱᱛᱩ ᱚᱞᱪᱤᱠᱤ ᱞᱤᱯᱤ ᱛᱮ ᱦᱩᱭ ᱞᱮᱱᱠᱷᱟᱱ ᱮᱵᱚᱝ ᱱᱟᱯᱟᱭᱚᱜᱼᱟ, ᱦᱮᱸᱥᱮ᱾ ᱛᱚ ᱚᱱᱟ ᱯᱚᱨᱮ ᱢᱩᱪᱟᱹᱫ ᱨᱮ ᱱᱚᱰᱮ ᱪᱮᱫ ᱵᱚᱱ ᱞᱟᱹᱭᱟ, ᱡᱮ ᱢᱩᱪᱟᱹᱫ ᱨᱮ ᱪᱮᱫ ᱧᱟᱢᱚᱜ ᱠᱟᱱᱟ, ᱡᱮ ᱪᱮᱫ ᱞᱟᱹᱭᱫᱟᱭ ᱡᱮ ᱥᱟᱶᱛᱟᱞᱤ ᱞᱳᱠ ᱥᱟᱦᱤᱛᱛᱚ ᱠᱮᱵᱚᱞ ᱥᱟᱶᱛᱟᱞ ᱡᱚᱱᱚᱜᱳᱥᱴᱷᱤᱨ ᱥᱟᱝᱥᱠᱨᱤᱛᱤᱠ ᱯᱚᱨᱤᱪᱚᱭᱮᱨ ᱫᱷᱟᱨᱚᱠ ᱱᱚᱭ, ᱵᱷᱟᱨᱚᱛᱤᱭᱚ ᱩᱯᱚᱢᱚᱦᱟᱫᱮᱥᱮᱨ ᱢᱳᱣᱠᱷᱤᱠ ᱥᱟᱦᱤᱛᱛᱮᱨ ᱚᱢᱩᱞᱞᱚ ᱥᱚᱢᱯᱚᱫ᱾ এটি মানুষের প্রকৃতি নিবিড় জীবনবোধ, ঐতিহাসিক সংগ্রামের কাহিনী, সামাজিক বন্ধন এবং চিরন্তন মানবিক চেতনাকে ধারণ করে। সঠিকভাবে সংরক্ষণ ও গবেষণা করলে এই সাহিত্য বিশ্ব সাহিত্যের গুরুত্বপূর্ণ অধ্যায় হয়ে উঠবে। ᱦᱮᱸᱥᱮ? ᱛᱚ ᱱᱚᱣᱟ ᱫᱚ ᱠᱤᱱᱛᱩ ᱥᱟᱹᱨᱤ ᱠᱟᱛᱷᱟ ᱠᱟᱱ ᱜᱮᱭᱟ ᱡᱮ ᱢᱤᱫᱴᱟᱝ ᱯᱟᱹᱨᱥᱤ ᱛᱤᱱᱟᱹᱜ ᱜᱮᱢ ᱪᱟᱨᱪᱟᱣ ᱤᱫᱤᱭᱟ, ᱩᱱᱟᱹᱜ ᱜᱮ ᱚᱱᱟ ᱫᱚ ᱠᱤᱱᱛᱩ ᱦᱟᱨᱟ ᱪᱟᱞᱟᱜᱼᱟ, ᱦᱮᱸᱥᱮ? ᱡᱟᱦᱟᱱᱟᱜ ᱡᱤᱱᱤᱥ ᱜᱮ ᱡᱩᱫᱤ ᱟᱵᱚ ᱵᱚᱱ ᱪᱟᱨᱪᱟᱣ ᱤᱫᱤᱭᱟ, ᱠᱤᱱᱛᱩ ᱚᱱᱟ ᱫᱚ ᱠᱤᱱᱛᱩ ᱢᱟᱨᱟᱝ ᱠᱷᱚᱱ ᱢᱟᱨᱟᱝ ᱥᱮᱫ ᱜᱮ ᱪᱟᱞᱟᱜᱼᱟ, ᱦᱮᱸᱥᱮ? ᱦᱩᱰᱤᱧ ᱥᱮᱫ ᱫᱚ ᱵᱟᱝ᱾ ᱛᱚ ᱴᱷᱤᱠ ᱚᱱᱠᱟ ᱜᱮ ᱞᱟᱹᱭᱫᱟ ᱱᱚᱰᱮ ᱡᱟᱦᱟᱸ ᱩᱯᱚᱥᱚᱝᱦᱟᱨ ᱢᱩᱪᱟᱹᱫ ᱨᱮ ᱡᱟᱦᱟᱸ ᱵᱚᱱ ᱞᱟᱹᱭᱫᱟ, ᱢᱩᱪᱟᱹᱫ ᱯᱚᱭᱮᱱᱴ ᱮᱵᱚᱝ ᱩᱯᱚᱥᱚᱝᱦᱟᱨ ᱠᱟᱱᱟ, ᱞᱟᱹᱭᱫᱟ ᱥᱟᱱᱛᱟᱲᱤ ᱞᱳᱠ ᱥᱟᱦᱤᱛᱛᱚ ᱠᱮᱵᱚᱞ ᱥᱟᱶᱛᱟ ᱡᱚᱱᱚᱜᱳᱥᱴᱷᱤᱨ ᱢᱚᱫᱽᱫᱷᱮ ᱥᱚᱝᱥᱠᱨᱤᱛᱤ ᱯᱚᱨᱤᱪᱟᱭᱚᱠ ᱫᱷᱟᱨᱚᱠ ᱱᱚᱭ᱾ ᱦᱮᱸ, ᱱᱚᱣᱟ ᱫᱚ ᱠᱤᱱᱛᱩ ᱥᱟᱹᱨᱤ ᱠᱟᱛᱷᱟ ᱠᱟᱱᱟ᱾ ᱥᱟᱱᱛᱟᱲ ᱜᱳᱥᱴᱤ ᱢᱚᱫᱽᱫᱷᱮ ᱨᱮᱜᱮ ᱛᱟᱦᱮᱱᱟ, ᱚᱱᱟ ᱫᱚ ᱠᱟᱛᱷᱟ ᱫᱚ ᱵᱟᱝ ᱠᱟᱱᱟ᱾ ᱟᱨ ᱩᱱᱠᱩᱣᱟᱜ ᱜᱮ ᱱᱚᱣᱟ ᱵᱚᱦᱚᱱᱟ ᱫᱚ ᱵᱟᱝ, ᱚᱱᱟ ᱫᱚ ᱠᱤᱱᱛᱩ ᱟᱵᱚ ᱞᱮᱠᱟᱱ ᱡᱟᱦᱟᱸᱭ ᱟᱫᱚ ᱟᱹᱫᱤᱵᱟᱹᱥᱤ ᱢᱮᱱᱟᱜ ᱟᱠᱟᱫ ᱠᱚ, ᱩᱱᱠᱩᱣᱟᱜ ᱦᱚᱸ ᱮᱸᱰᱮᱠᱷᱟᱱ ᱢᱤᱫᱴᱟᱝ ᱪᱮᱫ ᱢᱮᱱᱟᱜᱼᱟ ᱡᱮ ᱩᱱᱠᱩ ᱟᱠᱚᱣᱟᱜ ᱟᱭᱰᱮᱱᱴᱤᱴᱤ ᱠᱚ ᱪᱤᱠᱟᱹ ᱫᱟᱲᱮᱭᱟᱜᱼᱟ᱾ ᱟᱵᱚᱣᱟᱜ ᱡᱟᱦᱟᱸ ᱞᱮᱠᱟᱛᱮ ᱱᱤᱛᱚᱜ ᱞᱟᱦᱟᱱᱛᱤ ᱰᱟᱦᱟᱨ ᱠᱟᱱᱟ, ᱟᱵᱚ ᱵᱟᱫᱮ ᱡᱟᱦᱟᱸᱭ ᱟᱨᱚ ᱢᱮᱱᱟᱜ ᱟᱠᱟᱫ ᱠᱚᱣᱟ, ᱩᱱᱠᱩ ᱠᱤᱱᱛᱩ ᱚᱱᱟ ᱰᱟᱦᱟᱨ ᱛᱮᱠᱚ ᱛᱟᱲᱟᱢ ᱞᱮᱠᱷᱟᱱ ᱟᱠᱚᱣᱟᱜ ᱥᱟᱦᱤᱛᱛᱚ ᱥᱮ ᱟᱠᱚᱣᱟᱜ ᱡᱟᱹᱛᱤ ᱥᱚᱛᱛᱟ ᱚᱱᱟ ᱠᱚ ᱪᱤᱠᱟᱹ ᱫᱟᱲᱮᱭᱟᱜᱼᱟ, ᱡᱤᱭᱟᱹᱲ ᱫᱚᱦᱚ ᱫᱟᱲᱮᱭᱟᱜᱼᱟ᱾ হ্যাঁ, ভারতীয় উপমহাদেশের মৌখিক সাহিত্যের অমূল্য সম্পদ। এটি মানুষের প্রকৃতি নিবিড় জীবনবোধ, ঐতিহাসিক সংগ্রামের কাহিনী, ᱡᱟᱦᱟᱸ ᱠᱚ ᱱᱚᱣᱟ ᱠᱚᱵᱚᱱ ᱵᱟᱰᱟᱭ ᱫᱟᱲᱮᱭᱟᱜ ᱠᱟᱱᱟ᱾ ᱦᱮᱸ, চিরন্তন মানবিক চেতনাকে ধারণ করে᱾ ᱱᱚᱣᱟ ᱠᱚ ᱡᱩᱫᱤ ᱥᱚᱴᱷᱤᱠ ᱵᱷᱟᱵᱮ ᱵᱚᱱ ᱨᱟᱠᱷᱟ ᱫᱚᱦᱚᱭᱟ ᱥᱮᱵᱚᱱ ᱚᱱᱟ ᱤᱫᱤ ᱠᱟᱛᱮ ᱵᱚᱱ ᱠᱷᱚᱸᱫᱽᱨᱚᱝ ᱥᱮᱵᱚᱱ ᱜᱚᱵᱮᱥᱚᱱᱟ ᱤᱫᱤᱭᱟ, ᱛᱟᱦᱚᱞᱮ ᱱᱚᱣᱟ ᱥᱟᱶᱦᱮᱫ, ᱟᱵᱚᱣᱟᱜ ᱡᱟᱦᱟᱸ ᱥᱟᱶᱦᱮᱫ ᱠᱟᱱᱟ, ᱚᱱᱟ ᱦᱚᱸ ᱠᱤᱱᱛᱩ ᱟᱹᱰᱤ ᱜᱩᱨᱩᱛᱛᱚᱯᱩᱨᱱᱚ ᱥᱮ ᱮᱱᱮᱢᱟᱱᱟᱜ ᱦᱩᱭ ᱫᱟᱲᱮᱭᱟᱜᱼᱟ, ᱦᱮᱸ ᱥᱮ? ᱛᱚ ᱚᱱᱟ ᱞᱮᱠᱟᱛᱮ ᱟᱵᱚ ᱱᱤᱛᱚᱜ ᱡᱟᱦᱟᱸᱭ ᱡᱩᱣᱟᱹᱱ ᱯᱟᱹᱴᱷᱩᱣᱟᱹ ᱠᱚ ᱢᱮᱱᱟᱜ ᱟᱠᱟᱫ ᱠᱚᱣᱟ, ᱥᱟᱶᱛᱮ ᱱᱤᱛᱚᱜ ᱡᱟᱦᱟᱸ ᱡᱩᱣᱟᱹᱱ ᱯᱟᱹᱴᱷᱩᱣᱟᱹ ᱚᱱᱚᱞᱤᱭᱟᱹ, ᱚᱱᱚᱲᱦᱤᱭᱟᱹ ᱠᱚ ᱥᱮ ᱜᱟᱢᱟᱢᱤᱭᱟᱹ ᱠᱚ ᱡᱟᱦᱟᱸᱭ ᱠᱚ ᱢᱮᱱᱟᱜ ᱟᱠᱟᱫ ᱛᱟᱵᱚᱱᱟ, ᱚᱱᱟ ᱞᱮᱠᱟᱛᱮ ᱟᱵᱚ ᱥᱟᱱᱟᱢ ᱠᱚᱵᱚᱱ ᱠᱩᱨᱩᱢᱩᱴᱩᱭ ᱢᱟ ᱟᱵᱚᱣᱟᱜ ᱱᱚᱣᱟ ᱡᱟᱦᱟᱸ ᱥᱟᱱᱛᱟᱲᱤ ᱥᱟᱶᱦᱮᱫ ᱦᱟᱨᱟ ᱵᱩᱨᱩᱭ ᱨᱮ ᱮᱵᱚᱝ ᱞᱟᱦᱟᱱᱛᱤ ᱰᱟᱦᱟᱨ ᱥᱮᱫ ᱰᱟᱨᱦᱟᱣ ᱤᱫᱤ ᱨᱮ᱾ ᱛᱚ ᱱᱚᱣᱟ ᱛᱮᱦᱮᱧ ᱛᱟᱦᱮᱸ ᱠᱟᱱᱟ᱾ ᱛᱚ ᱟᱨ ᱢᱤᱫᱴᱟᱝ ᱱᱚᱰᱮ ᱠᱟᱛᱷᱟᱧ ᱩᱪᱷᱟᱹᱱᱮᱫ ᱛᱟᱵᱚᱱᱟ, ᱥᱮᱧ ᱞᱟᱹᱭᱫᱟ ᱡᱮ ᱱᱚᱣᱟ ᱡᱟᱦᱟᱸ ᱠᱟᱱᱟ, ᱡᱮ ᱱᱚᱣᱟ ᱫᱚ ᱡᱟᱦᱟᱸ ᱮᱢ ᱦᱩᱭ ᱠᱟᱱᱟ, ᱡᱟᱦᱟᱸ ᱫᱚ ᱢᱮᱱᱟᱜ ᱟᱠᱟᱫᱟ ᱛᱷᱟᱢᱵᱱᱮᱞ ᱨᱮ, ᱡᱮ WBSSC 2025 ᱮᱵᱚᱝ GTMCCE, ᱢᱮᱱᱫᱚ ᱡᱷᱟᱲᱠᱷᱚᱸᱰ SSC ᱡᱟᱦᱟᱸ ᱦᱩᱭᱩᱜ ᱠᱟᱱᱟ, ᱱᱚᱣᱟ ᱵᱟᱱᱟᱨ ᱥᱤᱞᱮᱵᱟᱥ ᱪᱮᱛᱟᱱ ᱨᱮᱜᱮ ᱱᱚᱣᱟ ᱵᱷᱤᱰᱤᱭᱳ ᱫᱚ ᱠᱟᱱᱟ᱾ ᱮᱵᱚᱝ ᱵᱟᱱᱟᱨ ᱥᱤᱞᱮᱵᱟᱥ ᱡᱮᱦᱮᱛᱩ ᱥᱟᱱᱛᱟᱲᱤ ᱥᱟᱵᱡᱮᱠᱴ ᱠᱟᱱᱟ, ᱱᱚᱣᱟ ᱫᱚ ᱟᱹᱰᱤ ᱮᱱᱮᱢᱟᱱᱟᱜ ᱴᱚᱯᱤᱠ ᱠᱟᱱᱟ, ᱦᱮᱸ ᱥᱮ? ᱟᱨ ᱱᱚᱣᱟ ᱤᱭᱩᱴᱩᱵᱽ ᱯᱟᱦᱴᱟ ᱠᱷᱚᱱᱟᱜ ᱜᱮ ᱡᱟᱦᱟᱸ ᱯᱮ ᱧᱮᱞ ᱟᱠᱟᱫᱟ ᱡᱮ ᱳᱭᱮᱥᱴ ᱵᱮᱝᱜᱚᱞ ᱨᱮ ᱡᱟᱦᱟᱸ SSC, ᱚᱱᱟ ᱞᱟᱹᱜᱤᱫ ᱛᱮᱦᱚᱸ ᱚᱱᱞᱟᱭᱤᱱ ᱠᱞᱟᱥ ᱪᱟᱞᱟᱜ ᱠᱟᱱᱟ᱾ ᱟᱨ ᱱᱚᱣᱟ ᱡᱷᱟᱲᱠᱷᱚᱸᱰ SSC ᱞᱟᱹᱜᱤᱫ ᱦᱚᱸ ᱡᱟᱦᱟᱸ, ᱚᱱᱟ ᱨᱮᱱᱟᱜ ᱦᱚᱸ ᱵᱮᱪ ᱮᱛᱚᱦᱚᱵᱚᱜ ᱠᱟᱱᱟ᱾ ᱡᱟᱦᱟᱸᱭ ᱠᱚ ᱡᱩᱫᱤ ᱟᱯᱮ ᱚᱱᱞᱟᱭᱤᱱ ᱛᱮ ᱥᱮ ᱱᱳᱴᱥ ᱡᱩᱫᱤ ᱞᱟᱹᱠᱛᱤ ᱢᱮᱱᱟᱜ ᱛᱟᱯᱮᱭᱟ, ᱮᱸᱰᱮᱠᱷᱟᱱ ᱡᱟᱦᱟᱸ ᱦᱳᱣᱟᱴᱥᱮᱯ ᱱᱟᱢᱵᱟᱨ ᱥᱮ ᱠᱚᱞ ᱠᱚᱱᱴᱟᱠᱴ ᱱᱟᱢᱵᱟᱨ ᱦᱮᱱᱟᱜ ᱟᱠᱟᱫᱟ, ᱚᱱᱟ ᱛᱟᱞᱟᱛᱮ ᱟᱯᱮ ᱡᱳᱜᱟᱡᱳᱜᱽ ᱛᱟᱵᱚᱱ ᱯᱮ᱾ ᱟᱨ ᱱᱚᱝᱠᱟᱱᱟᱜ ᱟᱭᱢᱟ ᱥᱟᱛᱟᱢ ᱟᱵᱚᱣᱟᱜ ᱡᱟᱦᱟᱸ ᱥᱟᱱᱛᱟᱲᱤ ᱥᱟᱶᱦᱮᱫ ᱨᱮᱱᱟᱜ, ᱦᱮᱸ, ᱚᱱᱟ ᱠᱚ ᱤᱫᱤ ᱠᱟᱛᱮ ᱱᱚᱣᱟ ᱤᱭᱩᱴᱩᱵᱽ ᱪᱮᱱᱮᱞ ᱨᱮ ᱵᱷᱤᱰᱤᱭᱳ ᱧᱮᱞ ᱛᱟᱵᱚᱱ ᱯᱮ᱾ ᱡᱟᱦᱟᱸᱭ ᱠᱚ ᱟᱹᱣᱨᱤ ᱯᱮ ᱥᱟᱵᱥᱠᱨᱟᱭᱤᱵᱽ ᱛᱟᱵᱚᱱᱟ, ᱥᱟᱵᱥᱠᱨᱟᱭᱤᱵᱽ ᱛᱟᱵᱚᱱ ᱯᱮ᱾ ᱟᱨ ᱱᱚᱣᱟ ᱡᱟᱦᱟᱸ ᱪᱮᱱᱮᱞ ᱨᱮᱱᱟᱜ ᱜᱨᱳ ᱞᱟᱹᱜᱤᱫ ᱛᱮ ᱟᱯᱮ ᱠᱚᱴᱷᱮᱱ ᱠᱷᱚᱱ ᱥᱟᱯᱳᱨᱴᱤᱝ ᱠᱷᱚᱡᱚᱜ ᱠᱟᱱᱟ᱾ ᱦᱮᱸ, ᱱᱚᱝᱠᱟᱱᱟᱜ ᱟᱯᱮ ᱠᱚ ᱟᱭᱢᱟ ᱥᱟᱛᱟᱢ ᱠᱚ ᱵᱟᱰᱟᱭ ᱦᱚᱪᱚ ᱯᱮᱭᱟ ᱥᱮ ᱱᱚᱝᱠᱟᱱᱟᱜ ᱵᱷᱤᱰᱤᱭᱳ ᱟᱯᱮ ᱠᱚᱴᱷᱮᱱᱤᱧ ᱟᱹᱜᱩᱭᱟ, ᱡᱟᱦᱟᱸ ᱫᱚ ᱟᱯᱮᱭᱟᱜ ᱠᱟᱹᱢᱤ ᱨᱮ ᱞᱟᱜᱟᱜ ᱢᱟ, ᱦᱮᱸ ᱥᱮ᱾ ᱟᱨ ᱯᱚᱨᱚᱵᱚᱨᱛᱤ ᱠᱷᱮᱛᱨᱮ ᱱᱚᱝᱠᱟᱱᱟᱜ ᱵᱷᱤᱰᱤᱭᱳ ᱦᱤᱡᱩᱜᱼᱟ ᱟᱯᱮ ᱞᱟᱹᱜᱤᱫ ᱛᱮ᱾ ᱛᱮᱦᱮᱧ ᱫᱚ ᱢᱟ ᱮᱱᱠᱷᱟᱱ ᱱᱚᱰᱮ ᱜᱤᱧ ᱢᱩᱪᱟᱹᱫ ᱫᱟ᱾ ᱛᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱦᱮᱸ ᱥᱮ᱾ ᱢᱟ ᱮᱱᱠᱷᱟᱱ ᱱᱤᱛᱚᱜ ᱞᱮᱠᱟ ᱫᱚ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱟᱨᱚ ᱜᱟᱯᱟ ᱱᱚᱝᱠᱟᱱ ᱴᱟᱭᱤᱢ᱾